ᱛᱚ ᱟᱵᱚ ᱚᱱᱟ ᱠᱚᱜᱮ ᱵᱚ ᱪᱮᱞᱮᱧᱡᱽ ᱮᱫᱟ ᱵᱚ᱾ ᱟᱨ ᱟᱵᱚᱣᱟᱜ ᱠᱟᱹᱢᱤ ᱜᱮ ᱠᱟᱱᱟ ᱚᱱᱟ, ᱡᱮ ᱚᱱᱟ ᱛᱟᱭᱚᱢ ᱨᱮ ᱪᱮᱫ ᱢᱮᱱᱟᱜᱼᱟ, ᱪᱤᱠᱟᱹᱛᱮ ᱚᱱᱟ ᱜᱷᱚᱴᱚᱱᱟ ᱦᱩᱭᱩᱜ ᱠᱟᱱᱟ᱾ ᱦᱮᱸ, ᱮᱠᱵᱟᱨᱮᱧ ᱢᱟᱱᱟᱜ ᱠᱟᱱᱟ, ᱟᱹᱰᱤ ᱜᱟᱱ ᱴᱮᱠᱱᱤᱠ ᱨᱮᱱᱟᱜ, ᱟᱹᱰᱤ ᱜᱟᱱ ᱚᱱᱠᱟᱱᱟᱜ ᱠᱟᱛᱷᱟ ᱨᱮᱱᱟᱜ ᱦᱚᱭᱛᱳ ᱟᱵᱚ ᱴᱮᱠᱱᱤᱠ ᱱᱤᱛ ᱦᱚᱸ ᱟᱹᱣᱨᱤ ᱵᱚ ᱯᱟᱸᱡᱟ ᱧᱟᱢᱟ᱾ ᱛᱚ ᱢᱚᱴᱟᱢᱩᱴᱤ ᱡᱟᱦᱟᱸ ᱠᱚ ᱩᱫᱩᱜᱟ, ᱚᱱᱟ ᱨᱮᱱᱟᱜ ᱫᱚ ᱟᱵᱚ ᱵᱚ ᱮᱠᱥᱯᱞᱮᱱ ᱟᱠᱟᱫ ᱪᱮ ᱚᱱᱟ ᱨᱮᱱᱟᱜ ᱴᱮᱠᱱᱤᱠ ᱟᱵᱚ ᱵᱚ ᱵᱟᱲᱟᱭ ᱛᱤᱭᱳᱜ ᱟᱠᱟᱫ᱾ ᱡᱮᱢᱚᱱ ᱥᱮᱸᱜᱮᱞ ᱨᱮ ᱛᱟᱲᱟᱢ ᱯᱟᱨᱚᱢᱚᱜ, ᱟᱢ ᱦᱚᱸᱧ ᱛᱟᱲᱟᱢ ᱯᱟᱨᱚᱢ ᱦᱚᱪᱚ ᱫᱟᱲᱮᱭᱟᱢᱟ᱾ ᱡᱟᱦᱟᱸ ᱞᱮᱠᱟ ᱫᱷᱟᱨᱢᱤᱠ ᱦᱚᱲ ᱠᱚ ᱯᱟᱨᱚᱢ᱾ ᱦᱮᱸ ᱜᱚᱝᱠᱮ, ᱱᱚᱣᱟ ᱵᱚᱸᱜᱟ ᱵᱩᱨᱩ ᱛᱚ ᱦᱟᱸᱜ ᱧᱮᱞ ᱫᱟᱲᱮᱭᱟᱠᱚ ᱪᱚ ᱵᱟᱝ ᱪᱚ, ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱯᱨᱚᱢᱟᱱ ᱫᱚ ᱪᱮᱫ ᱞᱮᱠᱟ ᱠᱟᱛᱮ ᱵᱮᱱ, ᱡᱩᱫᱤ ᱥᱟᱵ ᱠᱟᱜ ᱢᱮ ᱵᱚᱸᱜᱟ ᱵᱩᱨᱩ ᱛᱮᱫᱚ ᱵᱟᱝ, ᱮᱴᱟᱜ ᱠᱤᱪᱷᱩ ᱛᱮ ᱯᱨᱚᱢᱟᱱ ᱩᱫᱩᱜ ᱥᱟᱱᱟᱭᱮᱫ ᱠᱚᱣᱟ ᱡᱟᱦᱟᱸᱭ ᱦᱚᱲ ᱜᱮ, ᱪᱮᱫ ᱞᱮᱠᱟ ᱠᱟᱛᱮ ᱩᱫᱩᱜ ᱫᱟᱲᱮᱭᱟᱵᱮᱱᱟ? ᱤᱧ ᱢᱮᱱᱫᱟ, ᱟᱡ ᱡᱟᱦᱟᱸᱴᱟᱜ ᱜᱮ ᱩᱫᱩᱜᱟ, ᱚᱱᱟ ᱡᱩᱫᱤ ᱤᱧ ᱵᱟᱹᱧ ᱥᱟᱵ ᱫᱟᱲᱮᱭᱟᱫᱟ, ᱦᱮᱸ ᱥᱮ, ᱛᱚ ᱟᱡ ᱡᱤᱛᱠᱟᱹᱨ ᱮᱱᱟ᱾ ᱚ, ᱢᱟᱱᱮ ᱡᱩᱫᱤ ᱵᱟᱭ ᱥᱟᱵ ᱫᱟᱲᱮᱭᱟᱫᱟ, ᱢᱟᱱᱮ ᱟᱵᱮᱱ ᱡᱩᱫᱤ ᱵᱟᱵᱮᱱ ᱥᱟᱵ ᱫᱟᱲᱮᱭᱟᱫᱟ, ᱦᱮᱸ ᱥᱮ? ᱮᱠᱟᱞ, ᱛᱟᱦᱞᱮ ᱟᱡ ᱡᱤᱛᱠᱟᱹᱨ ᱮᱱᱟᱭ᱾ ᱤᱧ ᱮᱠᱥᱯᱳᱡᱽ ᱮᱱᱟ᱾ ᱢᱟᱱᱮ ᱡᱟᱦᱟᱸ ᱞᱮᱠᱟ ᱜᱮ ᱩᱫᱩᱜ ᱠᱮᱫ, ᱠᱤᱱᱛᱩ ᱵᱟᱵᱮᱱ ᱥᱟᱵ ᱫᱟᱲᱮᱭᱟᱜ ᱢᱟᱱᱮ ᱡᱮᱢᱚᱱ, ᱥᱮ? ᱵᱟ, ᱟᱭᱟᱜ ᱴᱮᱠᱱᱤᱠ ᱜᱮ ᱵᱟᱹᱧ ᱥᱟᱵ ᱫᱟᱲᱮᱭᱟᱫᱟ, ᱥᱮ ᱟᱭᱟᱜ ᱪᱮᱫ ᱚᱱᱟ ᱛᱟᱭᱚᱢ ᱨᱮ ᱪᱮᱫ ᱪᱤᱠᱟᱹ ᱠᱮᱜᱼᱟ, ᱵᱟᱭ ᱪᱤᱠᱟᱹ ᱠᱮᱜᱼᱟ, ᱵᱚᱸᱜᱟ ᱫᱟᱲᱮ ᱛᱮ ᱠᱚᱨᱟᱣ ᱠᱮᱜᱼᱟ ᱥᱮ ᱥᱟᱭᱮᱱᱥ ᱛᱮ ᱠᱚᱨᱟᱣ ᱠᱮᱜᱼᱟ, ᱡᱩᱫᱤ ᱚᱠᱟᱴᱟᱜ ᱜᱮ ᱵᱟᱹᱧ ᱥᱟᱵ ᱫᱟᱲᱮᱭᱟᱫᱟ, ᱛᱚ ᱟᱡ ᱡᱤᱛᱠᱟᱹᱨ ᱮᱱᱟᱭ᱾ ᱥᱟᱹᱨᱤᱜᱮ ᱦᱟᱦᱟᱲᱟ᱾ ᱢᱤᱫᱴᱮᱱ ᱦᱚᱲᱮ ᱞᱟᱹᱭ ᱠᱮᱫᱟ ᱡᱮ ᱤᱧ ᱱᱚᱣᱟ ᱫᱟᱜ ᱨᱮ ᱢᱚᱱᱛᱨᱚᱧ ᱨᱚᱲᱟ ᱟᱨᱤᱧ ᱫᱟᱹᱲ ᱯᱟᱨᱚᱢᱚᱜᱼᱟ, ᱵᱟᱹᱧ ᱰᱩᱵᱩᱡᱚᱜᱼᱟ᱾ ᱟᱨ ᱤᱧ ᱚᱱᱟ ᱨᱮᱱᱟᱜ ᱤᱧ ᱴᱷᱮᱱ ᱞᱚᱡᱤᱠ ᱜᱮ ᱵᱟᱹᱱᱩᱜ ᱠᱟᱜᱼᱟ, ᱤᱧᱟᱹᱜ ᱚᱱᱟ ᱴᱷᱮᱱ ᱪᱮᱫ ᱦᱚᱸ ᱥᱟᱭᱮᱱᱥ ᱨᱮᱱᱟᱜ ᱪᱮᱫ ᱦᱚᱸ ᱮᱠᱴᱩ ᱵᱟᱲᱟᱭ ᱜᱮ ᱵᱟᱹᱱᱩᱜᱼᱟ ᱡᱮ ᱪᱤᱠᱟᱹᱛᱮ ᱥᱚᱢᱵᱷᱚᱵᱟ ᱚᱱᱟ᱾ ᱢᱤᱫ ᱦᱚᱲ ᱢᱚᱱᱛᱨᱚᱭ ᱯᱟᱲᱦᱟᱣ ᱠᱮᱫᱟ, ᱫᱟᱹᱲ ᱛᱟᱵ ᱮᱱᱟᱭ᱾ ᱚᱱᱟ ᱫᱚ ᱦᱟᱦᱟᱲᱟᱜ ᱠᱟᱱᱟ᱾ ᱢᱤᱫ ᱦᱚᱲᱮ ᱞᱟᱹᱭᱫᱟ, "ᱨᱚᱵᱤᱱ ᱫᱟ, ᱤᱧ ᱢᱚᱱᱛᱨᱚᱧ ᱯᱟᱲᱦᱟᱣᱟ ᱟᱨᱤᱧ ᱚᱴᱟᱝᱚᱜᱼᱟ, ᱥᱤᱫᱷᱟᱹᱧ ᱚᱴᱟᱝᱚᱜᱼᱟ᱾" ᱮᱵᱟᱨᱮ ᱚᱴᱟᱝ ᱮᱱᱟ ᱪᱮᱫ ᱠᱷᱟᱹᱛᱤᱨ ᱛᱮ, ᱚᱱᱟ ᱡᱩᱫᱤ ᱤᱧ ᱵᱟᱹᱧ ᱥᱟᱵ ᱫᱟᱲᱮᱭᱟᱫᱟ, ᱛᱟᱦᱞᱮ ᱟᱡ ᱮ ᱡᱤᱛᱠᱟᱹᱨ ᱮᱱᱟ, ᱤᱧᱤᱧ ᱮᱠᱥᱯᱳᱡᱽ ᱦᱚᱪᱚᱭᱮᱱᱟ᱾ ᱟᱨ ᱡᱟᱦᱟᱸᱭ ᱠᱚ ᱢᱮᱱᱟ ᱡᱮ ᱚᱡᱷᱟ ᱠᱚ, ᱞᱟᱹᱭᱟ ᱠᱚ ᱡᱮ ᱛᱤᱧ ᱥᱟᱞᱟᱜ ᱪᱟᱞᱟᱜ ᱢᱮ ᱫᱮᱞᱟ ᱫᱮᱞᱟ, ᱢᱟᱱᱮ ᱢᱤᱫᱴᱮᱱ ᱚᱱᱠᱟ ᱞᱟᱹᱭᱮᱫ ᱛᱟᱦᱮᱸᱫ ᱠᱚ ᱡᱮ ᱚᱱᱠᱟ ᱵᱟᱝ ᱠᱚ ᱯᱟᱹᱛᱭᱟᱹᱜ ᱛᱮ ᱢᱤᱫᱴᱮᱱ ᱦᱚᱲ᱾ ᱟᱨ ᱛᱟᱦᱞᱮ ᱤᱫᱤ ᱟᱠᱟᱫ ᱠᱚ ᱢᱤᱫᱴᱮᱱ ᱚᱡᱷᱟ, ᱟᱨ ᱚᱱᱠᱟ ᱠᱚ ᱩᱰᱩᱠᱚᱜ ᱠᱟᱱᱟ ᱠᱚ ᱧᱩᱛ ᱵᱮᱲᱟ᱾ ᱟᱨ ᱜᱩᱱᱰᱤ ᱠᱟᱛᱮ ᱮᱥᱮᱫ ᱠᱟᱜ ᱠᱤᱱᱟᱹ, ᱞᱟᱹᱭᱫᱟᱭ ᱡᱮ ᱟᱞᱚᱯᱮ ᱩᱰᱩᱠᱚᱜᱼᱟ ᱚᱱᱟ ᱜᱩᱱᱰᱤ ᱠᱷᱚᱱ᱾ ᱵᱚᱛᱚᱨ ᱠᱟᱱᱟ ᱠᱚ ᱛᱚᱠᱷᱚᱱ ᱫᱚ, ᱟᱫᱚ ᱠᱚ ᱠᱩᱞᱤ ᱠᱟᱫᱟ, ᱦᱮᱸ, ᱢᱮᱱᱟᱜ ᱠᱚᱜᱮᱭᱟ᱾ ᱚᱱᱟ ᱠᱚᱫᱚ ᱟᱸᱡᱚᱢ ᱦᱩᱭ ᱠᱟᱱᱟ, ᱥᱟᱹᱨᱤ ᱠᱟᱱᱟ ᱥᱮ ᱵᱟᱝ ᱠᱟᱱᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱱᱚᱣᱟ ᱛᱟᱭᱚᱢ ᱨᱮᱦᱚᱸ ᱥᱟᱭᱮᱱᱥ ᱢᱮᱱᱟᱜ ᱟᱠᱟᱫᱟ᱾ ᱚᱱᱠᱟᱱ, ᱦᱮᱸ? ᱚᱱᱟ ᱵᱷᱤᱛᱤᱨ ᱨᱮ ᱥᱟᱭᱮᱱᱥ ᱢᱮᱱᱟᱜᱼᱟ᱾ ᱦᱮᱸ, ᱦᱳᱭ᱾ ᱦᱮᱸ᱾ ᱪᱮᱫ ᱦᱚᱸ ᱵᱚᱸᱜᱟ ᱫᱟᱲᱮ ᱵᱟᱹᱱᱩᱜᱼᱟ ᱚᱱᱟ ᱨᱮ᱾ ᱱᱟᱥᱮ ᱢᱤᱫᱴᱮᱱ ᱛᱩᱲᱤ ᱩᱱᱟᱹᱜ ᱦᱚᱸ ᱵᱚᱸᱜᱟ ᱫᱟᱲᱮ ᱵᱟᱹᱱᱩᱜᱼᱟ᱾ ᱢᱟᱥᱮ? ᱟᱨᱮ, ᱟᱢ ᱦᱤᱡᱩᱜ ᱛᱟᱞᱟᱝ ᱢᱮᱥᱮ, ᱤᱧ ᱞᱟᱹᱭᱟᱢ ᱠᱟᱱᱟ ᱛᱚ᱾ ᱟᱢ ᱢᱤᱫᱴᱮᱱ ᱠᱚᱞᱚᱢ ᱰᱚᱜᱽ ᱨᱮ, ᱴᱷᱤᱠ ᱜᱮᱭᱟ, ᱤᱧ ᱞᱟᱹᱭᱟᱢ ᱠᱟᱱᱟ᱾ ᱢᱤᱫᱴᱮᱱ ᱠᱚᱞᱚᱢ ᱰᱚᱜᱽ ᱨᱮ ᱢᱤᱫᱴᱮᱱ ᱥᱩᱛᱟᱹᱢᱤᱧ ᱛᱚᱞᱟ, ᱟᱨ ᱢᱤᱫᱴᱮᱱ ᱥᱩᱛᱟᱹᱢ, ᱚᱱᱟ ᱥᱩᱛᱟᱹᱢ ᱢᱩᱪᱟᱹᱫ ᱨᱮ ᱢᱤᱫᱴᱮᱱ ᱟᱝᱴᱤᱧ ᱛᱚᱞᱟ, ᱴᱷᱤᱠ ᱟᱪᱷᱮ? ᱟᱝᱴᱤ ᱵᱟᱝ, ᱢᱤᱫᱴᱮᱱ ᱫᱷᱤᱨᱤ ᱜᱤᱧ ᱛᱚᱞᱟ᱾ ᱟᱝᱴᱤ ᱫᱚ ᱪᱷᱚᱲᱚ, ᱟᱝᱴᱤ ᱫᱚ ᱯᱷᱮᱨ ᱚᱱᱫᱷᱵᱤᱥᱣᱟᱥ ᱦᱩᱭᱱᱟ, ᱦᱮᱸ ᱥᱮ? ᱪᱮᱫᱟᱜ ᱥᱮ ᱟᱵᱚᱨᱮᱱ ᱦᱚᱲ ᱟᱹᱰᱤ ᱡᱚᱞᱫᱤ ᱢᱟᱱᱮ ᱟᱸᱫᱷᱟ ᱯᱟᱹᱛᱭᱟᱹᱣ ᱡᱤᱱᱤᱥ ᱠᱚ ᱯᱟᱹᱛᱭᱟᱹᱣ ᱜᱚᱫᱚᱜᱼᱟ, ᱦᱮᱸ ᱥᱮ? ᱛᱚ ᱪᱷᱚᱲᱚ ᱚᱱᱟ ᱫᱚ, ᱢᱤᱫᱴᱮᱱ ᱫᱷᱤᱨᱤᱧ ᱛᱚᱞᱟ᱾ ᱟᱨ ᱠᱚᱞᱚᱢᱮᱢ ᱥᱟᱵ ᱠᱟᱜᱼᱟ, ᱞᱮᱸᱜᱟ ᱛᱤ ᱪᱟᱦᱮ ᱡᱚᱡᱚᱢ ᱛᱤ, ᱡᱟᱦᱟᱸᱴᱟᱜ ᱵᱮᱥᱮᱢ ᱵᱩᱡᱷᱟᱹᱣᱟ, ᱴᱷᱤᱠ ᱟᱪᱷᱮ? ᱤᱧ ᱡᱟᱦᱟᱸ ᱞᱮᱠᱟ ᱟᱢ ᱚᱰᱟᱨᱤᱧ ᱮᱢᱟᱢᱟ, ᱚᱱᱠᱟ ᱦᱤᱞᱟᱹᱜᱼᱟ᱾ ᱟᱢᱮᱢ ᱥᱟᱵ ᱠᱟᱜᱼᱟ, ᱤᱧ ᱫᱚ ᱵᱟᱹᱧ ᱪᱤᱠᱟᱹᱭᱟ, ᱤᱧ ᱠᱷᱚᱱᱤᱧ ᱨᱚᱲᱟ᱾ ᱦᱮᱸ, ᱤᱧ ᱡᱟᱦᱟᱸ ᱞᱮᱠᱟ ᱚᱰᱟᱨᱤᱧ ᱢᱮᱛᱟᱢᱟ, ᱤᱧ ᱢᱮᱱᱟ ᱡᱮ ᱨᱟᱣᱩᱱᱰ ᱛᱮ ᱟᱹᱪᱩᱨᱚᱜ ᱢᱟ, ᱚᱱᱟ ᱨᱟᱣᱩᱱᱰ᱾ ᱟᱢ ᱨᱩᱠᱟᱹᱣ ᱨᱮᱱᱟᱜ ᱫᱚᱢ ᱵᱟᱹᱱᱩᱜ ᱛᱟᱢᱟ ᱡᱮ ᱟᱢ ᱚᱱᱟᱢ ᱨᱩᱠᱟᱹᱣ ᱠᱟᱫᱟ᱾ ᱛᱟᱨ ᱢᱟᱱᱮ ᱪᱮᱫ ᱤᱧ ᱴᱷᱮᱱ ᱵᱚᱸᱜᱟ ᱫᱟᱲᱮ ᱢᱮᱱᱟᱜᱼᱟ? ᱥᱮ ᱵᱟᱠᱷᱮᱲ ᱨᱮ ᱵᱚᱸᱜᱟ ᱫᱟᱲᱮ ᱢᱮᱱᱟᱜᱼᱟ? ᱤᱧ ᱡᱩᱫᱤ ᱢᱮᱱᱟ ᱯᱩᱨᱩᱵ ᱯᱚᱥᱪᱤᱢ ᱦᱤᱞᱟᱹᱜᱼᱟ, ᱚᱱᱟ ᱛᱚ ᱦᱤᱞᱟᱹᱜᱼᱟ, ᱵᱟᱢ ᱨᱩᱠᱟᱹᱣ ᱫᱟᱲᱮᱭᱟᱜᱼᱟ ᱵᱟᱹᱵᱩ᱾ ᱛᱚ ᱱᱚᱣᱟ ᱨᱮ ᱥᱟᱭᱮᱱᱥ ᱢᱮᱱᱟᱜᱼᱟ᱾ ᱚᱱᱟ ᱦᱚᱸ ᱪᱮᱫ ᱥᱟᱭᱮᱱᱥ? ᱚᱱᱟ ᱦᱚᱸ, ᱚᱱᱟ ᱨᱮ ᱱᱤᱭᱩᱨᱳ ᱥᱟᱭᱮᱱᱥ ᱢᱮᱱᱟᱜᱼᱟ, ᱮᱴᱟᱜ ᱪᱮᱫ ᱜᱮ ᱵᱟᱝ ᱠᱟᱱᱟ᱾ ᱢᱚᱱᱳᱵᱤᱜᱽᱜᱟᱱ ᱢᱮᱱᱟᱜᱼᱟ, ᱱᱚᱣᱟ ᱨᱮ ᱢᱚᱱᱳᱵᱤᱜᱽᱜᱟᱱ ᱢᱮᱱᱟᱜᱼᱟ᱾ ᱛᱚ ᱚᱱᱟ ᱠᱚ ᱡᱚᱛᱚ ᱵᱩᱡᱽ ᱠᱟᱜ ᱵᱚ, ᱵᱤᱰᱟᱹᱣ ᱠᱟᱜ ᱵᱚ, ᱵᱟᱲᱟᱭᱟ ᱵᱚ, ᱧᱮᱞ ᱟᱠᱟᱫ ᱵᱚ᱾ ᱟᱨ ᱚᱱᱟ ᱠᱷᱟᱹᱛᱤᱨ ᱩᱱᱠᱩ ᱥᱟᱶᱛᱮ ᱟᱵᱚ ᱩᱱᱟᱹᱜ ᱢᱟᱨᱟᱝ ᱢᱟᱨᱟᱝ ᱚᱡᱷᱟ ᱥᱚᱠᱟ ᱡᱟᱱᱜᱩᱨᱩ ᱛᱟᱱᱛᱨᱤᱠ ᱱᱩᱠᱩ ᱥᱟᱶᱛᱮ ᱵᱚ ᱪᱮᱞᱮᱧᱡᱽ ᱫᱟᱲᱮᱭᱟᱜ ᱠᱟᱱᱟ᱾ ᱵᱤᱱᱟᱹ ᱤᱭᱟᱹᱛᱮ ᱟᱢ ᱵᱤᱧ ᱥᱟᱵ ᱮᱢ ᱪᱟᱞᱟᱜᱼᱟ, ᱦᱮᱸ ᱥᱮ, ᱵᱤᱱᱟᱹ ᱵᱟᱲᱟᱭ ᱛᱮ, ᱜᱮᱨ ᱦᱚᱪᱚᱜ ᱜᱮᱭᱟ᱾ ᱟᱪᱪᱷᱟ, ᱛᱟᱦᱞᱮ ᱚᱱᱠᱟ ᱢᱤᱫᱴᱮᱱ ᱠᱟᱛᱷᱟᱧ ᱞᱟᱹᱭᱟ, ᱟᱨᱚ ᱥᱤᱨᱤᱭᱟᱥ ᱫᱚ ᱟᱞᱚᱢ ᱦᱟᱛᱟᱣᱟ᱾ ᱵᱟᱝᱟ, ᱵᱟᱝᱟ, ᱟᱢ ᱞᱟᱹᱭ ᱛᱟᱞᱟᱝ ᱢᱮᱥᱮ᱾ ᱤᱧ ᱥᱤᱨᱤᱭᱟᱥ ᱫᱚ ᱪᱮᱫ ᱤᱧ ᱦᱟᱛᱟᱣᱟ, ᱢᱟ ᱞᱟᱹᱭ ᱢᱮ, ᱠᱳᱱᱳ ᱵᱟᱹᱵᱩ, ᱪᱮᱫ ᱤᱧ ᱦᱟᱛᱟᱣᱟ? ᱢᱩᱵᱷᱤ ᱠᱚ ᱥᱮ ᱠᱤᱪᱷᱩ ᱠᱤᱪᱷᱩ ᱜᱚᱞᱯᱚ ᱠᱚᱫᱚ ᱟᱸᱡᱚᱢ ᱦᱩᱭ ᱠᱟᱱᱟ ᱡᱮ, ᱢᱟᱱᱮ, ᱠᱤᱪᱷᱩ ᱠᱤᱪᱷᱩ ᱡᱤᱱᱤᱥ ᱨᱮ ᱢᱚᱱᱛᱨᱚ ᱯᱟᱲᱦᱟᱣ ᱛᱟᱦᱮᱱᱟ᱾ ᱚᱱᱟ ᱢᱚᱱᱛᱨᱚ, ᱚᱱᱟ ᱤᱭᱟᱹ ᱞᱮᱠᱷᱟᱱ, ᱚᱱᱠᱟ ᱞᱮᱠᱟ ᱡᱩᱫᱤᱢ ᱯᱟᱲᱦᱟᱣ ᱚᱱᱟ ᱵᱳᱭ, ᱚᱱᱟ ᱵᱳᱭ ᱯᱟᱲᱦᱟᱣ ᱞᱮᱠᱷᱟᱱ ᱜᱮ ᱡᱟᱦᱟᱱᱟᱜ ᱡᱟᱹᱫᱩ ᱦᱩᱭᱩᱜᱼᱟ᱾ ᱛᱚ ᱚᱱᱠᱟ ᱞᱮᱠᱟ ᱯᱟᱪᱮᱫ ᱚᱱᱟ ᱥᱟᱭᱮᱱᱥ ᱨᱮ ᱚᱱᱠᱟ ᱞᱮᱠᱟ ᱯᱟᱪᱮᱫ ᱠᱚ ᱚᱞ ᱠᱟᱛᱮ ᱠᱚ ᱫᱚᱦᱚ ᱟᱠᱟᱫ ᱡᱮ ᱱᱚᱝᱠᱟ ᱱᱚᱝᱠᱟ ᱵᱚᱱ ᱚᱞ ᱞᱮᱠᱷᱟᱱ ᱥᱮ ᱱᱚᱣᱟ ᱱᱚᱣᱟ ᱵᱚᱱ ᱤᱭᱟᱹ ᱞᱮᱠᱷᱟᱱ ᱵᱟᱝ᱾ ᱚᱱᱠᱟ ᱦᱩᱭᱩᱜᱼᱟ᱾ ᱵᱟᱝ᱾ ᱦᱮᱸ᱾ ᱵᱟᱜᱮᱥᱚᱨ ᱫᱷᱟᱢ ᱨᱮ ᱡᱟᱦᱟᱸ ᱡᱤᱱᱤᱥ ᱟᱡ ᱮ ᱠᱚᱨᱟᱣᱮᱫᱼᱟ, ᱦᱮᱸ ᱥᱮ? ᱛᱚ ᱚᱱᱟ ᱥᱚᱦᱟᱱᱤ ᱥᱟᱦᱟ ᱢᱮᱱᱛᱮ ᱢᱤᱫᱴᱮᱱ ᱢᱮᱡᱤᱥᱤᱭᱟᱱ ᱢᱮᱱᱟᱭ ᱠᱩᱲᱤ ᱜᱤᱫᱽᱨᱟᱹ, ᱦᱮᱸ ᱥᱮ, ᱟᱹᱰᱤ ᱠᱚᱢ ᱮᱡᱽ ᱨᱮ᱾ ᱩᱱᱤ ᱮᱠᱥᱯᱳᱡᱽ ᱟᱠᱟᱫᱮᱭᱟ ᱡᱮ ᱵᱟᱜᱮᱥᱚᱨ ᱫᱷᱟᱢ ᱨᱮᱱ ᱡᱟᱦᱟᱸᱭ ᱵᱚᱸᱜᱟ ᱫᱟᱲᱮ ᱛᱮ ᱠᱚᱨᱟᱣ ᱫᱟᱭ, ᱤᱧ ᱣᱤᱫᱟᱣᱩᱴ ᱵᱚᱸᱜᱟ ᱫᱟᱲᱮ ᱛᱮ ᱤᱧᱤᱧ ᱠᱚᱨᱟᱣᱮᱫᱼᱟ, ᱤᱧ ᱠᱚᱨᱟᱣᱟ᱾ ᱛᱚ ᱩᱱᱤ ᱠᱚᱨᱟᱣ ᱟᱠᱟᱫ, ᱢᱟᱭᱤᱱᱰ ᱨᱤᱰᱟᱨ, ᱢᱟᱭᱤᱱᱰ ᱨᱤᱰᱤᱝ᱾ ᱢᱤᱫ ᱦᱚᱲ ᱥᱟᱶᱛᱮ ᱫᱩᱲᱩᱵ ᱠᱟᱛᱮᱱ ᱤᱧ ᱞᱟᱹᱭᱟ, ᱟᱭᱟᱜ ᱢᱳᱵᱟᱭᱤᱞ ᱨᱮᱱᱟᱜ ᱯᱟᱥᱣᱟᱨᱰ ᱩᱱᱤ ᱤᱭᱟᱹᱭ ᱫᱟᱭ, ᱢᱟᱱᱮ ᱪᱮᱫ ᱤᱧ ᱢᱮᱱᱟ, ᱞᱟᱲᱟ ᱠᱟᱛᱮ ᱮᱢᱟᱣ ᱫᱮᱭᱟᱭ᱾ ᱟᱢᱟᱜ ᱢᱳᱵᱟᱭᱤᱞ, ᱵᱩᱡᱷᱟᱹᱣ ᱢᱮ, ᱟᱢᱟᱜ ᱯᱟᱥᱣᱟᱨᱰ ᱩᱱᱤ ᱞᱟᱲᱟ ᱠᱟᱛᱮ ᱮᱢᱟᱢᱟ᱾ ᱚᱱᱟ ᱢᱟᱭᱤᱱᱰ ᱨᱤᱰᱤᱝ ᱠᱚ ᱢᱮᱱᱟ᱾ ᱟᱨ ᱚᱱᱟ ᱨᱮᱱᱟᱜ ᱫᱚ ᱟᱢ ᱠᱟᱱᱟᱢ, ᱟᱢ ᱠᱟᱱᱟᱢ᱾ ᱚᱱᱟ ᱡᱟᱦᱟᱸ ᱯᱟᱥᱣᱟᱨᱰ ᱟᱢᱮᱢ, ᱢᱟᱱᱮ ᱩᱱᱤᱭᱟᱜ ᱡᱟᱦᱟᱸ ᱠᱩᱠᱞᱤ ᱛᱟᱦᱮᱱᱟ ᱵᱟᱝ, ᱚᱱᱟ ᱠᱩᱠᱞᱤ ᱨᱮᱱᱟᱜ ᱛᱮᱞᱟ ᱜᱮ ᱟᱢᱟᱜ ᱯᱟᱥᱣᱟᱨᱰ ᱠᱟᱱᱟ᱾ ᱟᱢ ᱛᱷᱤᱨ ᱠᱚᱢ ᱥᱮ, ᱩᱱᱤᱭᱟᱜ ᱦᱤᱢᱢᱚᱛ ᱵᱟᱹᱱᱩᱜᱼᱟ ᱡᱮ ᱟᱢ ᱤᱭᱟᱹᱭ ᱢᱟᱭ, ᱢᱟᱱᱮ ᱟᱢᱟᱜ ᱚᱱᱟ ᱯᱟᱥᱣᱟᱨᱰ ᱞᱟᱲᱟ ᱫᱟᱲᱮᱭᱟᱜᱼᱟ᱾ ᱯᱟᱥᱣᱟᱨᱰ ᱰᱟᱭᱨᱮᱠᱴ ᱵᱟᱭ ᱠᱩᱞᱤᱭᱮᱫ ᱢᱮᱭᱟ, ᱦᱮᱸ ᱥᱮ? ᱢᱮᱱᱠᱷᱟᱱ ᱚᱱᱟ ᱠᱚᱨᱟᱣ ᱫᱟᱲᱮᱭᱟᱜᱼᱟ᱾ ᱛᱚ ᱱᱚᱣᱟ ᱫᱚ ᱡᱟᱫᱩ ᱫᱚ ᱵᱟᱝ, ᱢᱟᱱᱮ ᱪᱮᱫ ᱤᱧ ᱢᱮᱱᱟ, ᱱᱚᱣᱟ ᱫᱚ ᱡᱟᱦᱟᱱᱟᱜ ᱪᱚᱢᱚᱛᱠᱟᱨ ᱫᱚ ᱵᱟᱝ ᱠᱟᱱᱟ᱾ ᱱᱚᱣᱟ ᱜᱮ ᱥᱟᱭᱮᱱᱥ ᱠᱟᱱᱟ᱾ ᱠᱷᱟᱹᱞᱤ ᱥᱟᱭᱮᱱᱥ ᱢᱟᱱᱮ ᱞᱮᱵᱚᱨᱮᱴᱚᱨᱤ ᱨᱮ ᱵᱚᱞᱚ ᱠᱟᱛᱮ ᱠᱷᱟᱹᱞᱤ ᱚᱱᱟ ᱨᱤᱥᱟᱨᱪ, ᱞᱮᱵᱚᱨᱮᱴᱚᱨᱤ ᱨᱮ ᱚᱱᱟ ᱢᱮᱥᱤᱱ ᱜᱷᱟᱱᱴᱟ ᱫᱚ ᱥᱟᱭᱮᱱᱥ ᱫᱚ ᱵᱟᱝ ᱠᱟᱱᱟ᱾ ᱛᱚ ᱡᱩᱫᱤ ᱱᱚᱣᱟ ᱠᱟᱱᱟ᱾ ᱦᱮᱸ ᱜᱚᱝᱠᱮ, ᱡᱩᱫᱤ ᱜᱚᱝᱠᱮ ᱱᱚᱝᱠᱟ ᱥᱤᱪᱩᱭᱮᱥᱚᱱ ᱦᱮᱡ ᱮᱱᱟ ᱡᱮ ᱵᱚᱸᱜᱟ ᱵᱩᱨᱩ ᱛᱚ ᱦᱟᱸᱜ ᱵᱟᱝ ᱠᱚ ᱦᱮᱡ ᱫᱟᱲᱮᱭᱟᱜᱼᱟ, ᱵᱟᱵᱚᱱ ᱧᱟᱢ ᱫᱟᱲᱮᱭᱟᱜᱼᱟ, ᱩᱱᱟᱹᱜ ᱠᱷᱚᱢᱚᱛᱟ ᱫᱚ ᱦᱚᱭᱛᱳ ᱵᱟᱹᱱᱩᱜ ᱛᱟᱵᱚᱱᱟ, ᱵᱟᱭ ᱪᱟᱱᱥ ᱨᱮ᱾ ᱞᱟᱹᱭ ᱫᱟᱞᱤᱧ ᱱᱚᱝᱠᱟᱭ ᱥᱟᱵ ᱠᱟᱜ ᱵᱮᱱ ᱦᱚᱲᱟᱜ ᱦᱚᱲᱢᱚ ᱨᱮ᱾ ᱵᱟᱭ ᱪᱟᱱᱥ ᱫᱚ ᱵᱟᱝ ᱠᱟᱱᱟ᱾ ᱦᱮᱸ, ᱵᱟᱭ ᱪᱟᱱᱥ ᱫᱚ ᱵᱟᱝ ᱠᱟᱱᱟ᱾ ᱦᱮᱸ, 100 ᱨᱮ ᱢᱟᱱᱮ 0.01% ᱦᱚᱸ ᱪᱟᱱᱥ ᱵᱟᱹᱱᱩᱜᱼᱟ᱾ 00? 0.01% ᱦᱚᱸ ᱪᱟᱱᱥ ᱵᱟᱹᱱᱩᱜᱼᱟ᱾ ᱵᱟᱝ, ᱠᱟᱛᱷᱟ ᱟᱸᱡᱚᱢ ᱞᱮᱵᱮᱱ ᱥᱮ᱾ ᱦᱳᱭ᱾ ᱪᱟᱱᱥ ᱫᱚ ᱵᱟᱹᱱᱩᱜᱼᱟ ᱛᱚ, ᱵᱩᱡᱽ ᱠᱮᱫᱟ ᱵᱮᱱ᱾ ᱦᱳᱭ᱾ ᱦᱮᱸ, ᱱᱚᱝᱠᱟ ᱥᱟᱵ ᱠᱟᱜ ᱵᱮᱱ, ᱦᱚᱲᱟᱜ ᱦᱚᱲᱢᱚ ᱨᱮ ᱯᱟᱲᱟᱣ ᱠᱟᱛᱮ ᱜᱮ ᱦᱮᱡ ᱮᱱᱟᱭ ᱥᱟᱱᱛᱟᱲ ᱵᱚᱸᱜᱟ ᱵᱩᱨᱩ᱾ ᱟᱫᱚ ᱪᱮᱫ ᱠᱩᱠᱞᱤ ᱵᱮᱱ ᱫᱚᱦᱚᱭᱟ ᱟᱵᱮᱱ? ᱡᱩᱫᱤ ᱢᱮᱱᱟ ᱡᱮ, "ᱦᱮᱸ, ᱤᱧ ᱥᱟᱱᱛᱟᱲ ᱵᱚᱸᱜᱟ ᱵᱩᱨᱩ ᱠᱟᱹᱱᱟᱹᱧ᱾" ᱩᱱᱤ ᱴᱷᱮᱱ ᱪᱮᱫ ᱠᱩᱠᱞᱤᱧ ᱫᱚᱦᱚᱭᱟ? ᱦᱮᱸ᱾ ᱢᱤᱫᱴᱤᱡ ᱠᱩᱠᱞᱤᱧ ᱫᱚᱦᱚᱭᱟ, ᱡᱟᱦᱟᱸᱴᱟᱜ ᱤᱧ ᱡᱟᱦᱟᱸ ᱞᱮᱠᱟᱧ ᱥᱮ ᱡᱟᱦᱟᱱᱟᱜ ᱤᱧ ᱚᱱᱠᱟᱧ ᱵᱩᱡᱷᱟᱹᱣ ᱢᱟ ᱡᱮ ᱥᱟᱹᱨᱤᱜᱮ ᱟᱢ ᱢᱮᱱᱟᱢᱟ, ᱚᱥᱛᱤᱛᱛᱚ ᱨᱮ ᱢᱮᱱᱟᱢᱟ, ᱟᱢ ᱡᱟᱦᱟᱱᱟᱜ ᱮᱢ ᱪᱤᱠᱟᱹ ᱫᱟᱲᱮᱭᱟᱜᱼᱟ, ᱟᱢ ᱴᱷᱮᱱ ᱡᱟᱦᱟᱱᱟᱜ ᱫᱟᱲᱮ ᱢᱮᱱᱟᱜᱼᱟ, ᱡᱟᱦᱟᱱᱟᱜ ᱚᱞᱚᱠᱤᱠ ᱫᱟᱲᱮ ᱢᱮᱱᱟᱜᱼᱟ, ᱡᱟᱦᱟᱱᱟᱜ ᱟᱢ ᱴᱷᱮᱱ ᱥᱩᱯᱟᱨ ᱯᱟᱣᱟᱨ ᱡᱟᱦᱟᱱᱟᱜ ᱢᱮᱱᱟᱜ ᱟᱠᱟᱫ, ᱡᱟᱦᱟᱱᱟᱜ ᱜᱮ ᱪᱤᱠᱟᱹ ᱠᱟᱛᱮ ᱩᱫᱩᱜ ᱢᱮ᱾ ᱤᱧ ᱫᱚᱨᱠᱟᱨ ᱦᱩᱭᱩᱜᱼᱟ ᱪᱷᱩᱨ ᱠᱟᱛᱮ ᱩᱫᱩᱜ ᱢᱮ᱾ ᱦᱮᱸ, ᱤᱧ ᱪᱷᱩᱨ ᱠᱟᱛᱮ ᱩᱫᱩᱜ ᱟᱹᱧ ᱢᱮ ᱡᱮ ᱤᱧ ᱪᱷᱩᱨᱩᱜ ᱢᱟ ᱨᱚᱲ ᱨᱚᱲ ᱛᱮ᱾ ᱡᱟᱦᱟᱱᱟᱜ ᱜᱮ ᱪᱤᱠᱟᱹ ᱨᱮᱱᱟᱜ ᱢᱮᱱᱟᱜᱼᱟ, ᱤᱧ ᱛᱟᱲᱟᱢ ᱮᱫᱟ, ᱟᱢ ᱛᱚᱦᱚᱫ ᱦᱚᱪᱚᱧ ᱢᱮ᱾ ᱱᱚᱣᱟ ᱠᱚ ᱠᱚᱢᱚᱱ ᱡᱤᱱᱤᱥ ᱠᱟᱱᱟ᱾ ᱞᱟᱹᱭᱟ ᱡᱮ ᱚᱱᱟ ᱠᱚᱫᱚ ᱥᱚᱢᱵᱷᱚᱵ ᱵᱟᱝ ᱠᱟᱱᱟ, ᱥᱩᱫᱷᱩ ᱤᱧ ᱵᱟᱧᱪᱟᱣ ᱫᱟᱲᱮᱭᱟᱢᱟ ᱥᱮ, ᱢᱟᱱᱮ᱾ ᱦᱮᱸ, ᱴᱷᱤᱠ ᱜᱮᱭᱟ, ᱫᱟᱨᱮ ᱨᱮᱧ ᱫᱮᱡᱚᱜ ᱠᱟᱱᱟ ᱟᱨ ᱚᱸᱰᱮ ᱠᱷᱚᱱᱤᱧ ᱫᱚᱱ ᱮᱫᱟ ᱛᱟᱦᱚᱞᱮ 10 ᱯᱷᱩᱴ ᱠᱷᱚᱱ᱾ ᱚᱱᱠᱟ ᱵᱟᱧᱪᱟᱣ ᱫᱚ ᱵᱟᱝ᱾ ᱛᱟᱦᱚᱞᱮ? ᱢᱟᱱᱮ ᱵᱟᱹᱲᱤᱡᱟᱜ ᱠᱷᱚᱱ ᱵᱟᱧᱪᱟᱣ ᱫᱚᱦᱚ ᱠᱚᱣᱟᱹᱧ᱾ ᱟᱫᱚ ᱚᱱᱟ ᱟᱹᱭᱠᱟᱹᱣ ᱫᱟᱲᱮᱭᱟᱜ ᱟᱢ, ᱥᱟᱵ ᱢᱮ, ᱟᱹᱭᱠᱟᱹᱣ ᱫᱟᱲᱮᱭᱟᱜ ᱟᱢ, ᱵᱩᱡᱽ, ᱟᱹᱭᱠᱟᱹᱣ ᱫᱟᱲᱮᱭᱟᱜ ᱟᱢ, ᱧᱟᱢ ᱫᱚ ᱵᱟᱢ ᱧᱟᱢ ᱫᱟᱲᱮᱭᱟᱜᱼᱟ, ᱚᱱᱩᱵᱷᱚᱵ ᱫᱟᱲᱮᱭᱟᱜ ᱟᱢ᱾ ᱮᱠᱟᱞ ᱴᱷᱤᱠ ᱟᱪᱷᱮ, ᱟᱹᱭᱠᱟᱹᱣ ᱦᱚᱸᱧ ᱟᱹᱭᱠᱟᱹᱣ ᱢᱟ ᱥᱮ ᱡᱮ, ᱟᱪᱪᱷᱟ, ᱚᱱᱟ ᱨᱮᱱᱟᱜ ᱯᱨᱚᱢᱟᱱ ᱯᱨᱩᱯᱷ ᱫᱚ ᱪᱤᱠᱟᱹ ᱞᱮᱠᱟᱨᱮ ᱦᱩᱭᱩᱜᱼᱟ ᱡᱮ ᱩᱱᱤᱜᱮ ᱵᱟᱧᱪᱟᱣ ᱠᱤᱫᱤᱧᱟ? ᱟᱹᱭᱠᱟᱹᱣ ᱦᱚᱸ ᱡᱩᱫᱤ ᱤᱧ ᱴᱷᱮᱱ ᱟᱹᱭᱠᱟᱹᱣ ᱦᱤᱡᱩᱜ ᱠᱟᱱᱟ ᱵᱟᱝ, ᱦᱮᱸ ᱥᱮ? ᱡᱮᱢᱚᱱ ᱢᱤᱫᱴᱮᱱ, ᱟᱪᱪᱷᱟ, ᱢᱤᱫᱴᱮᱱ ᱢᱳᱢᱵᱟᱛᱤᱧ ᱡᱩᱞ ᱠᱮᱫᱟ, ᱳᱠᱮ, ᱢᱳᱢᱵᱟᱛᱤᱧ ᱡᱩᱞ ᱠᱮᱫᱟ, ᱢᱳᱢᱵᱟᱛᱤ ᱥᱟᱢᱟᱝ ᱨᱮ ᱤᱧᱟᱹᱜ ᱛᱤᱧ ᱥᱩᱨ ᱠᱮᱫᱟ, ᱟᱫᱚ ᱪᱤᱠᱟᱹᱜᱼᱟ? ᱮᱞᱟᱝ ᱤᱧᱟ᱾ ᱮᱞᱟᱝ ᱫᱚ ᱪᱮᱫ ᱠᱟᱱᱟ? ᱟᱹᱭᱠᱟᱹᱣ ᱠᱟᱱᱟ ᱥᱮ ᱧᱮᱞ ᱧᱟᱢᱚᱜᱼᱟ? ᱚᱱᱟ ᱨᱮᱱᱟᱜ ᱛᱟᱯ ᱠᱤ ᱧᱮᱞ ᱧᱟᱢᱚᱜᱼᱟ? ᱵᱟᱝ᱾ ᱟᱹᱭᱠᱟᱹᱣᱼᱟ᱾ ᱟᱨ ᱚᱱᱟ ᱡᱩᱫᱤ ᱢᱳᱢᱵᱟᱛᱤᱧ ᱚᱪᱚᱜᱟ, ᱛᱟᱨᱯᱚᱨᱮ ᱪᱮᱫ ᱛᱟᱯ ᱛᱟᱦᱮᱱᱟ? ᱟᱹᱭᱠᱟᱹᱣᱤᱧ ᱥᱮ ᱵᱟᱹᱧ ᱟᱹᱭᱠᱟᱹᱣᱟ? ᱵᱟᱹᱧ ᱟᱹᱭᱠᱟᱹᱣᱟ᱾ ᱛᱚ ᱚᱱᱟ ᱪᱤᱠᱟ ᱯᱨᱩᱯᱷᱚᱜᱼᱟ? ᱚᱱᱟ ᱯᱨᱩᱯᱷ ᱫᱚ ᱪᱤᱠᱟᱹᱛᱮ ᱦᱩᱭᱩᱜᱼᱟ ᱡᱮ ᱚᱱᱟ ᱫᱚ ᱢᱳᱢᱵᱟᱛᱤ ᱨᱮᱱᱟᱜ, ᱚᱱᱟ ᱥᱮᱸᱜᱮᱞ ᱨᱮᱱᱟᱜ ᱛᱟᱯ ᱛᱮᱜᱮ ᱤᱧᱤᱧ ᱟᱹᱭᱠᱟᱹᱣᱮᱫ ᱛᱟᱦᱮᱱᱟ ᱡᱮ ᱦᱮᱸ, ᱱᱚᱰᱮ ᱡᱚᱞᱟᱜ ᱞᱮᱠᱟᱧ ᱵᱩᱡᱷᱟᱹᱣᱮᱫᱼᱟ ᱥᱮ ᱡᱚᱞᱚᱱ ᱞᱮᱠᱟᱧ ᱵᱩᱡᱷᱟᱹᱣᱮᱫᱼᱟ ᱥᱮ ᱟᱸᱪ ᱞᱮᱠᱟᱧ ᱵᱩᱡᱷᱟᱹᱣᱮᱫᱼᱟ? ᱟᱹᱭᱠᱟᱹᱣ ᱨᱮᱱᱟᱜ ᱦᱚᱸᱛᱚ ᱢᱤᱫᱴᱮᱱ ᱛᱚ ᱟᱢ ᱵᱚᱨᱰ ᱨᱮᱱᱟᱜ ᱯᱨᱩᱯᱷ ᱞᱟᱜᱟᱣ ᱟᱢᱟ ᱪᱮ? ᱟᱹᱭᱠᱟᱹᱣ ᱫᱚ ᱚᱱᱟ ᱫᱷᱟᱨᱟ ᱞᱟᱹᱜᱤᱫ ᱥᱮ, ᱡᱮ ᱢᱤᱫᱴᱮᱱ ᱢᱳᱢᱵᱟᱛᱤ ᱤᱧ ᱡᱩᱞ ᱠᱮᱜᱼᱟ, ᱢᱳᱢᱵᱟᱛᱤ ᱥᱟᱢᱟᱝ ᱨᱮ ᱛᱤᱧ ᱤᱫᱤ ᱞᱮᱠᱷᱟᱱ, ᱦᱮᱸ ᱥᱮ, ᱚᱱᱟ ᱨᱮᱱᱟᱜ ᱛᱟᱯ ᱥᱮ ᱟᱸᱪ ᱤᱧ ᱴᱷᱮᱱ ᱦᱤᱡᱩᱜᱼᱟ ᱟᱨ ᱚᱱᱟ ᱟᱹᱭᱠᱟᱹᱣ ᱫᱟᱲᱮᱭᱟᱜᱼᱟ᱾ ᱛᱤᱱᱟᱹᱜ ᱮᱢ ᱥᱩᱨᱟ, ᱩᱱᱟᱹᱜ ᱛᱟᱹᱯᱤᱥᱚᱜᱼᱟ, ᱛᱤᱱᱟᱹᱜ ᱮᱢ ᱥᱟᱺᱜᱤᱧᱟ, ᱩᱱᱟᱹᱜ ᱯᱷᱟᱨᱟᱠ ᱤᱫᱤᱜᱼᱟ, ᱩᱱᱟᱹᱜ ᱦᱟᱞᱠᱟᱜᱼᱟ, ᱦᱮᱸ ᱥᱮ? ᱛᱚ ᱚᱸᱰᱮ ᱠᱷᱚᱱ ᱜᱮ ᱯᱨᱩᱯᱷᱚᱜᱼᱟ ᱡᱮ ᱱᱚᱣᱟ ᱥᱮᱸᱜᱮᱞ ᱨᱮ ᱚᱱᱟ ᱛᱟᱯ ᱥᱮ ᱟᱸᱪ ᱤᱧᱟᱹᱜ ᱫᱷᱟᱹᱨᱤᱡ ᱦᱤᱡᱩᱜ ᱠᱟᱱᱟ, ᱢᱮᱱᱠᱷᱟᱱ ᱧᱮᱞ ᱫᱚ ᱵᱟᱝ ᱧᱮᱞᱚᱜᱚᱜ ᱠᱟᱱᱟ᱾ ᱛᱚ ᱚᱱᱮ ᱚᱱᱠᱟ ᱦᱚᱸ ᱡᱩᱫᱤ ᱵᱩᱡᱩᱜᱚᱜᱼᱟ ᱡᱮ ᱵᱚᱸᱜᱟ ᱠᱷᱟᱹᱛᱤᱨ ᱛᱮᱜᱮ ᱚᱱᱟ ᱦᱩᱭᱩᱜ ᱠᱟᱱᱟ, ᱛᱚ ᱮᱠᱥᱮᱯᱴ ᱦᱩᱭᱩᱜᱼᱟ᱾ ᱪᱮᱫᱟᱜ ᱵᱟᱝ? ᱵᱟᱝ ᱧᱮᱞᱚᱜ ᱠᱷᱟᱱ ᱵᱟᱝ ᱧᱮᱞᱚᱜᱼᱟ, ᱟᱹᱰᱤᱜᱟᱱ ᱡᱤᱱᱤᱥ ᱵᱟᱝ ᱧᱮᱞᱚᱜᱼᱟ᱾ ᱪᱮᱫᱟᱜ ᱥᱮ ᱡᱟᱦᱟᱸ ᱜᱮ ᱟᱵᱚᱣᱟᱜ ᱟᱹᱭᱠᱟᱹᱣ ᱠᱟᱱᱟ ᱵᱟᱝ, ᱱᱚᱣᱟ ᱫᱚ ᱟᱵᱚᱣᱟᱜ ᱡᱳᱭᱵᱤᱠ ᱚᱵᱚᱥᱛᱷᱟ ᱨᱮᱱᱟᱜ ᱠᱟᱹᱢᱤ ᱠᱟᱱᱟ᱾ ᱡᱳᱭᱵᱤᱠ ᱚᱵᱚᱥᱛᱷᱟ ᱨᱮᱱᱟᱜ ᱠᱟᱹᱢᱤ, ᱱᱚᱣᱟ ᱫᱚ ᱟᱹᱭᱠᱟᱹᱣ ᱠᱚᱫᱚ ᱡᱟᱦᱟᱸ ᱠᱟᱱᱟ, ᱟᱹᱭᱠᱟᱹᱣ, ᱯᱷᱤᱞᱤᱝᱥ, ᱱᱚᱣᱟ ᱠᱚᱫᱚ ᱡᱳᱭᱵᱤᱠ ᱚᱵᱚᱥᱛᱷᱟ ᱨᱮ ᱢᱮᱱᱟᱜ, ᱛᱟᱦᱮᱱ ᱠᱟᱱᱟ᱾ ᱱᱚᱣᱟ ᱫᱚ ᱡᱳᱭᱵᱤᱠ ᱚᱵᱚᱥᱛᱷᱟ ᱨᱮᱱᱟᱜ ᱯᱨᱚᱠᱨᱤᱭᱟ ᱠᱟᱱᱟ᱾ ᱱᱚᱣᱟ ᱟᱵᱚ ᱵᱩᱡᱷᱟᱹᱣ ᱦᱩᱭᱩᱜ ᱛᱟᱵᱚᱱᱟ᱾ ᱚᱱᱟ ᱜᱮᱛᱚ ᱵᱟᱵᱚ ᱵᱩᱡᱷᱟᱹᱣᱮᱫᱼᱟ ᱪᱮ᱾ ᱵᱟᱵᱚ ᱵᱩᱡᱷᱟᱹᱣᱮᱫᱼᱟ ᱪᱮ᱾ ᱡᱳᱭᱵᱤᱠ ᱚᱵᱚᱥᱛᱷᱟ ᱪᱮᱫ ᱠᱟᱱᱟ? ᱮᱵᱟᱨ ᱯᱷᱤᱨ ᱤᱧ ᱯᱟᱲᱦᱟᱣ ᱤᱧ ᱞᱟᱜᱟᱣ ᱤᱧ᱾ ᱡᱤᱣᱤ ᱡᱟᱦᱟᱸ ᱞᱮᱠᱟ, ᱯᱷᱚᱨ ᱮᱠᱡᱟᱢᱯᱚᱞ, ᱡᱤᱣᱤ ᱡᱳᱭᱵᱤᱠ ᱚᱵᱚᱥᱛᱷᱟ ᱨᱮ ᱢᱮᱱᱟᱜᱼᱟ, ᱦᱮᱸ ᱥᱮ? ᱛᱚ ᱯᱷᱤᱨ ᱤᱧ ᱱᱚᱣᱟ ᱵᱟᱲᱟᱭ, ᱟᱢ ᱵᱟᱲᱟᱭ ᱦᱚᱪᱚ ᱞᱟᱜᱟᱣ ᱤᱧᱟ᱾ ᱠᱳᱱᱳ ᱵᱟᱹᱵᱩ᱾ ᱵᱩᱡᱽ ᱫᱟᱲᱮᱭᱟᱫᱟᱞᱤᱧ᱾ ᱡᱳᱭᱵᱤᱠ ᱚᱵᱚᱥᱛᱷᱟ ᱢᱟᱱᱮ ᱪᱮᱫ ᱠᱟ, ᱚᱱᱟ ᱜᱮ ᱵᱟᱹᱞᱤᱧ ᱵᱩᱡᱽ ᱫᱟᱲᱮᱭᱟᱫᱟ᱾ ᱟᱪᱪᱷᱟ, ᱤᱧᱟᱹᱜ ᱤᱭᱟᱹ ᱦᱮᱰᱯᱷᱳᱱ ᱯᱟᱪᱮᱫ ᱤᱭᱟᱹ ᱪᱟᱵᱟᱭᱮᱱᱟ, ᱦᱮᱰᱯᱷᱳᱱ ᱨᱮᱱᱟᱜ᱾ ᱚ᱾ ᱦᱟᱯᱮ ᱱᱟᱥᱮᱭᱟᱜ᱾ ᱟᱪᱪᱷᱟ, ᱦᱮᱸ᱾ ᱦᱮᱸ, ᱡᱟᱦᱟᱸᱧ ᱞᱟᱹᱭᱮᱫ ᱛᱟᱦᱮᱸᱫ, ᱱᱤᱛᱚᱜ ᱟᱸᱡᱚᱢᱚᱜ ᱠᱟᱱᱟ? ᱡᱤᱣᱤ ᱡᱮ ᱡᱳᱭᱵᱤᱠ ᱚᱵᱚᱥᱛᱷᱟ ᱨᱮ ᱢᱮᱱᱟᱜ ᱟᱠᱟᱫᱼᱟ, ᱦᱮᱸ ᱥᱮ? ᱱᱚᱣᱟ ᱯᱷᱤᱨ ᱤᱧ ᱯᱷᱤᱨ ᱚᱱᱟ ᱯᱟᱲᱦᱟᱣ, ᱢᱟᱱᱮ ᱚᱱᱟ ᱵᱟᱲᱟᱭ ᱦᱚᱪᱚ ᱞᱟᱜᱟᱣ ᱤᱧᱟ ᱥᱮ ᱟᱢ? ᱮᱵᱟᱨ ᱡᱳᱭᱵᱤᱠ ᱚᱵᱚᱥᱛᱷᱟ ᱫᱚ ᱪᱮᱫ ᱠᱚ ᱢᱮᱛᱟᱜᱼᱟ, ᱚᱱᱟ ᱠᱟᱹᱴᱤᱡ ᱛᱟᱦᱞᱮ ᱵᱟᱲᱟᱭ ᱦᱚᱪᱚᱧ ᱞᱟᱜᱟᱣ ᱤᱧᱟ᱾ ᱛᱟᱦᱞᱮ ᱛᱟᱨ ᱢᱟᱱᱮ ᱤᱧ ᱫᱚ ᱯᱷᱤᱨ ᱟᱢ ᱥᱟᱭᱮᱱᱥ ᱯᱟᱲᱦᱟᱣ ᱞᱟᱜᱟᱣ ᱤᱧᱟ᱾ ᱟᱨ ᱯᱷᱤᱨ ᱥᱟᱭᱮᱱᱥ ᱯᱟᱲᱦᱟᱣ ᱞᱟᱹᱜᱤᱫ ᱛᱮ ᱯᱷᱤᱨ ᱢᱳᱵᱟᱭᱤᱞ ᱛᱮᱢᱟ ᱵᱟᱹᱧ ᱯᱟᱲᱦᱟᱣ ᱫᱟᱲᱮᱭᱟᱢᱟ, ᱨᱚᱯᱚᱲ ᱛᱮᱢᱟ, ᱦᱮᱸ ᱥᱮ? ᱛᱟᱦᱞᱮ ᱤᱧ ᱴᱷᱮᱱ ᱠᱞᱟᱥᱚᱜ ᱦᱩᱭᱩᱜ ᱛᱟᱢᱟ᱾ ᱟᱢᱟᱜ ᱦᱚᱲᱢᱚ ᱨᱮ ᱟᱭᱨᱚᱱ ᱢᱮᱱᱟᱜᱼᱟ ᱛᱚ? ᱢᱮᱱᱟᱜᱼᱟ? ᱟᱭᱨᱚᱱ, ᱵᱷᱤᱴᱟᱢᱤᱱ, ᱚᱱᱟ ᱠᱚ ᱛᱟᱦᱮᱱ ᱜᱮᱭᱟ ᱛᱚ᱾ ᱢᱮᱱᱟᱜᱼᱟ ᱥᱮ? ᱮᱵᱟᱨᱮ ᱢᱮᱱᱟ, ᱨᱚᱵᱤᱱ ᱫᱟ, ᱛᱟᱦᱞᱮ ᱟᱭᱨᱚᱱ ᱡᱮ ᱢᱮᱱᱟᱜᱼᱟ ᱢᱮᱱᱫᱟ, ᱛᱟᱦᱞᱮ ᱟᱭᱨᱚᱱ ᱯᱷᱟᱨᱮ ᱤᱧ ᱚᱱᱟ ᱥᱴᱤᱞ, ᱚᱱᱟ ᱤᱭᱟᱹ ᱞᱮᱠᱟ, ᱨᱚᱰ ᱞᱮᱠᱟ ᱩᱫᱩᱜ ᱟᱹᱧ ᱢᱮ᱾ ᱛᱚ ᱚᱱᱟ ᱢᱟ ᱵᱟᱹᱧ ᱩᱫᱩᱜ ᱫᱟᱲᱮᱭᱟᱢᱟ, ᱪᱮᱫᱟᱜ ᱥᱮ ᱚᱱᱟ ᱟᱭᱨᱚᱱ ᱡᱟᱦᱟᱸ ᱞᱮᱠᱟ ᱢᱚᱱᱮᱭᱟ ᱵᱟᱝ, ᱚᱱᱟ ᱚᱵᱚᱥᱛᱷᱟ ᱨᱮᱢᱟ ᱵᱟᱹᱱᱩᱜ ᱟᱱᱟ᱾ ᱦᱮᱸ᱾ ᱢᱮᱱᱠᱷᱟᱱ ᱱᱚᱣᱟ ᱛᱚ ᱯᱨᱩᱯᱷ ᱟᱠᱟᱱᱟ ᱡᱮ ᱟᱢᱟᱜ ᱦᱚᱲᱢᱚ ᱨᱮ ᱟᱭᱨᱚᱱ ᱢᱮᱱᱟᱜᱼᱟ᱾ ᱟᱭᱨᱚᱱ ᱨᱮᱱᱟᱜ ᱠᱟᱹᱢᱤ ᱦᱩᱭ ᱞᱮᱱᱠᱷᱟᱱ ᱪᱮᱫ ᱪᱮᱫ ᱮᱴᱠᱮᱴᱚᱬᱮ ᱦᱩᱭᱩᱜᱼᱟ, ᱱᱚᱣᱟ ᱛᱚ ᱯᱨᱩᱯᱷ ᱟᱠᱟᱱᱟ᱾ ᱛᱟᱦᱚᱞᱮ ᱚᱱᱟ ᱟᱭᱨᱚᱱ ᱫᱚ ᱟᱢᱟᱜ ᱦᱚᱲᱢᱚ ᱨᱮ ᱚᱠᱟ ᱚᱵᱚᱥᱛᱟ ᱨᱮ ᱢᱮᱱᱟᱜᱼᱟ, ᱡᱮ ᱚᱱᱟ ᱨᱮᱱᱟᱜ ᱜᱷᱟᱹᱲᱛᱤ ᱦᱩᱭ ᱞᱮᱱᱠᱷᱟᱱ ᱜᱮ ᱟᱢᱟᱜ ᱥᱚᱨᱤᱨ ᱦᱚᱲᱢᱚ ᱨᱮ ᱯᱨᱚᱵᱞᱮᱢᱥ ᱦᱩᱭᱩᱜᱼᱟ, ᱢᱮᱱᱠᱷᱟᱱ ᱧᱮᱞ ᱫᱚ ᱢᱟ ᱵᱟᱭ ᱧᱮᱞ ᱧᱟᱢᱚᱜ᱾ ᱢᱮᱱᱠᱷᱟᱱ ᱰᱟᱠᱛᱟᱨ ᱞᱟᱹᱭ ᱫᱟᱭ ᱡᱮ ᱟᱢᱟᱜ ᱦᱚᱲᱢᱚ ᱨᱮ ᱟᱭᱨᱚᱱ ᱠᱚᱢᱤ ᱟᱠᱟᱱ ᱛᱟᱢᱟ, ᱵᱷᱤᱴᱟᱢᱤᱱ ᱠᱚᱢ ᱢᱮᱱᱟᱜ ᱟᱠᱟᱫ, ᱯᱨᱳᱴᱤᱱ ᱠᱚᱢ ᱟᱠᱟᱱᱟ, ᱦᱮᱸ ᱥᱮ? ᱛᱚ ᱚᱱᱟ ᱠᱚᱫᱚ ᱚᱠᱟ ᱚᱵᱚᱥᱛᱟ ᱨᱮ ᱢᱮᱱᱟᱜ ᱟᱠᱟᱫ? ᱪᱮᱫᱟᱜ ᱥᱮ ᱚᱱᱟ ᱠᱚᱢᱟ ᱵᱟᱭ ᱧᱮᱞᱚᱜᱚᱜ ᱜᱮᱭᱟ, ᱟᱢᱟᱜ ᱦᱚᱲᱢᱚ ᱨᱮ ᱟᱭᱨᱚᱱ ᱵᱟᱭ ᱧᱮᱞᱚᱜᱚᱜ ᱜᱮᱭᱟ, ᱯᱨᱳᱴᱤᱱ ᱵᱟᱝ ᱧᱮᱞᱚᱜᱚᱜᱼᱟ᱾ ᱛᱟᱦᱞᱮ ᱚᱱᱟ ᱚᱠᱟ ᱚᱵᱚᱥᱛᱟ ᱨᱮ ᱢᱮᱱᱟᱜ ᱟᱠᱟᱫ? ᱢᱮᱱᱟᱜᱼᱟ ᱛᱚ, ᱱᱚᱣᱟ ᱫᱚ ᱯᱨᱚᱢᱟᱱ ᱠᱟᱱᱟ, ᱢᱮᱱᱟᱜᱼᱟ, ᱵᱟᱲᱟᱭᱟᱢ ᱢᱮᱱᱟᱜᱼᱟ, ᱢᱮᱱᱠᱷᱟᱱ ᱧᱮᱞ ᱠᱤᱢ ᱧᱮᱞ ᱟᱠᱟᱫᱼᱟ? ᱵᱟᱢ ᱧᱮᱞ ᱟᱠᱟᱫᱼᱟ, ᱛᱟᱨ ᱢᱟᱱᱮ ᱠᱤ ᱵᱟᱹᱱᱩᱜᱼᱟ? ᱢᱮᱱᱟᱜᱼᱟ, ᱢᱮᱱᱠᱷᱟᱱ ᱚᱠᱟ ᱚᱵᱚᱥᱛᱟ ᱨᱮ ᱢᱮᱱᱟᱜᱼᱟ ᱱᱚᱣᱟ ᱵᱟᱢ ᱵᱟᱲᱟᱭᱟ᱾ ᱯᱨᱚᱵᱞᱮᱢ ᱱᱚᱣᱟ ᱠᱟᱱᱟ, ᱟᱵᱟᱨ ᱟᱢ ᱵᱟᱢ ᱵᱟᱲᱟᱭᱟ, ᱤᱧ ᱵᱟᱹᱧ ᱵᱟᱲᱟᱭᱟ, ᱚᱱᱟ ᱨᱮᱱᱟᱜ ᱫᱟᱹᱭ ᱫᱚ ᱚᱠᱚᱭ ᱠᱟᱱᱟᱭ? ᱮᱴᱟᱜ ᱦᱚᱲ? ᱵᱟᱝ᱾ ᱮᱵᱟᱨ ᱟᱢ ᱩᱱᱤᱢ ᱢᱮᱛᱟᱭ ᱠᱟᱱᱟ, ᱫᱷᱩᱨ, ᱱᱩᱭ ᱢᱮᱱᱫᱟᱭ ᱤᱧᱟᱹᱜ ᱦᱚᱲᱢᱚ, ᱟᱵᱚᱣᱟᱜ ᱦᱚᱲᱢᱚ ᱨᱮ ᱵᱟᱝᱢᱟ ᱟᱭᱨᱚᱱ ᱢᱮᱱᱟᱜ ᱠᱚᱣᱟ, ᱟᱹᱰᱤ ᱯᱚᱱᱰᱤᱛ ᱠᱟᱱᱟᱭ, ᱟᱹᱰᱤ ᱥᱟᱭᱮᱱᱴᱤᱥᱴ, ᱥᱟᱭᱮᱱᱥ ᱠᱟᱱᱟᱭ᱾ ᱵᱷᱟᱹᱭ, ᱟᱢ ᱵᱟᱢ ᱵᱟᱲᱟᱭ ᱠᱟᱱᱟ, ᱚᱱᱟ ᱨᱮᱱᱟᱜ ᱯᱨᱚᱵᱞᱮᱢ ᱫᱚ ᱮᱴᱟᱜ ᱦᱚᱲ ᱫᱚ ᱟᱞᱚᱢ ᱮᱢᱟᱭᱟ, ᱚᱱᱟ ᱫᱚ ᱟᱢᱟᱜ ᱯᱨᱚᱵᱞᱮᱢ ᱠᱟᱱᱟ, ᱵᱟᱢ ᱵᱟᱲᱟᱭ ᱛᱤᱭᱳᱜ ᱟᱠᱟᱫᱼᱟ᱾ ᱟᱨᱮᱢ ᱞᱟᱹᱭᱫᱟ ᱚᱱᱟ ᱫᱚ ᱵᱟᱭ ᱧᱮᱞᱚᱜᱚᱜᱼᱟ, ᱢᱟ ᱩᱫᱩᱜ ᱟᱹᱧ ᱢᱮ᱾ ᱚᱱᱮ ᱚᱱᱠᱟ ᱵᱚᱸᱜᱟ ᱵᱟᱭ ᱧᱮᱞᱚᱜᱼᱟ᱾ ᱛᱚ ᱛᱟᱨ ᱢᱟᱱᱮ ᱠᱤ ᱵᱚᱸᱜᱟ ᱠᱤ ᱡᱳᱭᱵᱤᱠ ᱚᱵᱚᱥᱛᱟ ᱨᱮ ᱢᱮᱱᱟᱭ ᱠᱟᱫᱮᱭᱟ? ᱵᱟᱝ, ᱵᱚᱸᱜᱟ ᱢᱟ ᱡᱳᱭᱵᱤᱠ ᱚᱵᱚᱥᱛᱟ ᱨᱮᱦᱚᱸ ᱵᱟᱹᱱᱩᱭ ᱠᱟᱫᱮᱭᱟ᱾ ᱟᱨ ᱡᱩᱫᱤ ᱢᱮᱛᱟ ᱵᱮᱱᱟᱭ ᱡᱮ ᱱᱩᱱ ᱫᱤᱱ, 3, 4, 5, 6, 7 ᱵᱚᱪᱷᱚᱨ, 8 ᱵᱚᱪᱷᱚᱨ, ᱫᱷᱮᱭᱟᱱ ᱪᱮᱫᱟᱜ ᱥᱮ ᱱᱟᱥᱮᱭᱟᱜ, ᱩᱱᱤᱭᱟᱜ ᱵᱷᱩᱢᱤᱠᱟ ᱟᱢᱟᱜ ᱢᱟᱹᱱᱢᱤ ᱡᱤᱭᱚᱱ ᱨᱮ ᱥᱮ ᱟᱢᱟᱜ ᱢᱟᱹᱱᱢᱤ ᱦᱚᱲᱢᱚ ᱨᱮ ᱩᱱᱤᱭᱟᱜ ᱪᱮᱫ ᱦᱚᱸ 0.001% ᱦᱚᱸ ᱵᱷᱩᱢᱤᱠᱟ ᱵᱟᱹᱱᱩᱜ ᱛᱟᱭᱟ᱾ ᱥᱤᱫᱷᱟᱹ ᱠᱟᱛᱷᱟ ᱠᱟᱱᱟ᱾ ᱡᱮᱢᱚᱱ ᱢᱤᱫᱴᱮᱡ ᱟᱭᱨᱚᱱᱟᱜ ᱡᱟᱦᱟᱸ ᱛᱤᱱᱟᱹᱜ ᱵᱷᱩᱢᱤᱠᱟ ᱢᱮᱱᱟᱜᱼᱟ ᱟᱢᱟᱜ ᱦᱚᱲᱢᱚ ᱨᱮ, ᱦᱮᱸ ᱥᱮ, ᱟᱢᱟᱜ ᱦᱚᱲᱢᱚ ᱨᱮ ᱟᱭᱨᱚᱱ ᱱᱟᱥᱮ ᱦᱚᱸ ᱠᱚᱢᱤᱜᱼᱟ ᱵᱟᱝ, ᱛᱚ ᱯᱷᱤᱨ ᱟᱢᱟᱜ ᱯᱨᱚᱵᱞᱮᱢ ᱨᱮ ᱦᱤᱡᱩᱜᱼᱟ, ᱥᱤᱢᱴᱚᱢ ᱧᱮᱞᱚᱜᱚᱜᱼᱟ᱾ ᱠᱟᱹᱢᱤ ᱫᱚ ᱢᱮᱱᱟᱜᱼᱟ, ᱡᱩᱫᱤ ᱚᱱᱟ ᱠᱚ ᱱᱤᱭᱮ ᱫᱚ ᱜᱟᱞᱢᱟᱨᱟᱣ ᱦᱩᱭᱩᱜᱼᱟ ᱯᱚᱨᱮᱛᱮ ᱦᱟᱸᱜ᱾ ᱦᱳᱭ, ᱛᱟᱦᱞᱮ ᱚᱱᱟ ᱫᱚ ᱟᱢ ᱫᱚ ᱯᱷᱮᱨ ᱯᱷᱳᱱ ᱛᱮᱫᱚ ᱵᱟᱝ ᱦᱩᱭᱩᱜᱼᱟ, ᱚᱱᱟ ᱫᱚ ᱯᱷᱮᱨ ᱫᱩᱲᱩᱵ ᱠᱟᱛᱮ ᱜᱮ ᱦᱩᱭ ᱫᱟᱲᱮᱭᱟᱜᱼᱟ᱾ ᱮᱴᱟᱜ ᱡᱤᱱᱤᱥ ᱦᱟᱞ ᱞᱟᱹᱭᱫᱟ᱾ ᱮᱵᱟᱨᱮᱢ ᱵᱩᱡᱽ ᱧᱟᱢ ᱠᱮᱫᱟ? ᱮᱵᱟᱨᱮᱢ ᱵᱩᱡᱽ ᱧᱟᱢ ᱠᱮᱫᱟ? ᱵᱩᱡᱽ ᱠᱮᱫᱟ, ᱞᱟᱹᱭ ᱠᱮᱫ ᱜᱮᱭᱟ ᱛᱚ, ᱞᱟᱹᱭ ᱫᱟ ᱚᱱᱟ ᱫᱚ᱾ ᱢᱤᱫ ᱫᱤᱱ ᱰᱤᱥᱠᱟᱥ ᱦᱩᱭᱩᱜᱼᱟ, ᱛᱟᱦᱞᱮ ᱯᱷᱮᱨ ᱤᱧ ᱚᱱᱟ ᱠᱞᱟᱥ ᱢᱮ ᱦᱩᱭᱩᱜᱼᱟ᱾ ᱵᱟᱠᱷᱟᱱ ᱫᱚ ᱵᱟᱹᱞᱤᱧ ᱰᱤᱥᱠᱟᱥ᱾ ᱦᱮᱸ? ᱦᱳᱭ, ᱵᱟᱝ, ᱟᱢ ᱤᱱᱴᱟᱨᱮᱥᱴᱮᱰ ᱮᱢ ᱛᱟᱦᱮᱱ ᱠᱷᱟᱱ ᱯᱷᱮᱨ ᱚᱱᱟ ᱤᱫᱤ ᱠᱟᱛᱮ ᱠᱞᱟᱥᱚᱜ ᱦᱩᱭᱩᱜᱼᱟ, ᱦᱮᱸ ᱥᱮ? ᱦᱮᱸ? ᱚᱱᱟ ᱟᱢ ᱠᱩᱠᱞᱤ ᱫᱚᱦᱚᱢ ᱞᱟᱜᱟᱣ ᱟᱢᱟ, ᱦᱮᱸ ᱥᱮ? ᱚᱱᱟ ᱠᱩᱠᱞᱤ ᱨᱮᱱᱟᱜ ᱛᱮᱞᱟ ᱵᱟᱲᱟᱭᱟᱢ ᱞᱟᱜᱟᱣ ᱟᱢᱟ, ᱟᱨ ᱯᱷᱮᱨ ᱤᱧ ᱦᱚᱸ ᱴᱷᱟᱢ ᱴᱷᱟᱢ ᱟᱢ ᱴᱷᱮᱡ ᱫᱚᱦᱚ ᱞᱟᱜᱟᱣ ᱤᱧ, ᱟᱛᱨᱟ ᱟᱛᱨᱟᱧ ᱫᱚᱦᱚ ᱞᱮᱠᱷᱟᱱ ᱯᱷᱮᱨ ᱟᱛᱨᱟ ᱟᱛᱨᱟ ᱩᱭᱦᱟᱹᱨᱟᱢ, ᱟᱛᱨᱟ ᱟᱛᱨᱟ ᱥᱮᱫ ᱪᱟᱞᱟᱜᱼᱟ ᱠᱟᱛᱷᱟ, ᱦᱮᱸ ᱥᱮ? ᱟᱛᱨᱟ ᱟᱛᱨᱟ ᱢᱟ ᱵᱟᱭ ᱦᱩᱭᱩᱜᱼᱟ᱾ ᱚᱱᱟ ᱴᱚᱯᱤᱠ ᱡᱚᱛᱚᱠᱷᱚᱱ ᱵᱟᱝ ᱠᱚᱢᱯᱞᱤᱴᱚᱜᱼᱟ, ᱛᱚᱛᱚᱠᱷᱚᱱ ᱩᱱ ᱜᱷᱟᱹᱲᱤᱡ ᱛᱮ ᱚᱱᱟ ᱴᱚᱯᱤᱠ ᱨᱮᱜᱮ ᱨᱚᱯᱚᱲᱚᱜ ᱦᱩᱭᱩᱜᱼᱟ᱾ ᱚᱱᱟᱛᱮ ᱢᱤᱫ ᱫᱤᱱᱤᱧ ᱞᱟᱹᱭᱮᱫ ᱛᱟᱦᱮᱱᱟ ᱵᱟᱝ, ᱡᱮ ᱡᱤᱣᱤ, ᱟᱹᱰᱤ ᱜᱟᱱ ᱦᱚᱲ ᱠᱚ ᱢᱮᱱᱟ ᱡᱤᱣᱤ ᱢᱮᱱᱟᱜᱼᱟ, ᱯᱨᱩᱯᱷ ᱢᱮ, ᱦᱮᱸ ᱥᱮ? ᱛᱟᱨ ᱢᱟᱱᱮ ᱩᱱᱤ ᱦᱚᱲ ᱜᱮ ᱮᱱᱠᱷᱟᱱ ᱱᱚᱣᱟᱭ ᱞᱟᱹᱭ ᱦᱚᱪᱚᱭᱮᱭᱟ ᱡᱮ ᱡᱤᱣᱤ ᱟᱵᱚ ᱴᱷᱮᱱ ᱵᱟᱹᱱᱩᱜᱼᱟ, ᱪᱮᱫᱟᱜ ᱥᱮ ᱚᱱᱟ ᱨᱮᱱᱟᱜ ᱯᱨᱩᱯᱷ ᱵᱟᱹᱱᱩᱜᱼᱟ᱾ ᱮᱵᱟᱨ ᱱᱤᱛᱚᱜ ᱟᱢ ᱞᱟᱹᱭ ᱢᱮ, ᱡᱤᱣᱤ ᱢᱮᱱᱟᱜᱼᱟ ᱥᱮ ᱵᱟᱹᱱᱩᱜᱼᱟ? ᱞᱚᱡᱤᱠ, ᱱᱚᱣᱟ ᱦᱚᱸ ᱞᱚᱡᱤᱠ ᱢᱮᱱᱟᱜᱼᱟ᱾ ᱦᱮᱸ, ᱛᱚ ᱚᱱᱟ ᱠᱤ ᱠᱩᱠᱞᱤ ᱦᱩᱭᱱᱟ? ᱠᱩᱠᱞᱤ ᱜᱮ ᱢᱟᱱᱮ ᱟᱱᱵᱷᱮᱞᱤᱰ ᱜᱮᱭᱟ᱾ ᱠᱩᱠᱞᱤ ᱜᱮ ᱵᱟᱝ ᱵᱷᱮᱞᱤᱰᱟ᱾ ᱛᱚ ᱢᱟᱱᱮ ᱱᱚᱣᱟ ᱠᱚᱫᱚ ᱚᱞ ᱢᱮᱱᱟᱜ ᱛᱟᱯᱮᱭᱟ ᱥᱮ ᱤᱭᱟᱹ ᱨᱮ? ᱟᱨᱮ ᱵᱟᱹᱵᱩ, ᱡᱚᱛᱚᱣᱟᱜ ᱜᱮ ᱢᱮᱱᱟᱜ ᱟᱠᱟᱫ, ᱠᱷᱟᱹᱞᱤ ᱵᱟᱵᱚ ᱵᱟᱲᱟᱭ ᱟᱠᱟᱫ᱾ ᱚᱱᱟ ᱠᱷᱟᱹᱛᱤᱨ ᱜᱮᱛᱚ ᱪᱮᱫ ᱞᱮᱠᱟ ᱠᱟᱱᱟ᱾ ᱮᱵᱟᱨ ᱟᱢ ᱡᱚᱠᱷᱚᱱ ᱜᱮ ᱢᱤᱫᱴᱮᱱ ᱥᱴᱨᱤᱢ ᱨᱮᱢ ᱦᱤᱡᱩᱜ, ᱵᱟᱵᱟ, ᱡᱚᱠᱷᱚᱱ ᱜᱮ ᱟᱢ ᱢᱤᱫᱴᱮᱱ ᱥᱴᱨᱤᱢ ᱨᱮᱢ ᱦᱤᱡᱩᱜᱼᱟ, ᱢᱤᱫᱴᱮᱱ ᱰᱤᱵᱮᱴ ᱨᱮᱢ ᱦᱤᱡᱩᱜᱼᱟ, ᱚᱸᱰᱮ ᱪᱮᱫ ᱟᱢ ᱴᱚᱯᱤᱠ ᱨᱮᱢ ᱨᱚᱯᱚᱲᱟ ᱪᱮ ᱚᱸᱰᱮ ᱟᱢ ᱵᱤᱜᱽᱜᱟᱱᱮᱢ ᱯᱟᱲᱦᱟᱣᱮᱭᱟ ᱦᱚᱲ? ᱢᱟ ᱞᱟᱹᱭ ᱢᱮ, ᱚᱸᱰᱮ ᱠᱤ ᱵᱤᱜᱽᱜᱟᱱᱮᱢ ᱯᱟᱲᱦᱟᱣᱮᱭᱟ? ᱵᱟᱝ ᱠᱟᱱᱟ᱾ ᱚᱸᱰᱮ ᱫᱚ ᱰᱤᱥᱠᱟᱥᱚᱱ ᱡᱮ ᱯᱷᱤᱞᱰ ᱠᱟᱱᱟ, ᱚᱸᱰᱮ ᱫᱚ ᱰᱤᱵᱮᱴ ᱯᱷᱤᱞᱰ ᱠᱟᱱᱟ᱾ ᱟᱨ ᱱᱚᱣᱟ ᱟᱨᱜᱩᱢᱮᱱᱴ ᱫᱚ ᱩᱱᱠᱩ ᱦᱚᱲ ᱠᱚ ᱟᱹᱜᱩᱭᱮᱫᱼᱟ, ᱡᱟᱦᱟᱸᱭ ᱚᱱᱟ ᱥᱟᱯᱳᱨᱴ ᱨᱮ ᱢᱮᱱᱟᱜ ᱟᱠᱟᱫ ᱠᱚᱣᱟ, ᱟᱸᱫᱷᱟ ᱯᱟᱹᱛᱭᱟᱹᱣ ᱥᱟᱯᱳᱨᱴ ᱨᱮ ᱢᱮᱱᱟᱜ ᱟᱠᱟᱫ ᱠᱚᱣᱟ᱾ ᱩᱱᱠᱩ ᱚᱱᱟ ᱰᱤᱵᱮᱴ ᱨᱮ ᱡᱤᱛᱠᱟᱹᱨᱚᱜ ᱞᱟᱹᱜᱤᱫ ᱢᱟᱱᱮ ᱱᱚᱝᱠᱟᱱ ᱱᱚᱝᱠᱟᱱ ᱞᱚᱡᱤᱠ ᱮ ᱟᱹᱜᱩᱭᱟ, ᱦᱮᱸ ᱥᱮ, ᱡᱟᱦᱟᱸ ᱫᱚ ᱟᱡ ᱜᱮ ᱵᱟᱭ ᱵᱟᱲᱟᱭᱟ᱾ ᱟᱨ ᱡᱩᱫᱤ ᱟᱡ ᱮ ᱵᱟᱲᱟᱭ ᱠᱮᱭᱟ, ᱛᱚ ᱡᱟᱹᱨᱩᱲ ᱱᱚᱣᱟ ᱟᱨᱜᱩᱢᱮᱱᱴ ᱵᱟᱭ ᱟᱹᱜᱩ ᱠᱮᱭᱟ ᱡᱮ ᱡᱤᱣᱤ ᱢᱮᱱᱟᱜᱼᱟ, ᱩᱫᱩᱜ ᱟᱹᱧ ᱢᱮ᱾ ᱛᱮᱦᱮᱧ ᱛᱚ ᱥᱟᱭᱮᱱᱴᱤᱥᱴ ᱡᱤᱣᱤ ᱵᱟᱠᱚ ᱤᱭᱟᱹ ᱫᱟᱲᱮ ᱟᱠᱟᱫᱼᱟ, ᱵᱟᱠᱚ ᱩᱫᱩᱜ ᱫᱟᱲᱮ ᱟᱠᱟᱫᱼᱟ᱾ ᱵᱷᱟᱹᱭ, ᱡᱤᱣᱤ ᱫᱚ ᱩᱫᱩᱜ ᱨᱮᱱᱟᱜ ᱠᱟᱱᱟ, ᱡᱳᱭᱵᱤᱠ ᱚᱵᱚᱥᱛᱷᱟ ᱨᱮ ᱢᱮᱱᱟᱜᱼᱟ᱾ ᱡᱟᱦᱟᱸ ᱞᱮᱠᱟ ᱟᱭᱨᱚᱱ ᱵᱟᱢ ᱩᱫᱩᱜ ᱫᱟᱲᱮᱭᱟᱜᱼᱟ, ᱟᱢᱟᱜ ᱦᱚᱲᱢᱚ ᱨᱮ ᱛᱤᱱᱟᱹᱜ ᱟᱭᱨᱚᱱ ᱢᱮᱱᱟᱜ ᱟᱠᱟᱫᱼᱟ, ᱩᱰᱩᱠ ᱠᱟᱛᱮᱢ ᱩᱫᱩᱜ ᱫᱟᱲᱮᱭᱟᱜᱼᱟ? ᱵᱟᱢ ᱩᱫᱩᱜ ᱫᱟᱲᱮᱭᱟᱜᱼᱟ᱾ ᱮᱵᱟᱨ ᱚᱱᱟ ᱥᱟᱶᱛᱮ ᱦᱟᱱᱮ ᱵᱚᱸᱜᱟ ᱨᱮᱱᱟᱜ ᱟᱹᱜᱩᱭᱟᱭ᱾ ᱛᱚ ᱵᱷᱟᱹᱭ, ᱟᱭᱨᱚᱱ ᱟᱢᱟᱜ ᱦᱚᱲᱢᱚ ᱨᱮ ᱛᱤᱱᱟᱹᱜ ᱟᱭᱟᱜ ᱵᱷᱩᱢᱤᱠᱟ ᱢᱮᱱᱟᱜᱼᱟ, ᱩᱱᱟᱹᱜ ᱢᱟ ᱵᱚᱸᱜᱟᱣᱟᱜ ᱦᱚᱸ ᱵᱟᱹᱱᱩᱜᱼᱟ᱾ ᱡᱩᱫᱤ ᱢᱮᱱᱟᱜ ᱠᱷᱟᱱ ᱩᱰᱩᱠ ᱢᱟᱭ᱾ ᱪᱮᱫ ᱢᱮᱱᱟᱜ ᱟᱠᱟᱫᱼᱟ? ᱟᱪᱪᱷᱟ, ᱩᱫᱩᱜ ᱢᱟ ᱵᱟᱢ ᱩᱫᱩᱜ ᱫᱟᱲᱮᱭᱟᱜᱼᱟ, ᱦᱮᱸ ᱥᱮ? ᱢᱮᱱᱫᱟᱢ ᱟᱹᱭᱠᱟᱹᱣ ᱮᱫᱤᱧ, ᱛᱚ ᱟᱹᱭᱠᱟᱹᱣ ᱫᱟᱢ ᱫᱚ ᱚᱠᱟ ᱠᱷᱚᱱᱮᱢ ᱟᱹᱭᱠᱟᱹᱣ ᱮᱫᱟ? ᱟᱢᱟᱜ ᱱᱤᱭᱩᱨᱳ ᱥᱤᱥᱴᱮᱢ ᱛᱟᱞᱟ ᱛᱮᱜᱮ, ᱵᱨᱮᱱ ᱛᱮᱜᱮ᱾ ᱛᱚ ᱟᱹᱭᱠᱟᱹᱣ ᱢᱟ ᱟᱢᱟᱜ ᱢᱟ ᱯᱷᱤᱨ ᱚᱱᱟ ᱢᱟ ᱡᱟᱦᱟᱱᱟᱜ ᱵᱚᱥᱛᱩ ᱢᱟ ᱵᱟᱭ ᱠᱟᱱ, ᱵᱟᱝ ᱠᱟᱱᱟ᱾ ᱟᱨ ᱵᱚᱥᱛᱩ ᱡᱩᱫᱤ ᱠᱟᱱᱟ, ᱛᱚ ᱯᱷᱤᱨ ᱚᱱᱟ ᱢᱟ ᱩᱫᱩᱜ ᱫᱟᱲᱮᱭᱟᱜᱼᱟ᱾ ᱚᱠᱟ ᱚᱵᱚᱥᱛᱷᱟ ᱨᱮ ᱢᱮᱱᱟᱜ ᱠᱟᱜᱼᱟ? ᱵᱚᱸᱜᱟ ᱯᱟᱹᱛᱭᱟᱹᱣ ᱚᱠᱟ ᱚᱵᱚᱥᱛᱷᱟ ᱨᱮ ᱢᱮᱱᱟᱜᱼᱟ? ᱵᱚᱸᱜᱟ ᱚᱠᱟ ᱚᱵᱚᱥᱛᱷᱟ ᱨᱮ ᱢᱮᱱᱟᱭᱟ? ᱟᱹᱰᱤ ᱢᱟᱱᱮ ᱱᱚᱣᱟ ᱨᱮ ᱫᱤᱢᱟᱜᱽ ᱠᱚ ᱞᱟᱜᱟᱣ ᱠᱟᱫᱟ, ᱟᱹᱰᱤ ᱢᱟᱱᱮ ᱦᱳᱭ᱾ ᱟᱹᱰᱤ ᱮᱠᱥᱯᱤᱨᱤᱭᱮᱱᱥ ᱤᱭᱟᱹ ᱠᱟᱛᱮ ᱠᱚ ᱵᱮᱱᱟᱣ ᱠᱟᱫᱟ ᱱᱚᱣᱟ᱾ ᱟᱹᱰᱤ ᱡᱤᱱᱤᱭᱟᱥ᱾ ᱡᱟᱦᱟᱸᱭ ᱠᱚ ᱵᱮᱱᱟᱣ ᱟᱵᱚ ᱫᱚ ᱟᱥᱚᱞ ᱦᱩᱭᱩᱜ ᱠᱟᱱᱟ ᱪᱮᱫ? ᱟᱵᱚ ᱱᱚᱣᱟ ᱨᱮᱱᱟᱜ ᱜᱟᱹᱦᱤᱨ ᱨᱮᱱᱟᱜ ᱡᱟᱦᱟᱸ ᱰᱤᱥᱠᱟᱥᱚᱱ ᱠᱟᱱᱟ, ᱦᱮᱸ, ᱨᱚᱯᱚᱲ ᱠᱟᱱᱟ ᱡᱟᱦᱟᱸ, ᱚᱱᱟ ᱥᱟᱹᱨᱤᱜᱮ ᱟᱵᱚ ᱦᱚᱲ ᱥᱟᱶᱛᱮ ᱵᱟᱭ ᱦᱩᱭ ᱠᱟᱱᱟ, ᱵᱟᱝ ᱦᱩᱭ ᱠᱟᱱᱟ᱾ ᱟᱨ ᱵᱟᱝ ᱦᱩᱭ ᱟᱠᱟᱱ ᱠᱷᱟᱹᱛᱤᱨ ᱛᱮ ᱦᱚᱲ ᱱᱚᱣᱟ ᱨᱮ ᱠᱚᱱᱯᱷᱤᱭᱩᱡᱽ ᱨᱮ ᱢᱮᱱᱟᱭ ᱠᱟᱫᱮᱭᱟ᱾ ᱵᱷᱟᱞᱤ ᱵᱷᱟᱞᱤ ᱥᱟᱭᱮᱱᱥ ᱨᱮᱱ ᱥᱴᱩᱰᱮᱱᱴ ᱫᱷᱟᱹᱨᱤᱡ ᱛᱮᱠᱚ ᱟᱠᱵᱟᱠᱟᱜᱼᱟ᱾ ᱪᱮᱫᱟᱜ ᱥᱮ ᱩᱱᱤ ᱥᱟᱭᱮᱱᱥ ᱮ ᱯᱟᱲᱦᱟᱣ ᱟᱠᱟᱫ, ᱢᱮᱱᱠᱷᱟᱱ ᱯᱟᱲᱦᱟᱣ ᱥᱩᱢᱩᱝ ᱯᱟᱲᱦᱟᱣ ᱟᱠᱟᱫ, ᱯᱟᱲᱦᱟᱣ ᱥᱩᱢᱩᱝ ᱛᱮ ᱯᱟᱲᱦᱟᱣ ᱟᱠᱟᱫ, ᱢᱮᱱᱠᱷᱟᱱ ᱚᱱᱟ ᱠᱷᱟᱹᱞᱤ ᱯᱟᱲᱦᱟᱣ ᱠᱤᱫᱤᱧ, ᱵᱩᱡᱷᱟᱹᱣ ᱞᱮᱫᱟᱢ ᱠᱤ? ᱟᱫᱚ ᱯᱟᱲᱦᱟᱣ ᱢᱟᱢ ᱯᱟᱲᱦᱟᱣ ᱠᱮᱫ᱾ ᱯᱟᱲᱦᱟᱣ ᱟᱞᱟᱜᱽ ᱡᱤᱱᱤᱥ ᱠᱟᱱᱟ, ᱵᱩᱡᱷᱟᱹᱣ ᱟᱞᱟᱜᱽ ᱡᱤᱱᱤᱥ ᱠᱟᱱᱟ, ᱟᱨ ᱵᱟᱲᱟᱭ ᱟᱨᱦᱚᱸ ᱟᱞᱟᱜᱽ ᱡᱤᱱᱤᱥ ᱠᱟᱱᱟ᱾ ᱠᱤᱱᱛᱩ ᱜᱚᱝᱠᱮ, ᱟᱹᱞᱤᱧ ᱫᱚ ᱢᱟᱱᱮ ᱡᱩᱠᱛᱤ ᱛᱮᱫᱚ ᱞᱤᱧ ᱤᱭᱟᱹ ᱫᱟᱲᱮᱭᱟᱜᱼᱟ᱾ ᱡᱩᱠᱛᱤ ᱛᱮᱫᱚ ᱞᱤᱧ ᱟᱹᱰᱤ ᱠᱤᱪᱷᱩ ᱞᱤᱧ ᱯᱚᱭᱮᱱᱴ ᱨᱮᱞᱤᱧ ᱤᱧ ᱡᱩᱫᱤ 1 ᱠᱷᱚᱱ 100 ᱫᱷᱟᱹᱨᱤᱡ ᱞᱮᱠᱷᱟᱧ ᱢᱮᱛᱟᱜ ᱢᱮᱭᱟ, ᱦᱮᱸ ᱥᱮ? ᱟᱫᱚ 1 ᱠᱷᱚᱱ 100 ᱫᱷᱟᱹᱨᱤᱡ ᱮᱢ ᱞᱮᱠᱷᱟ ᱯᱩᱨᱟᱹᱣ ᱞᱮᱫᱟ᱾ ᱢᱮᱱᱠᱷᱟᱱ ᱵᱟᱢ ᱵᱩᱡᱷᱟᱹᱣ ᱞᱮᱫᱟ᱾ ᱩᱱ ᱪᱮᱫ ᱨᱮ ᱵᱟᱢ ᱵᱩᱡᱷᱟᱹᱣ ᱞᱮᱫᱟ? ᱡᱟᱦᱟᱸ ᱛᱤᱨᱤᱧ ᱠᱩᱞᱤ ᱠᱮᱫ ᱢᱮᱭᱟ ᱡᱮ 19 ᱛᱤᱱᱟᱹᱜ ᱠᱚ ᱢᱮᱛᱟᱜᱼᱟ? 29 ᱛᱤᱱᱟᱹᱜ ᱠᱚ ᱢᱮᱛᱟᱜᱼᱟ? 39 ᱛᱤᱱᱟᱹᱜ ᱠᱚ ᱢᱮᱛᱟᱜᱼᱟ? 49 ᱛᱤᱱᱟᱹᱜ ᱠᱚ ᱢᱮᱛᱟᱜᱼᱟ? 59 ᱛᱤᱱᱟᱹᱜ? ᱟᱠᱵᱟᱠᱟᱣ ᱠᱟᱱᱟ ᱵᱟᱝ? ᱡᱚᱛᱚ ᱜᱮ ᱢᱤᱫ ᱞᱮᱠᱟ ᱜᱮ ᱟᱸᱡᱚᱢᱚᱜ ᱠᱟᱱᱟ ᱥᱮ? ᱢᱤᱫ ᱞᱮᱠᱟ ᱧᱚᱜ ᱜᱮ ᱟᱸᱡᱚᱢᱚᱜ ᱠᱟᱱᱟ ᱥᱮ? 79 ᱛᱤᱱᱟᱹᱜ ᱠᱟᱱᱟ? 69 ᱛᱤᱱᱟᱹᱜ ᱠᱟᱱᱟ? 79 ᱛᱤᱱᱟᱹᱜ ᱠᱟᱱᱟ? 89 ᱛᱤᱱᱟᱹᱜ ᱠᱟᱱᱟ? 99 ᱛᱤᱱᱟᱹᱜ ᱠᱟᱱᱟ? ᱟᱠᱵᱟᱠᱟᱣ ᱠᱟᱱᱟ᱾ ᱛᱟᱨ ᱢᱟᱱᱮ ᱵᱟᱢ ᱵᱩᱡᱷᱟᱹᱣ ᱠᱟᱜᱼᱟ, ᱠᱷᱟᱹᱞᱤᱢ ᱢᱩᱠᱷᱚᱥᱛᱚ ᱠᱟᱜᱼᱟ 1 ᱠᱷᱚᱱ 100᱾ ᱚᱱᱟ ᱛᱮᱜᱮ ᱛᱚ ᱯᱚᱨᱤᱠᱠᱷᱟ ᱫᱚ, ᱯᱟᱲᱦᱟᱣ ᱱᱟᱢ ᱯᱚᱨᱤᱠᱠᱷᱟ ᱮᱢ᱾ ᱪᱮᱫᱟᱜ ᱯᱚᱨᱤᱠᱠᱷᱟ ᱫᱚ ᱦᱩᱭᱩᱜ ᱠᱟᱱᱟ? ᱛᱟᱠᱤ ᱟᱢ ᱯᱟᱲᱦᱟᱣ ᱮᱱᱟᱢ, ᱵᱩᱡᱷᱟᱹᱣ ᱞᱮᱜ ᱟᱢ ᱥᱮ ᱵᱟᱝ, ᱴᱷᱤᱠᱟᱹ ᱞᱮᱜ ᱟᱢ ᱥᱮ ᱵᱟᱝ, ᱦᱮᱸ ᱥᱮ? ᱚᱱᱟ ᱞᱟᱹᱜᱤᱫ ᱯᱚᱨᱤᱠᱠᱷᱟ᱾ ᱛᱚ ᱚᱱᱟᱛᱮ ᱮᱠᱡᱟᱢ ᱫᱚ ᱦᱩᱭᱩᱜᱼᱟ᱾ ᱚᱱᱟᱛᱮ ᱡᱟᱦᱟᱸᱢ ᱫᱟᱣᱟᱭᱮᱜᱼᱟ, ᱦᱮᱸ ᱥᱮ, ᱛᱚ ᱚᱱᱟ ᱨᱮᱱᱟᱜ ᱮᱠᱡᱟᱢ ᱫᱚᱨᱠᱟᱨᱚᱜ ᱠᱟᱱᱟ᱾ ᱤᱧ ᱡᱩᱫᱤᱧ ᱞᱟᱹᱭᱮᱜᱼᱟ ᱤᱧ ᱚᱴᱟᱝ ᱫᱟᱲᱮᱭᱟᱜ ᱟᱹᱧ, ᱛᱟᱦᱞᱮ ᱮᱠᱡᱟᱢ ᱨᱮ ᱪᱟᱞᱟᱜ ᱦᱩᱭᱩᱜᱼᱟ, ᱥᱟᱹᱨᱤᱜᱮ ᱚᱴᱟᱝ ᱫᱟᱲᱮᱭᱟᱜ ᱠᱟᱱᱟᱢ ᱥᱮ ᱵᱟᱝ? ᱟᱨ ᱚᱱᱟ ᱠᱷᱟᱹᱛᱤᱨ ᱮᱠᱡᱟᱢ ᱫᱚ ᱦᱩᱭᱩᱜ ᱠᱟᱱᱟ᱾ ᱚᱱᱟ ᱠᱷᱟᱹᱛᱤᱨ ᱛᱮ ᱯᱚᱨᱤᱠᱠᱷᱟ ᱫᱚᱠᱚ ᱦᱟᱛᱟᱣᱟ᱾ ᱵᱟᱠᱷᱟᱡ ᱯᱟᱲᱦᱟᱣ ᱮᱱᱟᱭ ᱛᱚ, ᱯᱟᱲᱦᱟᱣ ᱮᱱᱟᱭ ᱛᱚ, ᱮᱠᱡᱟᱢ ᱨᱮᱱᱟᱜ ᱪᱮᱫ ᱫᱚᱨᱠᱟᱨ ᱠᱟᱱᱟ? ᱯᱟᱲᱦᱟᱣ ᱠᱟᱱᱟᱭ᱾ ᱯᱟᱹᱛᱭᱟᱹᱣ ᱵᱟᱹᱱᱩᱜᱼᱟ ᱥᱮ ᱵᱟᱲᱟᱭ ᱵᱟᱹᱱᱩᱜᱼᱟ᱾ ᱯᱟᱲᱦᱟᱣ ᱠᱟᱱᱟᱭ ᱵᱷᱟᱹᱭ, ᱟᱢ ᱴᱷᱮᱡ ᱮ ᱯᱟᱲᱦᱟᱣ ᱠᱟᱱᱟ, ᱯᱷᱤᱨ ᱟᱢ ᱚᱱᱟ ᱥᱠᱩᱞ, ᱟᱢ ᱢᱟᱥᱴᱟᱨ ᱠᱟᱱᱟᱢ ᱚᱱᱟ ᱥᱟᱵᱡᱮᱠᱴ ᱨᱮᱱ, ᱦᱮᱸ? ᱟᱨ ᱟᱢ ᱜᱮ ᱯᱷᱤᱨ ᱯᱚᱨᱤᱠᱠᱷᱟᱢ ᱦᱟᱛᱟᱣᱮᱭᱟ᱾ ᱯᱚᱨᱤᱠᱠᱷᱟ ᱪᱮᱫᱟᱜ ᱦᱟᱛᱟᱣ ᱫᱟᱭ? ᱪᱮᱫᱟᱜ ᱥᱮ ᱚᱱᱟ ᱠᱚᱱᱯᱷᱟᱨᱢᱚᱜ ᱞᱟᱹᱜᱤᱫ ᱫᱚ ᱡᱮ ᱱᱩᱭ ᱡᱟᱦᱟᱸᱭ ᱯᱟᱲᱦᱟᱣ ᱠᱮᱫ ᱥᱟᱹᱨᱤᱜᱮ ᱫᱤᱥᱟᱹᱭᱮᱫᱟᱭ, ᱥᱟᱹᱨᱤᱜᱮ ᱪᱮᱫ ᱠᱮᱜᱼᱟᱭ, ᱥᱟᱹᱨᱤᱜᱮ ᱵᱟᱲᱟᱭ ᱠᱮᱜᱼᱟᱭ, ᱥᱟᱹᱨᱤᱜᱮ ᱵᱩᱡᱷᱟᱹᱣ ᱠᱮᱜᱼᱟᱭ᱾ ᱯᱨᱮᱠᱴᱤᱠᱟᱞ ᱪᱮᱫᱟᱜ ᱠᱚ ᱥᱮᱬᱟ ᱟᱠᱚᱣᱟ? ᱯᱟᱲᱦᱟᱣ ᱢᱚᱛᱚ ᱫᱚ ᱵᱟᱝ, ᱯᱟᱲᱦᱟᱣ ᱫᱚ ᱛᱷᱤᱭᱳᱨᱤᱠᱟᱞ ᱠᱟᱱᱟ ᱵᱟᱹᱵᱩ᱾ ᱯᱨᱮᱠᱴᱤᱠᱟᱞ ᱨᱮ ᱪᱮᱫᱟᱜ ᱠᱚ ᱤᱫᱤ ᱠᱚᱣᱟ? ᱯᱨᱮᱠᱴᱤᱠᱟᱞ ᱯᱚᱨᱤᱠᱠᱷᱟ ᱦᱩᱭᱩᱜ ᱜᱮᱭᱟ ᱪᱮ? ᱪᱮᱫᱟᱜ ᱦᱩᱭᱩᱜ ᱜᱮᱭᱟ? ᱯᱟᱲᱦᱟᱣ ᱠᱟᱱᱟᱢ, ᱛᱚ ᱯᱷᱤᱨ ᱟᱨᱦᱚᱸ ᱯᱨᱮᱠᱴᱤᱠᱟᱞ ᱯᱚᱨᱤᱠᱠᱷᱟ ᱪᱮᱫ ᱞᱟᱹᱜᱤᱫ? ᱯᱚᱨᱤᱠᱠᱷᱟᱢ ᱮᱢ ᱠᱮᱜᱼᱟ, ᱯᱷᱤᱨ ᱟᱨᱦᱚᱸ ᱯᱨᱮᱠᱴᱤᱠᱟᱞ ᱯᱚᱨᱤᱠᱠᱷᱟ, ᱛᱟᱠᱤ ᱚᱱᱟ ᱨᱮᱱᱟᱜ ᱪᱮᱫ ᱦᱚᱸ ᱭᱮᱥ ᱱᱳ ᱨᱮ ᱵᱟᱢ ᱛᱟᱦᱮᱱ, ᱠᱚᱱᱯᱷᱤᱭᱩᱡᱽ ᱨᱮ ᱵᱟᱢ ᱛᱟᱦᱮᱱ, ᱟᱱᱠᱚᱢᱯᱞᱤᱴ ᱵᱟᱝ ᱛᱟᱦᱮᱱ᱾ ᱟᱨ ᱩᱯᱟᱹᱭ ᱵᱟᱹᱱᱩᱜᱼᱟ᱾ ᱟᱢ ᱚᱱᱟ ᱠᱚ ᱵᱟᱢ ᱯᱟᱲᱦᱟᱣ ᱠᱷᱟᱱ ᱨᱚᱲᱟᱢ ᱚᱠᱟ ᱞᱮᱠᱟᱨᱮ? ᱟᱹᱣᱲᱤ ᱜᱮᱢ ᱨᱚᱲᱟ, ᱵᱟᱝ ᱦᱩᱭᱩᱜᱼᱟ ᱥᱮ᱾ ᱯᱟᱲᱦᱟᱣ ᱛᱚ ᱞᱟᱜᱟᱣ ᱠᱟᱱᱟ᱾ ᱟᱢ ᱦᱟᱣᱟ ᱨᱮ, ᱦᱟᱣᱟ ᱦᱟᱣᱟ ᱫᱚ ᱵᱟᱢ ᱨᱚᱲ ᱫᱟᱲᱮᱭᱟᱜᱼᱟ ᱥᱮ᱾ ᱵᱟᱝ᱾ ᱛᱤᱱ ᱵᱷᱳᱨᱮᱢ ᱨᱚᱲᱟ ᱦᱟᱣᱟ ᱦᱟᱣᱟ ᱨᱮ? ᱢᱤᱫ ᱫᱷᱟᱣ, ᱢᱤᱫ ᱜᱷᱟᱹᱲᱤ ᱜᱮᱢ ᱨᱚᱲ ᱫᱟᱲᱮᱭᱟᱜᱼᱟ᱾ ᱟᱫᱚ ᱱᱤᱛᱚᱜ ᱟᱵᱚᱣᱟᱜ ᱫᱚ ᱟᱢ ᱴᱷᱮᱱ ᱥᱴᱳᱨ, ᱟᱢᱟᱜ ᱵᱨᱮᱱ ᱨᱮ ᱡᱩᱫᱤ ᱥᱴᱳᱨ ᱵᱟᱝ ᱛᱟᱦᱮᱱᱟ ᱡᱟᱦᱟᱱᱟᱜ ᱵᱟᱝ, ᱛᱚ ᱯᱷᱤᱨ ᱟᱢ ᱵᱟᱢ ᱞᱟᱦᱟ ᱫᱟᱲᱮᱭᱟᱜᱼᱟ᱾ ᱟᱱᱫᱟᱡ ᱛᱮ ᱟᱨ ᱛᱤᱱᱟᱹᱜ ᱜᱷᱟᱹᱲᱤᱡ ᱮᱢ ᱨᱚᱲᱟ? ᱢᱟᱱᱮ ᱮᱠᱵᱟᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱮᱛᱚ ᱮᱲᱮ ᱠᱟᱛᱷᱟ ᱱᱚᱣᱟ ᱨᱮ ᱢᱮᱱᱟᱜᱼᱟ, ᱢᱟᱱᱮ ᱪᱮᱫ ᱤᱧ ᱞᱟᱹᱭᱟ᱾ ᱤᱧ ᱢᱟᱧ ᱫᱟᱜᱽ ᱦᱚᱨᱟ ᱤᱫᱤᱭᱟ ᱛᱚ, ᱫᱟᱜᱽ ᱫᱟᱜᱽ ᱛᱮᱜᱮ ᱵᱳᱭ ᱢᱚᱱᱮ ᱦᱩᱭᱩᱜ ᱠᱟᱱᱟ ᱯᱩᱨᱟᱹ ᱚᱠᱚᱭ ᱪᱚᱠᱚ ᱫᱟᱜᱽ ᱚᱲᱮᱡ ᱟᱠᱟᱫ ᱞᱮᱠᱟ᱾ ᱪᱮᱫ ᱠᱚ ᱢᱮᱱᱟ, ᱠᱷᱮᱨᱣᱟᱞ ᱵᱚᱝᱥᱚ ᱫᱷᱚᱨᱚᱢ ᱯᱩᱛᱷᱤ, ᱱᱚᱣᱟ ᱫᱚ ᱢᱚᱴᱟᱢᱩᱴᱤ ᱯᱮ ᱫᱷᱟᱣ ᱦᱩᱭᱮᱱ ᱛᱤᱧᱟ, ᱯᱮ ᱫᱷᱟᱣ ᱠᱟᱛᱮ ᱯᱟᱲᱦᱟᱣ ᱦᱩᱭᱮᱱ ᱛᱤᱧᱟ ᱱᱚᱣᱟ ᱠᱚ ᱯᱩᱛᱷᱤ ᱫᱚ᱾ ᱟᱢ ᱫᱚ ᱚᱠᱟᱴᱟᱜ ᱮᱢ ᱯᱟᱲᱦᱟᱣ ᱟᱠᱟᱫ ᱛᱟᱵᱚᱱᱟ ᱱᱚᱣᱟ ᱠᱚ ᱢᱩᱫᱽᱨᱮ? ᱱᱚᱣᱟ ᱠᱚ ᱢᱩᱫᱽᱨᱮ ᱯᱟᱲᱦᱟᱣ ᱦᱩᱭ ᱠᱟᱱᱟ ᱡᱚᱢᱥᱤᱢ, ᱮᱢᱟᱱ ᱫᱚ ᱩᱱᱟᱹᱜ ᱫᱚ ᱵᱟᱹᱞᱤᱧ ᱯᱟᱲᱦᱟᱣ ᱠᱟᱫᱟ᱾ ᱚᱲᱟᱜ ᱨᱮ ᱢᱟᱱᱮ ᱟᱞᱮ ᱨᱮᱱ ᱫᱚ ᱯᱷᱮᱢᱮᱞᱤ ᱫᱚ ᱚᱱᱟ ᱠᱚᱜᱮ ᱵᱮᱥᱤ ᱠᱚ ᱯᱟᱲᱦᱟᱣᱟ᱾ ᱵᱟᱝ, ᱵᱷᱟᱞᱮ, ᱵᱷᱟᱞᱮ ᱠᱟᱛᱷᱟ ᱵᱟᱵᱟ ᱠᱟᱱᱟ᱾ ᱠᱟᱠᱩ ᱛᱚ ᱚᱱᱟ ᱚᱞᱪᱤᱠᱤ ᱢᱟᱥ ᱴᱤᱪᱟᱨ ᱛᱟᱦᱮᱸ ᱠᱟᱱᱟ᱾ ᱟᱨ ᱛᱟᱦᱞᱮ ᱩᱱᱤ ᱫᱚ ᱚᱱᱠᱟ ᱞᱮᱠᱟᱱᱟᱜ ᱯᱩᱛᱷᱤ ᱠᱚ ᱛᱟᱦᱮᱸ ᱠᱟᱱ ᱛᱟᱭᱟ ᱠᱤᱪᱷᱩ᱾ ᱵᱟᱵᱟ ᱦᱚᱸᱭ ᱦᱟᱛᱟᱣ ᱠᱟᱫᱟ ᱛᱟᱦᱮᱸᱫ᱾ ᱯᱟᱲᱦᱟᱜ ᱠᱟᱱᱟ᱾ ᱚᱱᱟ ᱠᱚ ᱞᱤᱧ ᱧᱮᱞ ᱵᱟᱲᱟ ᱟᱠᱟᱫᱟ, ᱯᱟᱲᱦᱟᱣ ᱵᱟᱲᱟ ᱟᱠᱟᱫᱟᱞᱤᱧ ᱯᱟᱲᱦᱟᱣ ᱫᱚ᱾ ᱪᱷᱟᱹᱛᱤᱠ ᱵᱚᱸᱜᱟ ᱵᱩᱨᱩ ᱠᱚ ᱢᱮᱥᱟ ᱟᱠᱟᱫ ᱠᱚᱣᱟ, ᱚᱱᱟ ᱠᱚ ᱧᱮᱞ ᱵᱟᱲᱟ ᱦᱩᱭ ᱠᱟᱱᱟ᱾ ᱡᱚᱛᱚ ᱨᱮᱜᱮ᱾ ᱟᱵᱚ ᱦᱚᱲᱟᱜ ᱫᱚ ᱢᱤᱫᱴᱮᱱ ᱦᱚᱸ ᱯᱤᱭᱳᱨᱟᱜ ᱫᱚ ᱵᱟᱹᱱᱩᱜᱼᱟ᱾ ᱯᱟᱲᱦᱟᱣ ᱫᱚ ᱡᱟᱜᱮ ᱯᱟᱲᱦᱟᱜ ᱠᱟᱱᱟ ᱯᱮ, ᱟᱸᱡᱚᱢ ᱠᱟᱛᱮ ᱟᱹᱰᱤ ᱱᱚᱛᱮ ᱟᱹᱞᱤᱧ ᱫᱚ ᱯᱩᱛᱷᱤ ᱠᱚ ᱦᱮᱡ ᱞᱮᱱᱠᱷᱟᱱ ᱱᱚᱛᱮ ᱞᱤᱧ ᱧᱮᱞᱟ ᱜᱮᱭᱟ, ᱟᱹᱞᱤᱧ ᱫᱚ ᱯᱟᱲᱦᱟᱣ ᱠᱟᱛᱮ ᱞᱤᱧ ᱧᱮᱞᱟ ᱛᱚ, ᱡᱟᱦᱟᱸ ᱨᱮ ᱯᱨᱳᱜᱨᱟᱢ ᱠᱚ ᱦᱩᱭᱩᱜᱼᱟ, ᱡᱟᱦᱟᱱᱟᱜ ᱠᱚᱜᱮ ᱚᱱᱩᱥᱴᱷᱟᱱ ᱠᱚ ᱦᱩᱭᱩᱜᱼᱟ, ᱛᱚᱠᱷᱚᱱ ᱟᱹᱞᱤᱧ ᱞᱤᱧ ᱧᱮᱞᱟ᱾ ᱟᱥᱚᱞ ᱵᱳᱭ ᱡᱩᱫᱤ ᱞᱤᱧ ᱧᱟᱢᱟ᱾ ᱠᱩᱱᱩ ᱵᱟᱹᱵᱩ, ᱠᱩᱱᱩ ᱵᱟᱹᱵᱩ, ᱦᱮᱸ᱾ ᱠᱩᱱᱩ ᱵᱟᱹᱵᱩ, ᱦᱮᱸ᱾ ᱫᱩᱠ ᱫᱚ ᱚᱠᱟᱨᱮ ᱵᱩᱡᱷᱟᱹᱜ ᱠᱟᱱᱟ ᱵᱟᱲᱟᱭᱟ? ᱟᱵᱚᱨᱮᱱ ᱦᱚᱲ ᱜᱮ ᱟᱵᱚᱣᱟᱜ ᱯᱩᱛᱷᱤ ᱵᱟᱝ ᱠᱚ ᱯᱟᱲᱦᱟᱣ ᱟᱠᱟᱫᱼᱟ᱾ ᱚᱱᱟᱜᱮ ᱤᱧᱟᱹᱜ ᱫᱩᱠ ᱫᱚ᱾ ᱟᱫᱚ ᱟᱹᱞᱤᱧ ᱫᱚ ᱵᱩᱡᱽ ᱠᱮᱫᱟᱢ, ᱱᱚᱝᱠᱟ ᱡᱩᱫᱤ ᱞᱤᱧ ᱧᱮᱞᱟ ᱪᱮ ᱫᱤᱠᱩᱣᱟᱜ ᱚᱨᱥᱚᱝ ᱚᱸᱰᱮ ᱢᱮᱱᱟᱜᱼᱟ, ᱟᱫᱚ ᱚᱱᱟ ᱵᱳᱭ ᱫᱚ ᱵᱟᱝ ᱦᱟᱛᱟᱣ ᱥᱟᱱᱟ ᱞᱤᱧᱟ᱾ ᱡᱩᱫᱤ ᱞᱤᱧ ᱧᱮᱞᱟ ᱪᱮ ᱯᱩᱨᱟᱹ ᱥᱟᱱᱛᱟᱲᱟᱜ ᱜᱮ ᱡᱚᱛᱚ ᱠᱤᱪᱷᱩ ᱨᱮᱱᱟᱜ, ᱢᱟᱱᱮ ᱠᱤᱪᱷᱩ ᱨᱮᱦᱚᱸ ᱡᱩᱫᱤ ᱢᱮᱱᱟᱜᱼᱟ, ᱟᱫᱚ ᱦᱟᱛᱟᱣ ᱥᱟᱱᱟ ᱞᱤᱧᱟ᱾ ᱧᱮᱞ ᱞᱤᱧ ᱡᱮ ᱟᱵᱚᱣᱟᱜ ᱡᱩᱫᱤ ᱵᱟᱹᱱᱩᱜᱼᱟ, ᱟᱫᱚ ᱵᱟᱝ ᱦᱟᱛᱟᱣ ᱥᱟᱱᱟ ᱞᱤᱧᱟ᱾ ᱪᱮᱫ ᱥᱤᱠᱠᱷᱟ ᱵᱟᱝ ᱧᱟᱢᱚᱜᱼᱟ, ᱮᱴᱟᱜ ᱦᱚᱲᱟᱜ ᱥᱤᱠᱠᱷᱟ ᱧᱟᱢ ᱯᱷᱟᱭᱫᱟ ᱵᱟᱹᱱᱩᱜᱼᱟ᱾ ᱯᱩᱛᱷᱤ ᱫᱚ ᱢᱮᱱᱟᱜᱼᱟ, ᱦᱚᱯᱚᱱ ᱴᱷᱮᱱ ᱢᱮᱱᱟᱜ ᱜᱮᱭᱟ, ᱵᱟᱵᱟ ᱴᱷᱮᱱ ᱦᱚᱸ᱾ ᱚᱱᱟ ᱯᱨᱚᱥᱮᱥ ᱫᱚ ᱟᱭᱟᱜ ᱚᱱᱟ, ᱢᱟᱱᱮ ᱪᱮᱫ ᱤᱧ ᱢᱮᱱᱟ, ᱡᱟᱦᱟᱸ ᱛᱤᱱᱨᱮ ᱟᱭᱟᱜ ᱚᱱᱟ ᱩᱢᱮᱨ ᱛᱟᱦᱮᱱ ᱠᱟᱱᱟ, ᱦᱮᱸ ᱥᱮ, ᱡᱩᱣᱟᱹᱱ ᱩᱢᱮᱨ, ᱚᱸᱰᱮ ᱠᱷᱚᱱ ᱮᱛᱚᱦᱚᱵᱚᱜᱼᱟ, ᱥᱮ ᱚᱱᱟ ᱠᱚ ᱟᱥᱯᱟᱥ ᱠᱷᱚᱱ ᱮᱛᱚᱦᱚᱵᱚᱜᱼᱟ᱾ ᱚᱠᱚᱭ ᱫᱚ ᱦᱚᱭᱛᱳ ᱚᱱᱠᱟᱱᱟᱜ ᱯᱷᱮᱢᱮᱞᱤ ᱠᱷᱚᱱ ᱮᱛᱚᱦᱚᱵᱚᱜᱼᱟ, ᱚᱠᱚᱭ ᱫᱚ ᱦᱚᱭᱛᱳ ᱚᱱᱠᱟᱱᱟᱜ ᱯᱚᱨᱤᱵᱮᱥ ᱠᱷᱚᱱ ᱮᱛᱚᱦᱚᱵᱚᱜᱼᱟ᱾ ᱡᱮᱢᱚᱱ ᱤᱧᱟᱹᱜ ᱡᱟᱦᱟᱸ ᱦᱩᱭ ᱠᱟᱱᱟ, ᱦᱮᱸ ᱥᱮ, ᱤᱧᱟᱹᱜ ᱫᱚ, ᱟᱞᱮᱭᱟᱜ ᱫᱚ ᱯᱚᱨᱤᱵᱮᱥ ᱫᱚ ᱵᱟᱝ ᱠᱟᱱᱟ᱾ ᱤᱧᱟᱹᱜ ᱫᱚ ᱠᱟᱹᱴᱤᱡ ᱠᱷᱚᱱ ᱚᱱᱟ ᱠᱩᱠᱞᱤ ᱜᱮ ᱚᱱᱠᱟᱱᱟᱜ ᱵᱚᱦᱚᱜ ᱨᱮ ᱦᱮᱡ ᱮᱱᱟ᱾ ᱤᱧ ᱵᱮᱱᱟᱣ ᱨᱮᱫᱚ ᱚᱠᱚᱭ ᱦᱚᱸ ᱦᱟᱛ ᱵᱟᱹᱱᱩᱜ ᱟᱠᱟᱫᱼᱟ᱾ ᱤᱧᱟᱹᱜ ᱢᱟ ᱩᱞᱴᱟᱹ ᱜᱮᱛᱤᱧ, ᱤᱧᱟᱹᱜ ᱢᱟ ᱚᱱᱟ ᱫᱷᱟᱨᱢᱤᱠ ᱯᱚᱨᱤᱵᱮᱥ ᱛᱟᱦᱮᱸ ᱞᱮᱱ ᱛᱟᱞᱮᱭᱟ᱾ ᱦᱮᱸ, ᱞᱟᱹᱭ ᱜᱟᱱᱚᱜᱼᱟ, ᱚᱱᱟ ᱫᱷᱟᱨᱢᱤᱠ ᱯᱚᱨᱤᱵᱮᱥ ᱨᱮ ᱛᱟᱦᱮᱸ ᱞᱮᱱ ᱠᱷᱟᱹᱛᱤᱨ ᱛᱮ ᱤᱧ ᱨᱮᱥᱱᱟᱞ ᱥᱮᱫ ᱤᱧ ᱦᱮᱡ ᱮᱱᱤᱧ᱾ ᱯᱟᱥᱮᱡ ᱤᱧ ᱚᱸᱰᱮ ᱵᱟᱹᱧ ᱛᱟᱦᱮᱸ ᱠᱚᱜᱼᱟ, ᱤᱧ ᱯᱟᱪᱮᱫ ᱛᱮᱦᱮᱧ ᱫᱷᱟᱨᱢᱤᱠ ᱜᱤᱧ ᱵᱮᱱᱟᱣ ᱠᱚᱜᱼᱟ᱾ ᱫᱷᱟᱨᱢᱤᱠ ᱯᱚᱨᱤᱵᱮᱥ ᱛᱟᱦᱮᱸ ᱞᱮᱱ ᱠᱷᱟᱹᱛᱤᱨ ᱛᱮᱜᱮ ᱨᱮᱥᱱᱟᱞ ᱥᱮᱫ ᱤᱧ ᱛᱟᱲᱟᱢ ᱠᱮᱜᱼᱟ᱾ ᱤᱧ ᱫᱚ ᱚᱸᱰᱮ ᱵᱟᱹᱧ ᱛᱟᱦᱮᱸ ᱠᱚᱜᱼᱟ, ᱛᱷᱚᱲᱤᱧ ᱠᱩᱠᱞᱤ ᱠᱚᱜᱼᱟ, ᱛᱷᱚᱲᱤ ᱠᱩᱠᱞᱤ ᱦᱮᱡ ᱠᱚᱜᱼᱟ ᱢᱚᱱᱮ ᱨᱮ, ᱵᱟᱝ ᱦᱮᱡ ᱠᱚᱜᱼᱟ᱾ ᱤᱧ ᱫᱚ ᱢᱤᱫᱴᱮᱱ ᱜᱮ ᱠᱷᱟᱹᱞᱤ ᱰᱤᱯᱷᱟᱨᱮᱱᱥ ᱢᱮᱱᱟᱜ ᱟᱠᱟᱫᱼᱟ ᱟᱨ ᱦᱚᱲ ᱠᱚ ᱠᱷᱚᱡ, ᱫᱷᱟᱨᱢᱤᱠ ᱦᱚᱲ ᱠᱚ ᱤᱧᱟᱹᱜ, ᱩᱱᱠᱩ ᱫᱚ ᱵᱟᱠᱚ ᱠᱩᱠᱞᱤ ᱟᱠᱟᱱᱟ, ᱤᱧ ᱫᱚᱧ ᱠᱩᱠᱞᱤ ᱟᱠᱟᱱᱟ᱾ ᱩᱱᱠᱩ ᱫᱚ ᱠᱩᱠᱞᱤ ᱠᱟᱱ ᱨᱮᱦᱚᱸ ᱟᱡ ᱮᱠᱥᱮᱯᱴ ᱟᱠᱟᱫ ᱟᱭ ᱡᱮ ᱵᱟᱝ, ᱢᱟᱱᱟᱣ ᱵᱟᱛᱟᱣ ᱠᱤᱫᱤᱧ, ᱱᱚᱰᱮ ᱢᱟ ᱵᱟᱹᱧ ᱪᱮᱧᱡᱤᱝ ᱫᱟᱲᱮᱭᱟᱜᱼᱟ, ᱥᱮ ᱱᱚᱣᱟ ᱜᱮ ᱢᱟᱱᱟᱣ ᱵᱟᱛᱟᱣ ᱦᱩᱭᱩᱜ ᱛᱤᱧᱟᱹ᱾ ᱪᱮᱫᱟᱜ ᱥᱮ ᱟᱹᱰᱤ ᱜᱟᱱ ᱦᱚᱲ ᱠᱚ ᱢᱟᱱᱟᱣ ᱵᱟᱛᱟᱣ ᱮᱫᱟ, ᱦᱮᱸ ᱥᱮ? ᱟᱨ ᱤᱧ ᱫᱩᱧ ᱪᱤᱠᱟ ᱠᱮᱜᱼᱟ, ᱤᱧ ᱫᱚ ᱱᱚᱣᱟ ᱨᱮᱱᱟᱜ ᱚᱯᱳᱡᱤᱴ ᱨᱤᱧ ᱪᱟᱞᱟᱣ ᱮᱱᱟ᱾ ᱠᱩᱠᱞᱤ ᱦᱩᱭᱩᱜᱼᱟ, ᱛᱮᱞᱟᱧ ᱧᱟᱢᱟ᱾ ᱟᱨ ᱛᱮᱞᱟ ᱨᱮ ᱡᱟᱦᱟᱸᱧ ᱧᱟᱢ ᱠᱮᱫ ᱨᱮᱡᱟᱞᱴ, ᱚᱱᱟᱧ ᱧᱮᱞ ᱠᱮᱜᱼᱟ ᱵᱤᱜᱽ ᱡᱤᱨᱳ᱾ ᱛᱚ ᱯᱷᱤᱨᱤᱧ ᱵᱚᱫᱚᱞᱮᱱᱟ, ᱩᱭᱦᱟᱹᱨ ᱵᱚᱫᱚᱞᱮᱱᱟ, ᱛᱟᱲᱟᱢ ᱰᱟᱦᱟᱨ ᱵᱚᱫᱚᱞᱮᱱᱟ᱾ ᱦᱤᱨᱠᱟᱹ ᱛᱮᱫᱚ ᱵᱟᱝ, ᱨᱟᱹᱜᱤ ᱛᱮᱫᱚ ᱵᱟᱝ, ᱟᱹᱲᱤᱥ ᱛᱮᱫᱚ ᱵᱟᱝ, ᱚᱸᱰᱮ ᱨᱮᱡᱟᱞᱴ ᱵᱟᱹᱧ ᱧᱟᱢ ᱞᱮᱜᱼᱟ᱾ ᱟᱨ ᱵᱟᱝᱠᱷᱟᱱ ᱯᱚᱨᱤᱵᱮᱥ ᱢᱤᱫ ᱚᱠᱛᱚ ᱨᱮ ᱱᱚᱝᱠᱟ ᱛᱟᱦᱮᱸ ᱞᱮᱱᱟ, ᱦᱮᱸ ᱥᱮ? ᱡᱮ ᱤᱧ ᱠᱷᱚᱱ ᱢᱟᱨᱟᱝ ᱫᱷᱟᱨᱢᱤᱠ ᱫᱚ ᱟᱨ ᱚᱠᱚᱭ ᱵᱮᱱᱟᱣ ᱠᱚᱣᱟ? ᱟᱞᱮ ᱚᱲᱟᱜ ᱨᱮ ᱚᱱᱠᱟᱱᱟᱜ ᱢᱤᱫᱴᱮᱡ ᱯᱚᱨᱤᱵᱮᱥ ᱛᱟᱦᱮᱸ ᱞᱮᱱᱟ ᱢᱟᱲᱟᱝ ᱠᱷᱚᱱ, ᱱᱚᱣᱟ ᱮᱠᱟᱞ ᱥᱟᱹᱨᱤ ᱠᱟᱛᱷᱟ ᱠᱟᱱᱟ᱾ ᱢᱮᱱᱠᱷᱟᱱ ᱤᱧ ᱡᱟᱦᱟᱸᱭ ᱴᱷᱮᱱ ᱦᱟᱨᱟ ᱟᱠᱟᱱᱟᱹᱧ, ᱟᱞᱮ ᱡᱟᱦᱟᱸᱭ ᱵᱩᱲᱦᱤ, ᱤᱧ ᱵᱟᱵᱟ ᱨᱮᱱ ᱟᱡ ᱜᱚᱜᱚ ᱡᱟᱦᱟᱸᱭ ᱛᱟᱦᱮᱸ ᱞᱮᱱᱟ, ᱦᱮᱸ ᱥᱮ, ᱩᱱᱤ ᱫᱚ ᱟᱹᱰᱤ ᱫᱷᱟᱨᱢᱤᱠ ᱮ ᱛᱟᱦᱮᱸ ᱞᱮᱱᱟ᱾ ᱟᱨ ᱩᱱᱤ ᱴᱷᱮᱱ ᱜᱮ ᱦᱟᱨᱟ ᱫᱚ ᱤᱧᱟᱹᱜ᱾ ᱩᱱᱤᱭᱟᱜ ᱢᱚᱪᱟ ᱠᱷᱚᱱ ᱵᱚᱸᱜᱟ ᱵᱩᱨᱩ ᱠᱟᱛᱷᱟ ᱟᱸᱡᱚᱢ, ᱩᱱᱤ ᱠᱷᱚᱱ ᱵᱚᱸᱜᱟ ᱵᱟᱠᱷᱮᱲ ᱠᱟᱛᱷᱟ ᱟᱸᱡᱚᱢ, ᱦᱮᱸ ᱥᱮ, ᱩᱱᱤ ᱴᱷᱮᱱ ᱵᱚᱸᱜᱟᱜ ᱨᱮᱱᱟᱜ ᱯᱩᱨᱟᱹ ᱱᱤᱭᱚᱢ ᱱᱮᱢᱟᱪᱟᱨ ᱟᱸᱡᱚᱢ, ᱦᱮᱸ ᱥᱮ, ᱵᱚᱸᱜᱟ ᱨᱮᱱᱟᱜ ᱠᱟᱹᱦᱱᱤ ᱟᱸᱡᱚᱢ, ᱦᱮᱸ, ᱵᱷᱩᱛ ᱯᱨᱮᱛᱟᱜ ᱠᱟᱹᱦᱱᱤ ᱟᱸᱡᱚᱢ, ᱨᱟᱡᱟ ᱨᱟᱱᱤᱭᱟᱜ ᱠᱟᱹᱦᱱᱤ ᱟᱸᱡᱚᱢ, ᱥᱮᱨᱮᱧ ᱩᱱᱤ ᱴᱷᱮᱱ, ᱵᱚᱸᱜᱟ ᱥᱮᱨᱮᱧ ᱠᱷᱚᱱ ᱮᱛᱚᱦᱚᱵ ᱠᱟᱛᱮ ᱡᱚᱛᱚ ᱞᱮᱠᱟᱱᱟᱜ ᱥᱮᱨᱮᱧ᱾ ᱦᱮᱸ, ᱩᱱᱤᱜᱮ ᱡᱚᱢ ᱦᱚᱪᱚᱧ ᱠᱟᱱ ᱛᱟᱦᱮᱸᱫ, ᱰᱟᱹᱵᱽᱨᱟᱹᱧ ᱠᱟᱱ ᱛᱟᱦᱮᱱᱟᱭ, ᱥᱠᱩᱞᱮ ᱥᱟᱯᱲᱟᱣᱤᱧ ᱠᱟᱱ ᱛᱟᱦᱮᱸᱫ, ᱟᱹᱜᱩᱭᱤᱧ ᱠᱟᱱ ᱛᱟᱦᱮᱸᱫ, ᱫᱩᱞᱟᱹᱲ ᱦᱚᱸᱭ ᱫᱩᱞᱟᱹᱲᱤᱧ ᱠᱟᱱ ᱛᱟᱦᱮᱸᱫ᱾ ᱛᱟᱦᱞᱮ ᱩᱱᱤ ᱵᱩᱲᱦᱤᱭᱟᱜ ᱠᱚᱞᱮ ᱨᱮᱧ ᱛᱟᱦᱮᱱ ᱠᱟᱱ ᱛᱟᱦᱮᱱᱟ, ᱩᱱᱤᱭᱟᱜ ᱛᱤ ᱥᱟᱯᱟᱵ ᱨᱮᱧ ᱛᱟᱦᱮᱱ ᱠᱟᱱ ᱛᱟᱦᱮᱱᱟ, ᱦᱮᱸ ᱥᱮ? ᱤᱧ ᱢᱟ ᱩᱱᱤᱭᱟᱜ ᱜᱮ ᱯᱷᱚᱞᱳ ᱫᱚᱨᱠᱟᱨ ᱛᱟᱦᱮᱸ ᱞᱮᱱᱟ᱾ ᱥᱮ ᱜᱤᱫᱽᱨᱟᱹ ᱠᱷᱚᱱ ᱢᱟ ᱩᱱᱤᱭᱟᱜ ᱜᱤᱧ ᱧᱮᱞ ᱠᱟᱫ ᱛᱟᱦᱮᱸᱜᱼᱟ, ᱥᱚᱵ ᱥᱚᱢᱚᱭ ᱩᱱᱤ ᱥᱟᱶ ᱛᱮᱜᱤᱧ ᱛᱟᱦᱮᱱ ᱠᱟᱱ ᱛᱟᱦᱮᱱᱟ᱾ ᱤᱧ ᱢᱟ ᱩᱱᱤᱭᱟᱜ ᱜᱤᱧ ᱯᱷᱚᱞᱳ ᱠᱮᱭᱟ᱾ ᱛᱚ ᱚᱱᱮ ᱚᱱᱠᱟ ᱠᱟᱛᱷᱟ ᱠᱟᱱᱟ᱾ ᱡᱮ ᱮᱠᱟᱞ ᱡᱮ ᱨᱮᱥᱱᱟᱞ ᱨᱮ ᱫᱷᱟᱲᱟᱢ ᱤᱧ ᱫᱚᱱ ᱜᱚᱫ ᱠᱮᱭᱟ, ᱚᱱᱠᱟᱱᱟᱜ ᱫᱚ ᱵᱟᱝ ᱠᱟᱱᱟ᱾ ᱥᱮ ᱡᱟᱦᱟᱸᱭ ᱵᱨᱮᱱ ᱮ ᱣᱟᱥ ᱠᱤᱫᱤᱧᱟ, ᱚᱱᱠᱟᱱᱟᱜ ᱠᱟᱛᱷᱟ ᱵᱟᱝ ᱠᱟᱱᱟ᱾ ᱥᱮ ᱩᱱ ᱚᱠᱛᱚ ᱨᱮ ᱡᱟᱦᱟᱱᱟᱜ ᱡᱟᱦᱟᱸᱭ ᱯᱩᱛᱷᱤ ᱯᱟᱲᱦᱟᱣ ᱠᱤᱫᱤᱧᱟ, ᱚᱱᱠᱟᱱᱟᱜ ᱦᱚᱸ ᱵᱟᱝ ᱠᱟᱱᱟ᱾ ᱚᱱᱟ ᱵᱟᱭ ᱛᱟᱦᱮᱸ ᱠᱟᱱᱟ᱾ ᱢᱚᱱᱮᱨᱮ ᱠᱩᱠᱞᱤ ᱛᱟᱦᱮᱸ ᱞᱮᱱᱟ, ᱠᱩᱠᱞᱤ ᱨᱮᱱᱟᱜ ᱛᱮᱞᱟ ᱛᱚᱞᱟᱥ ᱦᱩᱭᱱᱟ᱾ ᱵᱟᱲᱟᱭ ᱦᱩᱭᱱᱟ, ᱯᱷᱤᱨ ᱚᱱᱟ ᱨᱮᱱᱟᱜ ᱪᱮᱫ ᱨᱮᱡᱟᱞᱴ ᱵᱟᱝ ᱧᱟᱢ ᱞᱮᱱᱟ, ᱵᱤᱜᱽ ᱡᱤᱨᱳ᱾ ᱦᱚᱲ ᱡᱟᱦᱟᱸ ᱞᱮᱠᱟ ᱠᱚ ᱢᱮᱱᱮᱫ ᱛᱟᱦᱮᱸᱜᱼᱟ, ᱚᱱᱠᱟ ᱪᱮᱫ ᱦᱚᱸ ᱵᱟᱝ ᱦᱩᱭ ᱞᱮᱱᱟ᱾ ᱡᱟᱦᱟᱸ ᱞᱮᱠᱟ ᱢᱤᱫᱴᱮᱱ ᱫᱷᱟᱨᱚᱱᱟ ᱢᱮᱱᱟᱜ ᱟᱠᱟᱫᱼᱟ, ᱵᱚᱸᱜᱟᱢ ᱱᱚᱝᱠᱟᱭ ᱠᱷᱟᱱ ᱦᱟᱱᱠᱟᱜ ᱟᱢ, ᱦᱮᱸ, ᱵᱚᱸᱜᱟ ᱰᱚᱵᱚᱜ ᱟᱭ ᱢᱮ, ᱦᱮᱸ, ᱡᱚᱦᱟᱨᱟᱭ ᱢᱮ, ᱮᱱᱠᱷᱟᱱ ᱱᱚᱣᱟ ᱦᱩᱭᱩᱜᱼᱟ, ᱱᱚᱣᱟ ᱟᱞᱚᱢ ᱱᱚᱝᱠᱟᱭᱟ᱾ ᱛᱚ ᱤᱧ ᱚᱱᱟᱜᱤᱧ ᱚᱱᱠᱟ ᱟᱠᱟᱫᱼᱟ, ᱚᱱᱟ ᱨᱮᱱᱟᱜ ᱪᱮᱫ ᱦᱚᱸ ᱨᱮᱡᱟᱞᱴ ᱵᱟᱹᱱᱩᱜᱼᱟ ᱯᱷᱤᱡᱤᱠᱮᱞᱤ, ᱯᱨᱮᱠᱴᱤᱠᱮᱞᱤ᱾ ᱠᱞᱤᱭᱟᱨ ᱮᱱᱟ? ᱵᱟᱝ ᱦᱚᱸᱢ ᱢᱟᱱᱟᱣ ᱫᱟᱲᱮᱭᱟᱜᱼᱟ, ᱢᱟᱱᱟᱣ ᱦᱩᱭᱩᱜ ᱛᱟᱢᱟ, ᱱᱚᱣᱟ ᱫᱚ ᱵᱟᱫᱽᱫᱷᱚᱛᱟ ᱵᱟᱫᱷᱚᱠ ᱵᱟᱝ ᱠᱟᱱᱟ ᱥᱮ᱾ ᱟᱢᱮᱢ ᱢᱟᱱᱟᱣᱮᱫ ᱛᱮ ᱟᱢᱮᱢ ᱢᱟᱱᱟᱣ ᱮᱫᱟ, ᱛᱮᱦᱮᱧ ᱛᱚ ᱟᱢᱟᱜ ᱚᱱᱟ ᱫᱚ ᱚᱫᱷᱤᱠᱟᱨ ᱠᱟᱱᱟ, ᱵᱟᱝ ᱢᱟᱱᱟᱣ ᱦᱚᱸ ᱚᱫᱷᱤᱠᱟᱨ ᱠᱟᱱ ᱛᱟᱢᱟ ᱥᱮ᱾ ᱟᱢ ᱪᱮᱛᱟᱱ ᱨᱮ ᱞᱟᱫᱮ ᱜᱚᱜ ᱠᱟᱜ ᱦᱚᱸᱛᱚ ᱢᱤᱫᱴᱮᱱ, ᱪᱮᱫ ᱤᱧ ᱢᱮᱱᱟ, ᱚᱱᱟ ᱫᱚ ᱟᱢᱟᱜ ᱥᱟᱫᱷᱤᱱᱚᱛᱟ ᱦᱚᱨᱚᱱᱚᱜ ᱠᱟᱱᱟ ᱥᱮ, ᱞᱟᱫᱮ ᱜᱚᱜ ᱠᱟᱜ᱾ ᱚᱱᱟ ᱫᱚ ᱟᱢᱟᱜ ᱚᱫᱷᱤᱠᱟᱨ ᱦᱚᱸ ᱠᱟᱱᱟ᱾ ᱟᱢ ᱡᱮ ᱛᱮᱦᱮᱧ ᱡᱩᱫᱤ ᱟᱢ ᱚᱱᱟ ᱥᱟᱨᱴᱤᱯᱷᱤᱠᱮᱴ ᱮᱢ ᱤᱭᱟᱹᱭᱟ, ᱚᱠᱚᱭ ᱦᱚᱸ ᱵᱟᱭ ᱢᱮᱱ ᱫᱟᱲᱮᱭᱟᱜᱼᱟ ᱪᱮᱫ ᱠᱤᱪᱷᱩ, ᱟᱢᱟᱜ ᱚᱫᱷᱤᱠᱟᱨ ᱠᱟᱱᱟ ᱵᱟᱹᱵᱩ᱾ No caste, no religion. ᱚᱱᱟ ᱫᱚ ᱪᱮᱫ ᱦᱚᱸ ᱟᱢᱟᱜ ᱠᱷᱚᱛᱤ ᱵᱟᱹᱱᱩᱜᱼᱟ᱾ ᱟᱢ ᱚᱱᱟ no caste, no religion certificate ᱮᱢ ᱧᱟᱢ ᱞᱮᱠᱷᱟᱱ ᱪᱮᱫ ᱟᱢᱟᱜ DNA ᱵᱚᱫᱚᱞ ᱜᱚᱫᱚᱜᱼᱟ ᱠᱤ? ᱵᱟᱝ ᱵᱚᱫᱚᱞᱚᱜᱼᱟ᱾ RNA ᱵᱚᱫᱚᱞ ᱜᱚᱫᱚᱜᱼᱟ? ᱵᱟᱝ ᱵᱚᱫᱚᱞᱚᱜᱼᱟ᱾ ᱟᱢᱟᱜ ᱡᱟᱹᱛᱤ ᱥᱚᱛᱛᱟ, ᱟᱢᱟᱜ, ᱧᱮᱞ ᱢᱮ, ᱥᱟᱢᱟᱡᱤᱠᱛᱟ, ᱥᱟᱢᱟᱡᱤᱠ ᱱᱚᱣᱟ ᱟᱞᱟᱜᱽ ᱡᱤᱱᱤᱥ ᱠᱟᱱᱟ, ᱫᱷᱟᱨᱢᱤᱠ ᱯᱨᱚᱛᱷᱟ ᱟᱞᱟᱜᱽ ᱡᱤᱱᱤᱥ ᱠᱟᱱᱟ, ᱥᱟᱢᱟᱡᱤᱠ ᱯᱨᱚᱛᱷᱟ ᱟᱞᱟᱜᱽ ᱡᱤᱱᱤᱥ ᱠᱟᱱᱟ᱾ ᱟᱵᱚ ᱦᱚᱲ ᱫᱚ ᱥᱟᱢᱟᱡᱤᱠ ᱯᱨᱚᱛᱷᱟ ᱫᱚ ᱫᱷᱟᱨᱢᱤᱠ ᱯᱨᱚᱛᱷᱟ ᱵᱚ ᱛᱟᱵᱫᱤᱞ ᱟᱠᱟᱫᱼᱟ, ᱢᱟᱱᱮ ᱞᱟᱹᱭ ᱫᱚ ᱚᱱᱟ ᱵᱚ ᱠᱚᱱᱵᱷᱟᱨᱴ ᱟᱠᱟᱫᱼᱟ᱾ ᱦᱮᱸ ᱥᱮ? ᱵᱟᱯᱞᱟ, ᱡᱟᱱᱟᱢ, ᱵᱟᱯᱞᱟ, ᱜᱩᱡᱩᱜ, ᱱᱚᱣᱟ ᱫᱚ ᱥᱟᱢᱟᱡᱤᱠ ᱯᱨᱚᱛᱷᱟ ᱨᱮ ᱧᱩᱨᱩᱜᱼᱟ, ᱫᱷᱟᱨᱢᱤᱠ ᱯᱨᱚᱛᱷᱟ ᱨᱮᱫᱚ ᱵᱟᱝ᱾ ᱪᱮᱫ ᱤᱧ ᱞᱟᱹᱭ ᱠᱮᱫᱟ? ᱡᱟᱱᱟᱢ, ᱵᱟᱯᱞᱟ, ᱜᱩᱡᱩᱜ, ᱱᱚᱣᱟ ᱫᱚ ᱪᱮᱫ ᱯᱨᱚᱛᱷᱟ ᱨᱮ ᱦᱤᱡᱩᱜᱼᱟ? ᱥᱟᱢᱟᱡᱤᱠ ᱯᱨᱚᱛᱷᱟ ᱨᱮ᱾ ᱱᱚᱣᱟ ᱫᱚ ᱱᱮᱪᱟᱨᱟᱞᱤ ᱦᱩᱭᱩᱜ ᱠᱟᱱᱟ, ᱦᱮᱸ ᱥᱮ? ᱱᱚᱣᱟ ᱠᱚᱫᱚ ᱱᱮᱪᱟᱨᱟᱞ ᱜᱷᱚᱴᱚᱱᱟ ᱠᱟᱱᱟ, ᱥᱟᱢᱟᱡᱤᱠᱛᱟ᱾ ᱱᱚᱣᱟ ᱫᱚ ᱫᱷᱟᱨᱢᱤᱠ ᱯᱨᱚᱛᱷᱟ ᱵᱟᱝ ᱠᱟᱱᱟ᱾ ᱟᱢ ᱵᱤᱫᱟᱹ ᱫᱷᱚᱨᱚᱢ ᱛᱮᱦᱚᱸ ᱟᱢ ᱱᱚᱣᱟ ᱠᱚ ᱢᱟᱱᱟᱣ ᱵᱟᱛᱟᱣ ᱫᱟᱲᱮᱭᱟᱜᱼᱟ᱾ ᱮᱵᱟᱨ ᱡᱟᱦᱟᱸᱭ ᱠᱟᱴᱴᱟᱨᱛᱟ ᱢᱮᱱᱟᱭ ᱠᱟᱫᱮ, ᱩᱱᱤ ᱡᱩᱫᱤ ᱢᱮᱱᱟ ᱱᱚᱣᱟ ᱨᱮ ᱨᱤᱢᱤᱠᱥ ᱜᱚᱫᱟ, ᱜᱷᱩᱥᱟᱲ ᱫᱮᱝᱜᱮ, ᱨᱤᱢᱤᱠᱥ ᱠᱤ ᱛᱟᱨᱟ ᱫᱷᱟᱨᱢᱤᱠᱛᱟ ᱤᱥᱢᱮ, ᱛᱚ ᱯᱷᱤᱨ ᱚᱱᱟ ᱫᱚᱢ ᱪᱤᱠᱟᱹᱭᱟ? ᱚᱱᱟ ᱫᱚ ᱥᱟᱢᱟᱡᱤᱠ ᱛᱟᱦᱮᱱ ᱠᱷᱟᱱ ᱩᱞᱞᱚᱝᱜᱷᱚᱱ ᱫᱟᱢ, ᱥᱟᱢᱟᱡᱤᱠ ᱫᱚ ᱥᱟᱢᱟᱡᱤᱠ ᱛᱟᱦᱮᱸ ᱦᱚᱪᱚᱣᱟᱭ ᱢᱮᱥᱮ᱾ ᱟᱹᱰᱤ ᱜᱟᱱ ᱦᱚᱲ ᱢᱮᱱᱟ, ᱨᱚᱵᱤᱱ ᱦᱮᱢᱵᱨᱚᱢ ᱫᱚ ᱥᱚᱢᱟᱡᱽ ᱠᱷᱚᱱ ᱵᱟᱨᱦᱮ ᱨᱮ ᱪᱟᱞᱟᱣ ᱠᱟᱛᱮ ᱱᱚᱣᱟ, ᱚᱠᱚᱭ ᱞᱟᱹᱭ ᱠᱮᱫᱟ? ᱯᱨᱩᱯᱷ ᱢᱮᱱᱟᱜᱼᱟ ᱠᱤ? ᱥᱚᱢᱟᱡᱽ ᱠᱷᱚᱱ ᱵᱟᱨᱦᱮ ᱠᱷᱚᱱ ᱤᱧ ᱠᱟᱹᱢᱤᱭᱮᱫᱼᱟ ᱱᱚᱣᱟ? ᱥᱚᱢᱟᱡᱽ ᱠᱷᱚᱱ ᱵᱟᱨᱦᱮ ᱠᱷᱚᱱ ᱫᱚ ᱵᱟᱹᱧ ᱠᱟᱹᱢᱤᱭᱟ, ᱥᱟᱢᱟᱡᱤᱠ ᱛᱟᱨ ᱨᱮᱜᱮ ᱢᱤᱱᱟᱹᱧᱟ᱾ ᱟᱨ ᱱᱚᱣᱟ ᱥᱚᱢᱟᱡᱽ ᱫᱚ ᱡᱟᱦᱟᱸᱭ ᱫᱷᱟᱨᱢᱤᱠ ᱦᱚᱲᱟᱜ ᱮᱠᱞᱟ, ᱠᱟᱴᱴᱚᱨ ᱫᱷᱟᱨᱢᱤᱠ ᱦᱚᱲᱟᱜ ᱫᱚ ᱵᱟᱝ ᱠᱟᱱᱟ᱾ ᱱᱚᱣᱟ ᱥᱟᱢᱟᱡᱤᱠᱛᱟ ᱫᱚ ᱡᱚᱛᱚ ᱦᱚᱲᱟᱜ ᱠᱟᱱᱟ᱾ ᱪᱮᱫᱟᱜ ᱥᱮ ᱥᱟᱢᱟᱡᱤᱠᱛᱟ ᱜᱮ ᱢᱟᱲᱟᱝ ᱠᱷᱚᱱ ᱦᱮᱡ ᱦᱩᱭ ᱦᱤᱡᱩᱜ ᱠᱟᱱᱟ, ᱟᱹᱫᱤᱢ ᱥᱟᱢᱟᱵᱟᱫ ᱥᱚᱢᱟᱡᱽ ᱵᱮᱵᱚᱥᱛᱷᱟ ᱠᱷᱚᱱ ᱦᱤᱡᱩᱜ ᱠᱟᱱᱟ ᱱᱮᱢᱟᱪᱟᱨ ᱞᱮᱠᱟᱛᱮ᱾ ᱫᱷᱟᱨᱢᱤᱠ ᱯᱨᱚᱛᱷᱟ ᱫᱚ ᱵᱟᱝ ᱛᱟᱦᱮᱸ ᱠᱟᱱᱟ᱾ ᱫᱷᱟᱨᱢᱤᱠ ᱯᱨᱚᱛᱷᱟ ᱫᱚ ᱟᱹᱰᱤ ᱥᱩᱨ ᱫᱤᱱ ᱨᱮᱱᱟᱜ ᱠᱟᱱᱟ, ᱟᱹᱰᱤ ᱢᱟᱨᱮ ᱫᱚ ᱵᱟᱝ ᱠᱟᱱᱟ᱾ ᱚᱱᱟ ᱵᱩᱡᱽ ᱦᱩᱭᱩᱜᱼᱟ᱾ ᱟᱫᱚ ᱱᱩᱠᱩ ᱫᱚᱠᱚ ᱪᱤᱠᱟᱹ ᱟᱠᱟᱫ, ᱚᱱᱟ ᱵᱟᱭ ᱵᱩᱡᱷᱟᱹᱣ ᱞᱟᱹᱜᱤᱫᱚᱜ ᱠᱟᱱᱟ᱾ ᱥᱟᱢᱟᱡᱤᱠ ᱯᱨᱚᱛᱷᱟ ᱪᱮᱫ ᱠᱟᱱᱟ, ᱫᱷᱟᱨᱢᱤᱠ ᱯᱨᱚᱛᱷᱟ ᱪᱮᱫ ᱠᱟᱱᱟ, ᱵᱟᱱᱟᱨ ᱥᱚᱲᱮ ᱟᱠᱟᱫ ᱟᱭ᱾ ᱟᱨ ᱯᱷᱤᱨ ᱟᱵᱚ ᱪᱮᱛᱟᱱ ᱨᱮ ᱤᱞᱡᱟᱢ ᱦᱤᱡᱩᱜ ᱠᱟᱱᱟ, ᱵᱟᱭ ᱵᱟᱲᱟᱭᱟ, ᱵᱚᱸᱜᱟ ᱵᱩᱨᱩ ᱵᱟᱭ ᱵᱟᱲᱟᱭᱟ, ᱥᱚᱢᱟᱡᱽ ᱵᱟᱭ ᱵᱟᱲᱟᱭᱟ᱾ ᱛᱚ ᱵᱷᱟᱹᱭ, ᱚᱱᱟ ᱢᱟ ᱵᱟᱲᱟᱭᱚᱜᱼᱟ᱾ ᱛᱤᱱᱨᱮ ᱵᱟᱲᱟᱭᱚᱜᱼᱟ? ᱛᱤᱱᱨᱮ ᱯᱷᱮᱥ ᱴᱩ ᱯᱷᱮᱥ ᱮᱢ ᱫᱩᱲᱩᱵᱼᱟ, ᱛᱤᱱᱨᱮ ᱠᱩᱠᱞᱤ ᱨᱚᱯᱚᱲ ᱦᱩᱭᱩᱜᱼᱟ, ᱦᱮᱸ ᱥᱮ? ᱩᱱ ᱨᱮᱜᱮ ᱵᱟᱲᱟᱭᱚᱜᱼᱟ ᱡᱮ ᱛᱤᱱᱟᱹᱜ ᱵᱟᱲᱟᱭ ᱢᱮᱱᱟᱜᱼᱟ ᱵᱟᱹᱱᱩᱜᱼᱟ᱾ ᱯᱚᱨᱤᱠᱠᱷᱟᱢ ᱦᱟᱛᱟᱣᱟ, ᱛᱚᱵᱮ ᱥᱮ ᱟᱢ ᱫᱚᱢ ᱵᱩᱡᱽ ᱧᱟᱢᱟ ᱡᱮ ᱱᱩᱭ ᱚᱱᱟ ᱤᱫᱤ ᱠᱟᱛᱮ ᱵᱟᱲᱟᱭᱟ ᱥᱮ ᱵᱟᱝ᱾ ᱢᱮᱛᱷ ᱨᱮᱱᱟᱜ ᱯᱚᱨᱤᱠᱠᱷᱟᱢ ᱦᱟᱛᱟᱣᱟ, ᱛᱚᱵᱮ ᱥᱮ ᱟᱢᱮᱢ ᱵᱩᱡᱷᱟᱹᱣᱟ ᱤᱧ ᱵᱟᱲᱟᱭᱟ ᱥᱮ ᱵᱟᱝ, ᱵᱟᱝᱠᱷᱟᱱ ᱵᱟᱢ ᱵᱩᱡᱷᱟᱹᱣ ᱫᱟᱲᱮᱭᱟᱜᱼᱟ ᱛᱚ᱾ ᱡᱮᱱᱟᱨᱮᱞ ᱱᱚᱞᱮᱡᱽ ᱤᱫᱤ ᱠᱟᱛᱮ ᱤᱧᱟᱹᱜ ᱛᱤᱱᱟᱹᱜ ᱜᱮᱭᱟᱱ ᱢᱮᱱᱟᱜᱼᱟ ᱵᱟᱹᱱᱩᱜᱼᱟ, ᱚᱱᱟ ᱫᱚ ᱡᱮᱱᱟᱨᱮᱞ ᱱᱚᱞᱮᱡᱽ, ᱚᱱᱮ ᱠᱩᱭᱤᱡᱽ ᱤᱫᱤ ᱠᱟᱛᱮ ᱤᱧ ᱫᱚᱢ ᱵᱟᱲᱟᱭᱤᱧᱟ᱾ ᱣᱤᱫᱟᱣᱩᱴ ᱠᱩᱭᱤᱡᱽ ᱛᱮ ᱢᱟ ᱵᱟᱢ ᱵᱟᱲᱟᱭ ᱫᱟᱲᱮᱭᱟᱹᱧᱟ ᱡᱮ ᱚᱱᱟ ᱱᱚᱞᱮᱡᱽ ᱢᱮᱱᱟᱜ ᱛᱤᱧᱟ ᱥᱮ ᱵᱟᱝ᱾ ᱥᱮ ᱵᱟᱲᱟᱭ ᱜᱟᱱᱚᱜᱼᱟ? ᱵᱟᱲᱟᱭ ᱜᱟᱱᱚᱜᱼᱟ? ᱵᱟᱝ᱾ ᱟᱫᱚ ᱟᱢ ᱫᱚ ᱠᱩᱭᱤᱡᱽ ᱜᱮ ᱵᱟᱢ ᱠᱩᱭᱤᱡᱽ ᱞᱤᱫᱤᱧᱟ ᱟᱨᱮᱢ ᱞᱟᱹᱭᱫᱟ ᱱᱩᱭᱟᱜ ᱡᱮᱱᱟᱨᱮᱞ ᱱᱚᱞᱮᱡᱽ ᱜᱮ ᱵᱟᱹᱱᱩᱜᱼᱟ᱾ ᱛᱚ ᱠᱚᱱᱴᱮᱱᱥ ᱦᱩᱭ ᱦᱚᱪᱚᱣᱟᱜ ᱢᱤᱫ ᱫᱤᱱ ᱠᱩᱭᱤᱡᱽ ᱨᱮᱱᱟᱜ, ᱦᱮᱸ ᱥᱮ ᱵᱟᱝ? ᱥᱚᱢᱟᱡᱽ ᱪᱮᱛᱟᱱ ᱨᱮ᱾ ᱯᱷᱤᱨ ᱩᱱ ᱨᱮᱜᱮ ᱵᱟᱲᱟᱭᱚᱜᱼᱟ᱾ ᱟᱢᱟᱜ ᱛᱤᱱᱟᱹᱜ ᱠᱩᱠᱞᱤ ᱨᱮᱱᱟᱜ ᱛᱮᱞᱟᱧ ᱮᱢ ᱫᱟᱲᱮᱭᱟᱜ ᱠᱟᱱᱟ, ᱵᱟᱹᱧ ᱮᱢ ᱫᱟᱲᱮᱭᱟᱜ ᱠᱷᱟᱡ ᱡᱤᱨᱳᱧ ᱧᱟᱢᱟ᱾ ᱠᱩᱠᱞᱤ ᱨᱮᱱᱟᱜ ᱛᱮᱞᱟ ᱵᱟᱹᱧ ᱮᱢ ᱫᱟᱲᱮᱭᱟᱜᱼᱟ ᱟᱨᱮᱢ ᱯᱟᱥ ᱠᱟᱹᱧᱟ, ᱚᱱᱠᱟᱱ ᱠᱟᱛᱷᱟ ᱢᱟ ᱵᱟᱝ ᱠᱟᱱᱟ ᱥᱮ᱾ ᱱᱚᱝᱠᱟ ᱤᱭᱟᱹ ᱠᱚ ᱥᱟᱞᱟᱜ ᱵᱤᱱ ᱜᱟᱞᱢᱟᱨᱟᱣ ᱵᱟᱲᱟ ᱟᱠᱟᱫᱟ? ᱱᱩᱠᱩ ᱤᱭᱟᱹ, ᱟᱵᱚᱨᱮᱱ ᱡᱟᱦᱟᱸᱭ ᱯᱟᱨᱜᱟᱱᱟ ᱠᱚ ᱢᱮᱱᱟᱜ ᱠᱚᱣᱟ? ᱦᱮᱸ, ᱜᱟᱞᱢᱟᱨᱟᱣ ᱦᱩᱭᱩᱜ ᱜᱮᱭᱟ, ᱵᱷᱟᱞᱮ ᱥᱟᱹᱜᱟᱹᱭ ᱢᱮᱱᱟᱜᱼᱟ᱾ ᱵᱮᱱ ᱪᱟᱞᱟᱣ ᱵᱟᱲᱟ? ᱵᱟᱝ, ᱢᱤᱴᱤᱝ ᱵᱟᱝ᱾ ᱤᱧ ᱡᱟᱦᱟᱸᱴᱟᱜ ᱯᱚᱞᱤᱴᱤᱠᱮᱞ ᱯᱟᱨᱴᱤ ᱨᱮ ᱵᱟᱹᱧ ᱤᱱᱵᱷᱚᱞᱵᱷ ᱫᱟᱲᱮᱭᱟᱜᱼᱟ᱾ ᱳᱠᱮ, ᱥᱟᱢᱟᱡᱤᱠ ᱠᱟᱹᱢᱤ ᱨᱮ ᱤᱧ ᱢᱚᱱᱮ ᱠᱷᱟᱱ ᱯᱚᱞᱤᱴᱤᱠᱥ ᱫᱚ ᱵᱟᱝ, ᱟᱵᱚᱣᱟᱜ ᱯᱚᱞᱤᱴᱤᱠᱥ ᱫᱚ ᱵᱟᱹᱱᱩᱜᱼᱟ ᱛᱚ᱾ ᱵᱟᱵᱟ, ᱟᱵᱚᱣᱟᱜ ᱯᱚᱞᱤᱴᱤᱠᱥ ᱵᱟᱹᱱᱩᱜᱼᱟ, ᱦᱮᱸ ᱥᱮ? ᱢᱮᱱᱠᱷᱟᱱ ᱡᱟᱦᱟᱸ ᱚᱱᱠᱟᱱᱟᱜ ᱤᱥᱩ ᱛᱟᱦᱮᱱ ᱠᱟᱱᱟ, ᱚᱱᱠᱟᱱᱟᱜ ᱤᱥᱩ ᱨᱮᱧ ᱪᱟᱞᱟᱜ ᱠᱟᱱ ᱜᱮᱭᱟ, ᱵᱟᱹᱧ ᱪᱟᱞᱟᱜ ᱠᱟᱱᱟ ᱚᱱᱠᱟᱱ ᱠᱟᱛᱷᱟ ᱫᱚ ᱵᱟᱝ ᱠᱟᱱᱟ᱾ ᱡᱮᱢᱚᱱ ᱠᱳᱞᱠᱟᱛᱟ, ᱵᱟᱝ, ᱚᱱᱟ ᱠᱚᱨᱮ ᱫᱚ ᱚᱱᱮ ᱤᱭᱟᱹ ᱟᱵᱚᱣᱟᱜ ᱱᱟᱜᱟᱢ ᱡᱟᱦᱟᱸ ᱥᱟᱢᱟᱡᱤᱠ ᱤᱥᱩ ᱤᱫᱤ ᱠᱟᱛᱮ ᱟᱵᱚ ᱵᱚ ᱢᱩভᱢᱮᱱᱴ ᱮᱫᱟ ᱵᱚᱱ, ᱚᱱᱟ ᱢᱩভᱢᱮᱱᱴ ᱨᱤᱧ ᱥᱮᱞᱮᱫᱚᱜ ᱠᱟᱱᱟ᱾ ᱤᱱᱟᱹᱜ ᱜᱮ ᱠᱟᱛᱷᱟ ᱫᱚ᱾ ᱟᱵᱚ ᱤᱭᱟᱹ, ᱤᱧ ᱩᱱ ᱨᱮᱫᱚ ᱚᱱᱟ ᱫᱚ ᱵᱟᱹᱧ, ᱩᱱ ᱨᱮᱫᱚ ᱤᱧ ᱫᱚ ᱱᱚᱣᱟ ᱫᱚ ᱵᱟᱹᱧ ᱧᱮᱞ ᱜᱮᱭᱟ ᱡᱮ ᱚᱠᱚᱭ ᱥᱚᱝᱜᱚᱴᱷᱚᱱᱮ ᱮᱨᱮᱧᱡᱽ ᱟᱠᱟᱫᱼᱟ᱾ ᱥᱟᱢᱟᱡᱤᱠ ᱤᱥᱩ ᱤᱫᱤ ᱠᱟᱛᱮᱱ ᱡᱩᱫᱤ ᱟᱵᱚᱨᱮᱱ ᱥᱟᱱᱛᱟᱲ ᱡᱟᱦᱟᱸ ᱥᱚᱝᱜᱚᱴᱷᱚᱱ ᱠᱷᱚᱱ ᱜᱮ ᱪᱟᱞᱟᱜ ᱟᱠᱚ, ᱤᱧ ᱪᱟᱞᱟᱜ ᱜᱮᱭᱟ᱾ ᱤᱧ ᱫᱚ ᱨᱚᱝ ᱧᱮᱞ ᱛᱮᱫᱚ ᱵᱟᱹᱧ ᱪᱟᱞᱟᱜᱼᱟ ᱡᱮ ᱩᱱᱤ ᱫᱚ ᱦᱟᱱᱟ ᱥᱚᱝᱜᱚᱴᱷᱚᱱ ᱠᱟᱱᱟᱭ, ᱩᱱᱤ ᱫᱚ ᱱᱚᱣᱟ ᱥᱚᱝᱜᱚᱴᱷᱚᱱ ᱠᱟᱱᱟᱭ, ᱵᱟᱝ᱾ ᱥᱟᱢᱟᱡᱤᱠ ᱤᱥᱩ ᱤᱫᱤ ᱠᱟᱛᱮᱱ, ᱢᱟᱹᱱᱢᱤ ᱠᱚᱣᱟᱜ, ᱢᱟᱱᱣᱟ ᱠᱚᱣᱟᱜ ᱟᱵᱚ ᱤᱥᱩ ᱤᱫᱤ ᱠᱟᱛᱮᱱ ᱡᱟᱦᱟᱸ ᱛᱤᱱ ᱨᱮᱜᱮ ᱱᱚᱝᱠᱟ ᱦᱩᱞᱥᱟᱹᱭ ᱦᱩᱭᱩᱜᱼᱟ, ᱛᱚ ᱨᱚᱵᱤᱱ ᱦᱮᱢᱵᱨᱚᱢ ᱥᱮᱴᱮᱨ ᱮ ᱛᱟᱦᱮᱱᱟ᱾ ᱦᱳᱭ᱾ ᱚᱱᱟ ᱞᱟᱹᱜᱤᱫ ᱫᱚ ᱱᱮᱣᱛᱟ ᱵᱟᱝ ᱞᱟᱜᱟᱜᱼᱟ, ᱡᱮ ᱱᱮᱣᱛᱟ ᱵᱟᱹᱧ ᱧᱟᱢ ᱞᱮᱫᱟ, ᱵᱟᱹᱧ ᱪᱟᱞᱟᱣ ᱞᱮᱱᱟ, ᱵᱟᱝ, ᱚᱱᱠᱟᱱᱟᱜ ᱵᱟᱝ ᱠᱟᱱᱟ᱾ ᱪᱟᱞᱟᱜ ᱜᱤᱭᱟᱹᱧ᱾ ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱚᱸᱰᱮᱱᱟᱜ ᱯᱷᱩᱴᱮᱡᱽ ᱥᱮ ᱤᱧ ᱵᱷᱤᱰᱤᱭᱳ ᱠᱟᱛᱮ ᱚᱸᱰᱮ ᱢᱤᱫᱴᱮᱡ ᱯᱷᱩᱴᱮᱡᱽ ᱤᱧ ᱡᱚᱢᱟ ᱥᱮ ᱯᱷᱩᱴᱮᱡᱽ ᱤᱧ ᱦᱟᱛᱟᱣᱟ ᱥᱳᱥᱟᱞ ᱢᱤᱰᱤᱭᱟ ᱨᱮ, ᱧᱮᱞ ᱯᱮ ᱤᱧ ᱦᱮᱡ ᱟᱠᱟᱱᱟ ᱱᱩᱠᱩ ᱥᱟᱶᱛᱮ, ᱵᱟᱝ᱾ ᱢᱟᱱᱚᱵᱤᱠ ᱞᱮᱠᱟᱛᱮ, ᱦᱮᱸ ᱛᱚ ᱜᱚᱝᱠᱮ, ᱚᱸᱰᱮ ᱢᱟᱱᱚᱵᱤᱠᱛᱟ ᱞᱮᱠᱟᱛᱮ, ᱢᱟᱹᱱᱢᱤ ᱞᱮᱠᱟᱛᱮ ᱤᱧ ᱢᱚᱱᱮ ᱠᱟᱜᱼᱟ ᱡᱮ ᱱᱚᱣᱟ ᱫᱚ ᱥᱟᱢᱟᱡᱤᱠ ᱤᱥᱩ ᱠᱟᱱ ᱛᱟᱵᱚᱱᱟ, ᱟᱵᱚ ᱢᱟᱹᱱᱢᱤ ᱤᱥᱩ ᱠᱟᱱᱟ, ᱦᱮᱸ ᱥᱮ? ᱟᱵᱚ ᱢᱟᱱᱣᱟ ᱠᱚᱣᱟᱜ ᱤᱥᱩ ᱠᱟᱱᱟ, ᱪᱟᱞᱟᱜ ᱫᱚᱨᱠᱟᱨ ᱠᱟᱱᱟ, ᱛᱚ ᱪᱟᱞᱟᱜ ᱤᱧ, ᱪᱮᱫᱟᱜ ᱵᱟᱹᱧ ᱪᱟᱞᱟᱜᱼᱟ? ᱦᱮᱸ, ᱛᱚ ᱜᱚᱝᱠᱮ, ᱢᱟᱱᱮ ᱚᱸᱰᱮ ᱟᱹᱰᱤ ᱜᱟᱱ ᱜᱟᱞᱢᱟᱨᱟᱣ ᱠᱚ ᱞᱟᱹᱭᱟ ᱱᱚᱝᱠᱟᱱᱟᱜ ᱡᱮ ᱟᱵᱚ ᱪᱤᱠᱟ ᱠᱟᱛᱮ ᱵᱚᱱ ᱱᱟᱦᱟᱪᱟᱨ ᱦᱚᱪᱚᱜ ᱠᱟᱱᱟ ᱥᱮ ᱪᱮᱫᱠᱟ ᱵᱚᱱ ᱛᱟᱦᱮᱸ ᱠᱟᱱᱟ ᱯᱳᱭᱞᱳ, ᱢᱟᱱᱮ ᱥᱟᱱᱟᱢ ᱠᱚ ᱞᱮᱠᱟᱱᱟᱜ ᱚᱱᱠᱟ ᱞᱮᱠᱟᱱᱟᱜ ᱱᱟᱜᱟᱢ ᱠᱚᱠᱚ ᱞᱟᱹᱭ ᱛᱟᱵᱚᱱᱟ᱾ ᱥᱟᱱᱟᱢ ᱠᱤᱪᱷᱩ ᱢᱟᱱᱮ ᱚᱠᱚᱭᱟᱜ ᱪᱮᱫ ᱞᱮᱠᱟ ᱮᱠᱥᱯᱤᱨᱤᱭᱮᱱᱥ ᱢᱮᱱᱟᱜ ᱛᱟᱠᱚᱣᱟ, ᱚᱱᱟ ᱠᱚ ᱪᱮᱫ ᱞᱮᱠᱟ ᱵᱚᱱ ᱛᱟᱦᱮᱸ ᱠᱟᱱᱟ, ᱪᱤᱠᱟ ᱵᱚᱱ ᱥᱟᱥᱚᱱ ᱠᱟᱱᱟ, ᱡᱷᱚᱛᱚ ᱠᱤᱪᱷᱩ ᱠᱚ ᱞᱟᱹᱭᱟ ᱚᱸᱰᱮ᱾ ᱟᱵᱚᱣᱟᱜ ᱱᱟᱜᱟᱢ ᱠᱟᱹᱦᱱᱤ ᱠᱚ, ᱚᱱᱟ ᱠᱚ ᱵᱟᱵᱮᱱ ᱟᱸᱡᱚᱢ ᱵᱟᱲᱟ ᱦᱮᱸ, ᱟᱫᱚ ᱟᱠᱚᱣᱟᱜ ᱥᱴᱮᱡᱽ ᱠᱟᱱᱟ, ᱟᱠᱚ ᱴᱷᱮᱱ ᱢᱟᱭᱤᱠ ᱢᱮᱱᱟᱜᱼᱟ, ᱞᱟᱹᱭ ᱜᱮᱭᱟᱭ᱾ ᱚᱸᱰᱮ ᱛᱚ ᱟᱨ ᱤᱧ ᱟᱢ ᱫᱚ ᱵᱟᱭ ᱱᱮᱣᱛᱟ ᱢᱮᱭᱟ ᱥᱮ ᱡᱮ, "ᱜᱚᱝᱠᱮ, ᱢᱟ ᱫᱮᱞᱟ ᱦᱤᱡᱩᱜ ᱛᱟᱵᱚᱱ ᱢᱮ, ᱞᱟᱹᱭ ᱢᱮ᱾" ᱪᱮᱫᱟᱜ ᱥᱮ ᱟᱵᱚ ᱫᱚ ᱚᱱᱟ ᱨᱮᱱ ᱫᱚ ᱥᱚᱵᱷᱚ ᱵᱟᱝ ᱠᱟᱱᱟ ᱵᱚᱱ, ᱢᱮᱢᱵᱟᱨ ᱵᱟᱝ ᱠᱟᱱᱟ ᱵᱚᱱ, ᱦᱮᱸ ᱥᱮ? ᱚᱱᱟ ᱢᱟᱹᱪᱤ ᱨᱤᱱᱤᱡ ᱵᱟᱝ ᱠᱟᱱᱟ ᱵᱚᱱ᱾ ᱟᱵᱚ ᱴᱷᱮᱱ, ᱤᱧ ᱴᱷᱮᱱ, ᱟᱢ ᱴᱷᱮᱱ ᱪᱮᱫᱟᱜ ᱮ ᱟᱸᱡᱚᱢᱟ? ᱵᱟᱭ ᱟᱸᱡᱚᱢᱟ᱾ ᱡᱩᱫᱤ ᱤᱱ ᱠᱮᱥ ᱜᱟᱯᱟ ᱫᱤᱱ ᱠᱚ ᱤᱧ ᱠᱚ ᱱᱮᱣᱛᱟᱧᱟ, ᱦᱮᱸ ᱥᱮ, ᱛᱚ ᱡᱟᱹᱨᱩᱲ, ᱱᱚᱜᱼᱚᱭ ᱛᱚ ᱥᱩᱨ ᱫᱤᱱ ᱜᱮ ᱵᱷᱟᱨᱚᱛ ᱫᱤᱥᱚᱢ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ, ᱦᱮᱸ ᱥᱮ ᱵᱟᱹᱵᱩ, ᱩᱱᱠᱩ ᱥᱟᱶᱛᱮ ᱨᱚᱯᱚᱲ ᱦᱩᱭ ᱟᱠᱟᱱ ᱜᱮᱭᱟ᱾ ᱱᱚᱣᱟ ᱡᱟᱦᱟᱸ ᱯᱩᱨᱩᱞᱤᱭᱟᱹ ᱨᱮᱱᱟᱜ ᱟᱸᱫᱷᱟ ᱯᱟᱹᱛᱭᱟᱹᱣ ᱤᱫᱤ ᱠᱟᱛᱮ ᱦᱩᱭᱱᱟ, ᱩᱱᱠᱩ ᱠᱚ ᱢᱮᱱᱫᱟ, "ᱨᱚᱵᱤᱱ ᱵᱟᱵᱩ, ᱟᱢ ᱥᱟᱶ ᱨᱮ ᱢᱮᱱᱟᱜ ᱞᱮᱭᱟ, ᱟᱵᱚ ᱱᱤᱛᱚᱜ ᱵᱳᱭᱜᱟᱱᱤᱠ ᱪᱤᱱᱛᱟᱹ ᱫᱷᱟᱨᱟ ᱥᱚᱪ ᱞᱟᱦᱟᱜ ᱦᱩᱭᱩᱜ ᱛᱟᱵᱚᱱᱟ, ᱦᱮᱸ ᱥᱮ? ᱟᱵᱚ ᱥᱚᱪᱮᱛᱚᱱ ᱦᱩᱭᱩᱜᱼᱟ ᱢᱟᱹᱱᱢᱤ ᱠᱚ ᱟᱵᱚᱨᱮᱱ᱾" ᱥᱳᱡᱚᱱᱱᱚ ᱠᱷᱟᱹᱛᱤᱨ ᱛᱮ ᱤᱧ ᱠᱚ ᱱᱮᱣᱛᱟ ᱞᱤᱫᱤᱧᱟ ᱱᱚᱣᱟ ᱦᱳᱣᱟᱴᱥᱮᱯ ᱜᱨᱩᱯ ᱨᱮ᱾ ᱥᱯᱮᱥᱟᱞ ᱛᱮ ᱤᱧ ᱚᱸᱰᱮᱧ ᱪᱟᱞᱟᱣ ᱞᱮᱱᱟ, ᱤᱧᱟᱹᱜ ᱠᱟᱛᱷᱟ ᱚᱸᱰᱮᱧ ᱫᱚᱦᱚ ᱟᱠᱟᱫᱼᱟ᱾ ᱥᱟᱨᱦᱟᱣ ᱠᱤᱫᱤᱧᱟ ᱠᱚ ᱮᱵᱚᱝ ᱨᱟᱹᱥᱠᱟᱹᱭᱮᱱᱟ ᱠᱚ ᱡᱮ, "ᱵᱟᱹᱵᱩ, ᱨᱚᱵᱤᱱ ᱵᱟᱹᱵᱩ, ᱟᱢ ᱢᱮᱱᱟᱜ ᱞᱮᱭᱟ, ᱟᱞᱮᱭᱟᱜ ᱟᱢᱟᱜ ᱜᱚᱲᱚ ᱫᱚᱢᱮ ᱫᱚᱨᱠᱟᱨᱟ, ᱨᱚᱵᱤᱱ ᱵᱟᱹᱵᱩ, ᱟᱢ ᱜᱚᱲᱚ ᱟᱞᱮ ᱢᱮ᱾" ᱤᱧ ᱢᱮᱛᱟᱜ ᱠᱚᱣᱟ, "ᱦᱮᱸ, ᱤᱧ ᱦᱚᱸ ᱟᱯᱮᱭᱟᱜ ᱫᱚ ᱜᱚᱲᱚ ᱫᱚᱨᱠᱟᱨᱟ, ᱡᱟᱹᱨᱩᱲ᱾" ᱪᱮᱫ ᱟᱨ ᱢᱤᱫᱴᱮᱡ ᱵᱟᱵᱩᱞᱟᱞ, ᱦᱮᱸ, ᱵᱟᱵᱩᱞᱟᱞ ᱜᱚᱝᱠᱮ, ᱩᱱᱤ ᱦᱚᱸ ᱯᱟᱹᱴᱷᱩᱣᱟᱹ ᱜᱟᱶᱛᱟ ᱨᱮᱱ ᱠᱟᱱᱟᱭ, ᱦᱮᱸ ᱥᱮ? ᱛᱚ ᱱᱩᱠᱩ ᱥᱟᱶᱛᱮ ᱵᱷᱟᱞᱮ ᱥᱟᱹᱜᱟᱹᱭ ᱢᱮᱱᱟᱜᱼᱟ᱾ ᱵᱮᱥ ᱥᱟᱹᱜᱟᱹᱭ ᱢᱮᱱᱟᱜ ᱟᱠᱟᱫᱟ᱾ ᱤᱭᱟᱹ ᱵᱚᱱ ᱩᱨᱩᱢᱮᱭᱟ, ᱩᱱᱤ ᱠᱨᱤᱥᱱᱚ ᱦᱟᱸᱥᱫᱟ ᱜᱚᱝᱠᱮ? ᱦᱩᱸ, ᱪᱮᱫᱟᱜ ᱵᱟᱝ? ᱮᱠᱟᱞ ᱩᱨᱩᱢ᱾ ᱩᱯᱨᱩᱢ ᱦᱩᱭ ᱠᱟᱱᱟ, ᱧᱟᱯᱟᱢ? ᱦᱮᱸ, ᱧᱟᱯᱟᱢ ᱫᱚ ᱵᱟᱝ ᱦᱩᱭ ᱠᱟᱱᱟ᱾ ᱩᱯᱨᱩᱢᱮ ᱜᱤᱭᱟᱹᱧ, ᱵᱟᱲᱟᱭ ᱜᱤᱭᱟᱹᱧ ᱩᱱᱤ ᱤᱫᱤ ᱠᱟᱛᱮ᱾ ᱩᱱᱠᱩ ᱥᱟᱞᱟᱜ ᱟᱵᱮᱱ ᱱᱚᱝᱠᱟ ᱜᱟᱞᱢᱟᱨᱟᱣ ᱠᱚ ᱵᱟᱝ ᱜᱟᱞᱢᱟᱨᱟᱣ ᱵᱟᱲᱟ ᱜᱟᱞᱢᱟᱨᱟᱣ ᱵᱟᱝ ᱦᱩᱭ ᱠᱟᱱᱟ᱾ ᱱᱚᱣᱟ ᱥᱴᱮᱡ ᱯᱨᱳᱜᱨᱟᱢ ᱨᱚᱲ ᱠᱚ ᱵᱟᱝ ᱵᱮᱱ ᱟᱸᱡᱚᱢ ᱟᱠᱟᱫ ᱛᱟᱠᱚᱣᱟ? ᱵᱟᱝᱟ, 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 ᱵᱟᱝᱟ᱾ ᱵᱟᱝ, ᱚᱱᱟ ᱨᱚᱲ ᱜᱟᱞᱢᱟᱨᱟᱣ ᱠᱚᱫᱚ ᱟᱸᱡᱚᱢ ᱵᱟᱲᱟ ᱦᱩᱭ ᱠᱟᱱ ᱜᱮᱭᱟ, ᱢᱮᱱᱠᱷᱟᱱ ᱩᱱᱠᱩ ᱥᱟᱶᱛᱮ ᱜᱟᱛᱮ ᱞᱮᱠᱟ ᱫᱚ ᱵᱟᱝ ᱦᱩᱭ ᱠᱟᱱᱟ᱾ ᱚ᱾ ᱟᱹᱰᱤ ᱫᱟᱢᱟᱱ ᱫᱟᱢᱟᱱ ᱠᱟᱛᱷᱟ ᱠᱚ ᱢᱮᱱ ᱜᱮᱭᱟ ᱛᱚ᱾ ᱚᱱᱟ ᱨᱮᱛᱚ ᱤᱧ ᱢᱟ SNB live ᱢᱤᱫ ᱫᱷᱟᱣ ᱤᱧ ᱢᱮᱛᱟᱣ ᱫᱮ ᱛᱟᱦᱮᱱᱟ ᱥᱮ, ᱡᱮ ᱡᱟᱦᱟᱸᱴᱟᱜ ᱴᱚᱯᱤᱠ ᱨᱮᱜᱮ ᱢᱤᱫ ᱫᱷᱟᱣ ᱩᱱᱠᱩ ᱥᱟᱶᱛᱮ ᱟᱹᱜᱩᱭᱤᱧ ᱛᱟᱞᱟᱝ ᱢᱮ᱾ ᱛᱚ ᱵᱟᱹᱧ ᱵᱟᱲᱟᱭᱟ ᱚᱱᱟ ᱚᱠᱚᱭᱟᱜ ᱯᱷᱚᱞᱴ ᱠᱟᱱᱟ, ᱦᱟᱹᱱᱠᱩᱣᱟᱜ ᱯᱷᱚᱞᱴ ᱠᱟᱱᱟ ᱥᱮ SNB fault ᱠᱟᱱᱟ᱾ ᱚᱱᱟᱨᱮ ᱡᱮᱦᱮᱛᱩ ᱟᱭᱟᱜ ᱪᱮᱱᱮᱞ ᱨᱮᱜᱮ ᱤᱧᱟᱹᱜ ᱠᱟᱛᱷᱟ ᱦᱚᱸ ᱪᱟᱞᱟᱜ ᱠᱟᱱ ᱛᱟᱭᱟ, ᱦᱮᱸ ᱥᱮ ᱵᱟᱝ? SNB live ᱨᱮ ᱟᱹᱰᱤ ᱜᱟᱱ ᱤᱧᱟᱹᱜ ᱜᱟᱞᱢᱟᱨᱟᱣ ᱚᱱᱟᱨᱮ ᱢᱮᱱᱟᱜ ᱟᱠᱟᱫᱼᱟ, ᱦᱮᱸ ᱥᱮ? ᱟᱨ ᱟᱠᱚᱣᱟᱜ ᱦᱚᱸ ᱚᱱᱟᱨᱮ ᱦᱤᱡᱩᱜ ᱠᱟᱱᱟ, ᱦᱮᱸ ᱥᱮ? ᱟᱫᱚ ᱵᱟᱹᱧ ᱵᱟᱲᱟᱭᱟ ᱤᱧᱟᱹᱜ ᱜᱟᱞᱢᱟᱨᱟᱣ ᱩᱱᱠᱩ ᱠᱚ ᱧᱮᱞ ᱮᱫᱟ ᱥᱮ ᱵᱟᱝ, ᱢᱮᱱᱠᱷᱟᱱ ᱟᱠᱚᱣᱟᱜ ᱢᱟ ᱤᱧ ᱢᱟᱧ ᱧᱮᱞᱮᱫ ᱠᱟᱱ ᱜᱮᱭᱟ᱾ ᱟᱨ ᱤᱧ ᱢᱟ ᱚᱱᱟᱧ ᱧᱮᱞ ᱠᱮᱫ ᱠᱷᱟᱹᱛᱤᱨ ᱛᱮᱜᱮ ᱤᱧ ᱢᱟ ᱜᱟᱞᱢᱟᱨᱟᱜ ᱥᱟᱱᱟ ᱠᱤᱫᱤᱧᱟ, ᱢᱮᱱᱠᱷᱟᱱ ᱟᱠᱚ ᱧᱮᱞ ᱠᱟᱛᱮ ᱦᱚᱸ ᱪᱮᱫᱟᱜ ᱜᱟᱞᱢᱟᱨᱟᱣ ᱨᱮ ᱵᱟᱠᱚ ᱦᱮᱡ ᱞᱮᱱᱟ, ᱚᱱᱟ ᱵᱟᱹᱧ ᱵᱩᱡᱷᱟᱹᱣ ᱫᱟᱲᱮᱭᱟᱫᱟ᱾ ᱪᱮᱫᱟᱜ ᱥᱮ ᱢᱤᱫᱴᱮᱱ ᱪᱮᱱᱮᱞ ᱨᱮᱜᱮ ᱩᱪᱷᱟᱹᱱᱚᱜ ᱠᱟᱱᱟ ᱥᱮ, SNB live ᱨᱮᱜᱮ᱾ ᱦᱮᱸ, ᱦᱮᱸ᱾ ᱛᱟᱦᱚᱞᱮ ᱤᱧᱟᱹᱜ ᱜᱟᱞᱢᱟᱨᱟᱣ ᱦᱚᱸ ᱩᱪᱷᱟᱹᱱᱚᱜ ᱠᱟᱱᱟ, ᱟᱠᱚᱣᱟᱜ ᱦᱚᱸ ᱩᱪᱷᱟᱹᱱᱚᱜ ᱠᱟᱱᱟ᱾ ᱤᱧ ᱢᱟ ᱟᱠᱚᱣᱟᱜ ᱤᱧ ᱧᱮᱞᱮᱫ ᱠᱟᱱ ᱠᱷᱟᱹᱛᱤᱨ ᱛᱮᱜᱮ ᱤᱧ ᱢᱟ SNB ᱤᱧ ᱢᱮᱛᱟᱭ ᱠᱟᱱᱟ ᱡᱮ ᱟᱹᱜᱩᱧ ᱢᱮ ᱢᱤᱫ ᱯᱮᱱᱮᱞ ᱨᱮ᱾ ᱮᱵᱟᱨ ᱵᱟᱹᱧ ᱵᱟᱲᱟᱭᱟ, ᱩᱱᱠᱩ ᱠᱚ ᱵᱩᱡᱽ ᱠᱮᱫᱟ ᱯᱟᱥᱮ ᱱᱩᱭ ᱥᱟᱶᱛᱮ ᱟᱵᱚ ᱵᱚ ᱜᱟᱞᱢᱟᱨᱟᱜ ᱛᱚ ᱯᱷᱤᱨ ᱟᱵᱚᱣᱟᱜ ᱢᱟ ᱯᱷᱤᱨ ᱵᱮᱱᱰ ᱵᱟᱡᱟᱜ ᱥᱮ ᱪᱮᱫ ᱪᱤᱠᱟᱹᱜᱼᱟ, I don't know, ᱤᱧ ᱚᱱᱟ ᱵᱟᱹᱧ ᱢᱮᱱᱥᱚᱱ ᱞᱟᱹᱜᱤᱫᱚᱜ ᱠᱟᱱᱟ, ᱵᱟᱴ ᱪᱮᱫ ᱚᱱᱠᱟ ᱡᱟᱦᱟᱱᱟᱜ ᱚᱱᱠᱟᱱᱟᱜ ᱠᱚ ᱵᱩᱡᱷᱟᱹᱣ ᱠᱟᱜ ᱠᱷᱟᱹᱛᱤᱨ ᱛᱮ ᱯᱷᱤᱨ ᱵᱟᱠᱚ ᱮᱠᱥᱮᱯᱴ ᱠᱟᱜᱼᱟ ᱜᱟᱞᱢᱟᱨᱟᱜ᱾ ᱵᱟᱠᱷᱟᱡ ᱜᱟᱞᱢᱟᱨᱟᱣ ᱜᱮᱥᱮ ᱦᱩᱭ ᱠᱚᱜᱼᱟ ᱥᱮ, ᱮᱴᱟᱜ ᱢᱟ ᱪᱮᱫ ᱜᱮ ᱵᱟᱝ, ᱚᱸᱰᱮ ᱢᱟ ᱛᱟᱯᱟᱢᱚᱜ ᱞᱟᱹᱜᱤᱫ ᱢᱟ ᱵᱟᱝ, ᱪᱮᱫᱟᱜ ᱥᱮ ᱠᱚᱱᱴᱨᱳᱞ ᱢᱟ SNB live ᱟᱜ ᱛᱤᱨᱮ ᱢᱮᱱᱟᱜᱼᱟ ᱥᱮ᱾ SNB live ᱢᱟ ᱟᱹᱰᱤ ᱡᱟᱹᱥᱛᱤ ᱨᱚᱲ ᱦᱚᱪᱚᱧᱟ, ᱚᱱᱠᱟᱱᱟᱜ ᱢᱟ ᱵᱟᱝ ᱠᱟᱱᱟ, ᱦᱮᱸ ᱥᱮ? ᱛᱟᱞᱟ ᱠᱷᱚᱱ ᱜᱮ ᱠᱮᱪᱮᱫᱤᱧᱟᱭ, ᱮᱵᱚᱝ ᱢᱤᱭᱩᱴ ᱦᱚᱸ ᱢᱤᱭᱩᱴ ᱛᱤᱧᱟᱭ᱾ ᱢᱤᱭᱩᱴ ᱥᱮ ᱢᱤᱭᱩᱴᱟ᱾ ᱟᱨ ᱚᱱᱟ ᱫᱚ ᱟᱭᱟᱜ ᱠᱚᱱᱴᱨᱳᱞ ᱨᱮ ᱢᱮᱱᱟᱜᱼᱟ, ᱚᱱᱟ ᱢᱟ ᱤᱧ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱦᱮᱸ, ᱦᱮᱸ᱾ ᱡᱚᱠᱷᱚᱱ ᱜᱤᱧ ᱞᱟᱹᱭᱟ, ᱢᱮᱱᱟ, "ᱦᱮᱸ, ᱵᱩᱡᱽ ᱠᱤᱫᱤᱧ, ᱵᱩᱡᱽ ᱠᱤᱫᱤᱧ᱾" ᱟᱨ ᱚᱱᱟᱛᱮ ᱤᱧ ᱫᱚ ᱢᱮᱱ ᱦᱚᱸ ᱵᱟᱹᱧ ᱢᱮᱱ ᱠᱟᱫᱮᱭᱟ ᱡᱮ, "ᱟᱢ ᱪᱮᱫᱟᱜ ᱮᱢ ᱱᱚᱝᱠᱟᱧ ᱠᱟᱱᱟ?" ᱵᱟᱹᱧ ᱢᱮᱱ ᱠᱟᱫᱟ᱾ ᱤᱧ ᱢᱮᱱᱫᱟ, "ᱟᱢᱟᱜ ᱡᱟᱦᱟᱸ ᱤᱪᱪᱷᱟᱹ ᱠᱟᱱᱟ, ᱟᱢ ᱡᱩᱫᱤ ᱨᱚᱲ ᱦᱚᱸ ᱵᱟᱢ ᱨᱚᱲ ᱦᱚᱪᱚᱧᱟ, ᱮᱱᱛᱮ ᱨᱮᱦᱚᱸ ᱤᱧ ᱥᱟᱹᱦᱤ ᱜᱮᱭᱟ᱾" ᱤᱧ ᱚᱱᱟ ᱛᱮᱜᱮ ᱛᱚ ᱦᱚᱭ ᱫᱟᱜ ᱞᱮᱠᱟᱧ ᱨᱚᱲ ᱜᱮᱭᱟ᱾ ᱪᱮᱫᱟᱜ ᱵᱟᱲᱟᱭᱟᱢ? ᱤᱧ ᱵᱟᱲᱟᱭᱟ, ᱤᱧ 1 ᱢᱤᱱᱤᱴ ᱜᱮ ᱯᱟᱥᱮᱡ ᱮᱢᱟᱹᱧᱟᱭ, 1 ᱢᱤᱱᱤᱴ ᱨᱮᱜᱮ ᱟᱹᱰᱤ ᱜᱟᱱ ᱠᱟᱛᱷᱟ ᱨᱚᱲ ᱠᱟᱛᱮ ᱩᱰᱩᱠᱚᱜ ᱦᱩᱭᱩᱜ ᱛᱤᱧᱟᱹ᱾ ᱪᱮᱫᱟᱜ ᱥᱮ ᱚᱸᱰᱮ ᱫᱚ ᱫᱟᱭᱟ ᱢᱟᱭᱟ, ᱚᱸᱰᱮ ᱫᱟᱭᱟ ᱢᱟᱭᱟ ᱠᱟᱛᱮ ᱚᱸᱰᱮ ᱫᱚ ᱟᱢ ᱫᱚ ᱩᱱᱤ ᱫᱚ ᱢᱟᱱᱮ ᱚᱱᱮ ᱫᱟᱭᱟᱣᱟᱹᱧ ᱢᱮ, ᱦᱮᱸ ᱥᱮ, ᱨᱚᱲ ᱦᱚᱪᱚᱣᱟᱹᱧ ᱢᱮ, ᱚᱸᱰᱮ ᱫᱚ ᱵᱟᱢ ᱞᱟᱹᱭ ᱫᱟᱲᱮᱭᱟᱜᱼᱟ᱾ ᱞᱟᱭᱤᱵᱷ ᱪᱟᱹᱞᱩᱜ ᱠᱟᱱᱟ᱾ ᱪᱮᱫᱟᱜ ᱦᱚᱭ ᱫᱟᱜ ᱞᱮᱠᱟᱧ ᱨᱚᱲ ᱜᱮᱭᱟ ᱚᱱᱟᱨᱮ? ᱚᱱᱟᱜᱮ ᱠᱟᱨᱚᱱ ᱠᱟᱱᱟ᱾ ᱤᱧ ᱵᱟᱲᱟᱭᱟ ᱡᱮ ᱴᱩ the point ᱨᱚᱲ ᱢᱮ ᱟᱨ ᱦᱚᱭ ᱫᱟᱜ ᱞᱮᱠᱟ ᱨᱚᱲ ᱢᱮ᱾ ᱦᱮᱸ, ᱡᱮᱱᱚ 1 ᱢᱤᱱᱤᱴ ᱠᱷᱟᱱ 1 ᱢᱤᱱᱤᱴ, 1 ᱢᱤᱱᱤᱴ ᱨᱮ ᱡᱮᱱᱚ 100 ᱴᱤ ᱠᱟᱛᱷᱟᱢ ᱨᱚᱲ ᱠᱟᱛᱮᱢ ᱯᱟᱨᱚᱢ ᱫᱟᱲᱮᱭᱟᱜᱼᱟ᱾ ᱚᱸᱰᱮ ᱫᱚ ᱫᱟᱣ ᱫᱚ ᱵᱟᱢ ᱧᱟᱢᱟ᱾ ᱟᱢᱮᱢ ᱢᱮᱱ ᱠᱮᱫᱟ ᱡᱮ ᱤᱧ ᱦᱟᱸᱜ ᱦᱟᱯᱮ ᱯᱚᱨᱮ ᱦᱟᱸᱜ ᱫᱟᱣ ᱠᱚ ᱮᱢᱟᱹᱧ, ᱩᱱᱨᱮ ᱦᱟᱸᱜ ᱤᱧ ᱨᱚᱲᱟ᱾ ᱵᱟ, ᱩᱱᱛᱮ ᱢᱟ ᱯᱚᱭᱮᱱᱴ ᱜᱮ, ᱩᱱᱨᱮ ᱢᱟ ᱯᱚᱭᱮᱱᱴ ᱜᱮᱛᱚ ᱞᱟᱦᱟᱭᱮᱱᱟ, ᱮᱴᱟᱜ ᱯᱚᱭᱮᱱᱴ ᱦᱤᱡᱩᱜᱼᱟ᱾ ᱩᱱᱟᱹᱜ ᱟᱥᱟᱱ ᱵᱟᱝ ᱠᱟᱱᱟ, ᱰᱤᱵᱮᱴ ᱫᱚ ᱟᱹᱰᱤ ᱢᱟᱨᱟᱝ ᱡᱤᱱᱤᱥ ᱠᱟᱱᱟ᱾ ᱟᱢ ᱢᱟ ᱚᱱᱟᱢ ᱢᱮᱱᱮᱫᱼᱟ ᱥᱮ, ᱟᱨ ᱢᱤᱫᱴᱮᱡ ᱧᱩᱛᱩᱢ ᱠᱚ ᱵᱟᱹᱧ ᱧᱩᱢᱮᱭᱟ, ᱮᱴᱟᱜ ᱞᱮᱠᱟ ᱦᱩᱭᱩᱜᱼᱟ᱾ ᱮᱱᱛᱮ ᱨᱚᱵᱤᱱ ᱵᱟᱹᱵᱩ ᱛᱟᱠᱚ ᱵᱚᱞᱮ ᱚᱱᱟ ᱤᱭᱟᱹ ᱵᱟᱹᱱᱩᱜ ᱛᱟᱠᱚᱣᱟ, ᱢᱟᱱᱮ ᱵᱟᱭ ᱨᱚᱲ ᱦᱚᱪᱚ᱾ ᱵᱷᱟᱹᱭ, ᱟᱞᱮ ᱢᱟᱞᱮ ᱨᱚᱲ ᱦᱚᱪᱚᱣᱟᱜ ᱠᱟᱱ, ᱮᱴᱟᱜ ᱮᱴᱟᱜ ᱨᱮᱥᱱᱟᱞ ᱪᱮᱱᱮᱞ ᱨᱮ ᱪᱟᱞᱟᱜ ᱢᱮ, ᱧᱮᱞ ᱢᱮ ᱮᱠᱵᱟᱨᱮ ᱥᱤᱫᱷᱟᱹ ᱰᱟᱭᱨᱮᱠᱴ ᱮ ᱢᱮᱛᱟᱢᱟ ᱡᱮ ᱞᱟᱛ ᱢᱟᱨ ᱠᱮ ᱛᱩᱢᱠᱚ ᱱᱤᱠᱟᱞ ᱨᱮ ᱦᱮᱸ, ᱥᱤᱫᱷᱟᱹ ᱚᱱᱠᱟ ᱠᱚ ᱢᱮᱛᱟ ᱠᱚᱣᱟ, ᱛᱩᱢᱦᱟᱨᱟ ᱵᱟᱠᱣᱟᱥ ᱥᱩᱱᱱᱮ ᱦᱟᱢ ᱭᱟᱦᱟᱸ ᱱᱟᱦᱤᱸ ᱵᱮᱴᱷᱮ ᱦᱮᱸ, ᱥᱤᱫᱷᱟᱹ ᱚᱱᱠᱟ ᱟᱢᱟ᱾ ᱨᱚᱲ ᱜᱮ ᱵᱟᱭ ᱨᱚᱲ ᱦᱚᱪᱚᱣᱟᱢᱟ ᱚᱸᱰᱮ, ᱮᱴᱟᱜ ᱮᱴᱟᱜ ᱨᱮᱥᱱᱟᱞ ᱨᱮ᱾ ᱟᱢ ᱥᱚᱛᱭᱚ ᱥᱚᱱᱫᱷᱟᱱ ᱨᱮ ᱚᱱᱟ ᱪᱮᱱᱮᱞ ᱨᱮ ᱧᱮᱞ ᱢᱮ, ᱢᱤᱫᱴᱮᱱ ᱢᱩᱥᱞᱟᱹ ᱠᱚᱣᱟᱜ ᱨᱮᱥᱱᱟᱞ ᱪᱮᱱᱮᱞ ᱠᱟᱱᱟ, ᱢᱩᱥᱞᱟᱹ ᱠᱟᱱᱟ ᱠᱚ, ᱢᱮᱱᱠᱷᱟᱱ ᱟᱠᱚᱣᱟᱜ ᱫᱷᱚᱨᱚᱢ ᱵᱤᱨᱩᱫᱽ ᱨᱮᱜᱮ ᱠᱚ ᱚᱸᱰᱮ ᱠᱚ ᱫᱤᱱᱟᱹᱢ ᱫᱤᱱ ᱥᱴᱨᱤᱢ ᱠᱚ ᱪᱟᱹᱞᱩ ᱟᱠᱟᱫ ᱩᱱᱠᱩ ᱫᱤᱱᱟᱹᱢ ᱫᱤᱱ᱾ ᱟᱨ ᱚᱱᱠᱟ ᱥᱠᱚᱞᱟᱨ ᱠᱚ ᱦᱤᱡᱩᱜ ᱟᱠᱚ, ᱦᱮᱸ ᱥᱮ, ᱰᱤᱵᱮᱴᱟᱨ ᱠᱚ ᱦᱤᱡᱩᱜ ᱟᱠᱚ ᱟᱨ ᱩᱱᱠᱩᱣᱟᱜ ᱰᱤᱵᱮᱴ ᱟᱸᱡᱚᱢ ᱢᱮ᱾ ᱫᱟᱜ ᱠᱚ ᱧᱩ ᱦᱚᱪᱚ ᱠᱚᱜᱮᱭᱟ᱾ ᱨᱮᱥᱱᱟᱞ ᱣᱟᱨᱞᱰ ᱨᱮ, ᱥᱟᱭᱮᱱᱥ ᱡᱟᱨᱱᱤ ᱨᱮ ᱟᱸᱡᱚᱢ ᱢᱮ ᱰᱤᱵᱮᱴ᱾ ᱛᱤᱱᱟᱹᱜ ᱜᱟᱱ ᱩᱱᱠᱩ ᱵᱟᱵᱲᱮ ᱠᱚ ᱵᱚᱞᱚᱜᱼᱟ ᱚᱸᱰᱮ, ᱦᱮᱸ ᱥᱮ? ᱡᱚᱛᱚ 12ᱴᱤ ᱠᱚ ᱵᱟᱡᱟᱣ ᱛᱟᱠᱚᱣᱟ᱾ ᱟᱨ ᱤᱱᱠᱟᱹ ᱤᱱᱠᱟᱹ ᱠᱚ ᱨᱚᱲ ᱠᱚᱣᱟ ᱵᱟᱝ, ᱟᱢ ᱨᱚᱲ ᱦᱚᱸ ᱵᱟᱢ ᱟᱸᱡᱚᱢ ᱫᱟᱲᱮᱭᱟᱜᱼᱟ᱾ ᱚᱱᱠᱟ᱾ ᱚᱱᱟ ᱠᱚᱢᱟ ᱟᱞᱮ ᱢᱟ ᱨᱚᱲ ᱜᱮ ᱵᱟᱞᱮ ᱨᱚᱲ ᱦᱮᱡ, ᱤᱱᱥᱟᱞᱴ ᱜᱮᱛᱚ ᱵᱟᱝ ᱦᱩᱭᱩᱜ ᱠᱟᱱᱟ ᱚᱠᱚᱭ ᱜᱮ᱾ ᱩᱱᱤ ᱫᱚ ᱵᱟᱝ ᱨᱚᱲ ᱦᱚᱪᱚᱣᱟᱭ ᱢᱮ᱾ ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ? ᱚᱱᱟ ᱵᱚ ᱢᱚᱱᱮᱭᱟ᱾ ᱩᱱᱤ ᱫᱚ ᱚᱱᱟ ᱫᱚ ᱵᱟᱝ, ᱵᱟᱹᱵᱩ ᱴᱚᱯᱤᱠ ᱨᱮᱢ ᱨᱚᱲᱮᱫᱼᱟ ᱛᱚ ᱨᱚᱲ ᱦᱚᱪᱚᱣᱟᱢᱟᱭ᱾ ᱴᱚᱯᱤᱠ ᱠᱷᱚᱱ ᱱᱟᱥᱮ ᱡᱩᱫᱤ ᱦᱟᱱᱛᱮ ᱱᱟᱛᱮ ᱜᱳᱞ ᱜᱳᱞ ᱡᱩᱫᱤ ᱡᱤᱞᱟᱹᱯᱤ ᱞᱮᱠᱟᱢ ᱟᱹᱪᱩᱨ ᱨᱮᱢ ᱠᱩᱨᱩᱢᱩᱴᱩ ᱟᱠᱟᱫ ᱵᱟᱝ, ᱥᱤᱫᱷᱟᱹᱭ ᱢᱮᱛᱟᱢᱟ, "ᱛᱩᱢᱠᱚ ᱞᱟᱛ ᱢᱟᱨ ᱠᱮ ᱵᱷᱟᱜᱟ ᱨᱮ, ᱵᱷᱟᱜᱟᱣ ᱤᱱᱠᱚ᱾" ᱨᱚᱲ ᱜᱮ ᱵᱟᱭ ᱨᱚᱲ ᱦᱚᱪᱚᱣᱟᱢᱟ, ᱢᱤᱫᱴᱮᱱ ᱣᱟᱨᱰ ᱵᱟᱭ ᱟᱸᱡᱚᱢ ᱛᱟᱢᱟ ᱚᱸᱰᱮ᱾ ᱞᱚᱡᱤᱠ ᱨᱮ, ᱴᱚᱯᱤᱠ ᱨᱮ, ᱚᱱᱟ ᱨᱮ ᱛᱟᱦᱮᱸ ᱠᱟᱛᱮ ᱨᱚᱲ ᱦᱩᱭᱩᱜ ᱛᱟᱢᱟ᱾ ᱚᱸᱰᱮ ᱡᱩᱫᱤ ᱟᱢ ᱢᱤᱫᱴᱮᱱ ᱮᱢ ᱠᱩᱞᱤᱭᱮ, ᱢᱤᱫᱴᱮᱱ ᱦᱚᱸ ᱡᱩᱫᱤ ᱩᱞᱴᱟᱹ ᱯᱟᱞᱴᱟ ᱚᱸᱰᱮ ᱠᱟᱛᱷᱟᱢ ᱪᱟᱝᱲᱟᱣ ᱟᱠᱟᱫᱼᱟ ᱵᱟᱝ, ᱮᱢᱟᱜ ᱢᱮᱭᱟᱭ ᱥᱤᱫᱷᱟᱹ᱾ ᱯᱩᱭᱞᱩ ᱨᱮᱜᱮ ᱢᱮᱛᱟᱢᱟ, ᱡᱟᱦᱟᱸᱢ ᱨᱚᱲ ᱮᱫᱟ ᱟᱢ ᱚᱱᱟ ᱨᱮᱱᱟᱜ ᱯᱨᱩᱯᱷ ᱫᱮᱱ᱾ ᱯᱩᱭᱞᱩ ᱜᱮ ᱥᱤᱫᱷᱟᱹ ᱢᱤᱭᱩᱴ ᱠᱟᱛᱟᱢᱟᱭ, ᱯᱨᱩᱯᱷ ᱩᱫᱩᱜ ᱞᱟᱦᱟᱭ ᱢᱮ, ᱤᱱᱟᱹ ᱛᱟᱭᱚᱢ ᱯᱷᱤᱨ ᱟᱢᱟᱜ ᱢᱤᱭᱩᱴ ᱤᱧ ᱞᱟᱲᱟᱭᱟ᱾ ᱢᱟ᱾ ᱟᱵᱚ ᱡᱩᱫᱤ ᱵᱚ ᱚᱱᱠᱟ ᱠᱮᱭᱟ, ᱛᱟᱦᱞᱮ ᱟᱵᱚ ᱢᱟ ᱨᱚᱲ ᱜᱮ ᱵᱟᱠᱚ ᱨᱚᱲ ᱫᱟᱲᱮᱭᱟᱜᱼᱟ ᱟᱵᱚ ᱥᱟᱶᱛᱮ᱾ ᱟᱵᱚᱨᱮᱱ ᱦᱚᱲ ᱢᱟ ᱩᱱᱟᱹᱜ, ᱩᱱᱠᱩ ᱵᱩᱡᱽ ᱢᱮ, ᱩᱱᱟᱹᱜ ᱥᱮᱴᱟᱯ ᱛᱟᱦᱮᱱ ᱠᱟᱱ ᱛᱟᱠᱚᱣᱟ᱾ ᱡᱟᱦᱟᱸᱭ ᱰᱤᱵᱮᱴᱟᱨ ᱠᱟᱱᱟ ᱠᱚ ᱵᱟᱝ, ᱩᱱᱠᱩ ᱴᱷᱮᱱ ᱦᱚᱸ ᱥᱮᱴᱟᱯ ᱛᱟᱦᱮᱱ ᱠᱟᱱᱟ᱾ ᱡᱟᱦᱟᱸᱭᱟᱜ ᱪᱮᱱᱮᱞ ᱠᱟᱱᱟ, ᱩᱱᱤᱭᱟᱜ ᱢᱟ ᱥᱮᱴᱟᱯ ᱢᱟ ᱚᱞᱨᱮᱰᱤ ᱢᱮᱱᱟᱜ ᱛᱟᱭ ᱜᱮᱭᱟ ᱩᱱᱤ ᱴᱷᱮᱱ, ᱦᱮᱸ ᱥᱮ? ᱟᱨ ᱴᱳᱴᱟᱞ ᱟᱨᱴᱤᱠᱮᱞ ᱩᱱᱤ PDF file ᱨᱮ ᱩᱱᱤ ᱵᱮᱱᱟᱣ ᱠᱟᱛᱮ ᱫᱚᱦᱚ ᱟᱠᱟᱫᱟᱭ᱾ ᱩᱱᱤ ᱵᱟᱲᱟᱭᱟᱭ ᱡᱮ ᱪᱮᱫ ᱪᱮᱫ ᱞᱮᱠᱟᱱ ᱪᱮᱛᱟᱱ ᱨᱮ ᱤᱧ ᱥᱟᱶᱛᱮ ᱰᱤᱵᱮᱴ ᱦᱩᱭ ᱫᱟᱲᱮᱭᱟᱜᱼᱟ᱾ ᱩᱱᱤ ᱥᱟᱯᱲᱟᱣ ᱨᱮ ᱢᱮᱱᱟᱭ ᱠᱟᱫᱮᱭᱟ, ᱦᱮᱸ ᱥᱮ? ᱟᱨ ᱩᱱᱠᱩ ᱨᱮᱱ ᱡᱟᱦᱟᱸᱭ ᱰᱤᱵᱮᱴᱟᱨ ᱠᱚ ᱪᱟᱞᱟᱜ ᱠᱟᱱᱟ ᱵᱟᱝ, ᱦᱮᱸ ᱥᱮ, ᱱᱩᱠᱩ ᱦᱚᱸ ᱥᱟᱯᱲᱟᱣ ᱠᱟᱛᱮ ᱠᱚ ᱪᱟᱞᱟᱜ ᱠᱟᱱᱟ᱾ ᱮᱱᱛᱮ ᱨᱮᱦᱚᱸ ᱚᱸᱰᱮ ᱠᱚ, ᱢᱟᱱᱮ, ᱫᱟᱜ ᱧᱩ ᱠᱟᱛᱮ ᱠᱚ ᱦᱤᱡᱩᱜ ᱠᱟᱱᱟ, ᱫᱟᱜ ᱠᱚ ᱧᱩ ᱦᱚᱪᱚᱭᱮᱫ ᱠᱚᱣᱟ, ᱵᱟᱠᱚ ᱫᱟᱲᱮᱭᱟᱜ ᱠᱟᱱᱟ᱾ ᱟᱨ ᱟᱵᱚᱨᱮᱱ ᱦᱚᱲ ᱢᱟ ᱚᱱᱟ ᱥᱟᱯᱲᱟᱣ ᱢᱟ ᱵᱟᱹᱱᱩᱜ ᱛᱟᱭ᱾ ᱡᱚᱠᱷᱚᱱ ᱜᱮ ᱡᱟᱦᱟᱸ ᱪᱮᱛᱟᱱ ᱨᱮ ᱠᱩᱠᱞᱤ ᱫᱚᱦᱚᱭ ᱫᱟᱵᱚ ᱟᱵᱚ ᱯᱟᱦᱴᱟ ᱥᱮᱫ ᱠᱷᱚᱱ, ᱪᱮᱱᱮᱞ ᱯᱟᱦᱴᱟ ᱥᱮᱫ ᱠᱷᱚᱱ, ᱛᱚ ᱩᱱᱤ ᱡᱩᱫᱤ ᱢᱮᱛᱟᱭ ᱦᱩᱭᱩᱜᱼᱟ ᱡᱮ ᱤᱧ ᱢᱤᱭᱩᱴ ᱮᱫ ᱢᱮᱭᱟ ᱵᱟᱹᱵᱩ, ᱦᱮᱸ ᱥᱮ, ᱟᱢ ᱯᱨᱩᱯᱷ ᱞᱟᱦᱟ ᱩᱫᱩᱜ ᱥᱚᱫᱚᱨ ᱞᱮᱢ, ᱛᱟᱨᱯᱚᱨᱮᱢ ᱨᱚᱲᱟ᱾ ᱢᱤᱫᱴᱮᱱ ᱦᱚᱸᱭ ᱮᱢ ᱫᱟᱲᱮᱭᱟᱜᱼᱟ ᱟᱵᱚᱨᱮᱱ? ᱵᱟᱭ ᱮᱢ ᱫᱟᱲᱮᱭᱟᱜᱼᱟ᱾ ᱟᱢ ᱚᱠᱟ ᱟᱫᱷᱟᱨ ᱛᱮᱢ ᱨᱚᱲ ᱠᱮᱫᱟ? ᱟᱢ ᱡᱟᱦᱟᱸ ᱟᱫᱷᱟᱨ ᱛᱮᱢ ᱨᱚᱲ ᱠᱮᱫᱟ, ᱚᱱᱟ ᱟᱫᱷᱟᱨ ᱛᱮᱜᱮ ᱤᱧ ᱚᱸᱰᱮ ᱯᱨᱩᱯᱷ ᱩᱫᱩᱜ ᱟᱹᱧ ᱢᱮ᱾ ᱫᱮᱱ ᱟᱢᱟᱜ ᱥᱠᱨᱤᱱ ᱥᱮᱭᱟᱨ ᱢᱮ᱾ ᱟᱵᱚ ᱢᱟ ᱩᱱᱟᱹᱜ ᱥᱟᱯᱲᱟᱣ ᱦᱚᱸ ᱵᱟᱹᱱᱩᱜ ᱛᱟᱠᱚᱣᱟ᱾ ᱥᱮᱴᱟᱯ ᱢᱮᱱᱟᱜ ᱛᱟᱭᱟ ᱠᱤ ᱟᱵᱚ ᱡᱟᱦᱟᱸ ᱛᱤᱱᱟᱹᱜ ᱰᱤᱵᱮᱴᱟᱨ ᱢᱮᱱᱟᱜ ᱠᱚᱣᱟ? ᱥᱮᱴᱟᱯ ᱜᱮ ᱵᱟᱹᱱᱩᱜ ᱛᱟᱭᱟ᱾ ᱛᱟᱦᱞᱮ ᱩᱱᱤ ᱰᱤᱵᱮᱴ ᱚᱠᱟ ᱞᱮᱠᱟᱨᱮ? ᱩᱱᱟᱹᱜ ᱟᱥᱟᱱ ᱵᱟᱝ ᱠᱟᱱᱟ ᱰᱤᱵᱮᱴ᱾ ᱮᱜᱮᱨ ᱜᱚᱫ ᱠᱤᱫᱤᱧᱟ, ᱦᱟᱱᱠᱟ ᱠᱤᱫᱤᱧ, ᱱᱚᱝᱠᱟ ᱠᱤᱫᱤᱧ, ᱵᱟᱥ᱾ ᱟᱢᱟᱜ ᱮᱜᱮᱨ ᱫᱚ ᱟᱢᱟᱜ ᱯᱨᱩᱯᱷ ᱫᱚ ᱵᱟᱝ ᱠᱟᱱᱟ᱾ ᱮᱜᱮᱨ ᱫᱟᱲᱮᱭᱟᱹᱧᱟᱢ ᱟᱢ 100, ᱟᱢ ᱫᱚ ᱪᱮᱫ 1000 ᱜᱚᱴᱟᱝ ᱮᱢ ᱮᱜᱮᱨ ᱫᱟᱲᱮᱭᱟᱹᱧᱟ, ᱦᱮᱸ ᱥᱮ? ᱟᱹᱰᱤ ᱵᱟᱹᱲᱤᱡ ᱵᱟᱹᱲᱤᱡ ᱮᱢ ᱮᱜᱮᱨ ᱫᱟᱲᱮᱭᱟᱹᱧᱟ, ᱛᱚ ᱚᱱᱟ ᱛᱮᱫᱚ ᱥᱟᱹᱨᱤᱭᱟᱜ ᱫᱚ ᱵᱟᱝ ᱥᱚᱫᱚᱨᱚᱜᱼᱟ ᱥᱮ᱾ ᱚᱱᱟᱛᱮ ᱥᱟᱹᱨᱤᱭᱟᱜ ᱥᱮ ᱮᱲᱮᱭᱟᱜ ᱯᱨᱚᱢᱟᱱᱚᱜᱼᱟ? ᱵᱟᱝ, ᱚᱠᱟᱴᱟᱜ ᱜᱮ ᱵᱟᱝ᱾ ᱵᱷᱤᱲ ᱞᱟᱜᱟ, ᱵᱷᱤᱲ᱾